ᱛᱮᱦᱮᱧ ᱵᱤᱫᱩ ᱪᱟᱸᱫᱟᱱ ᱯᱩᱥᱛᱚᱠᱟᱞᱚᱭ ᱨᱮ ᱦᱮᱡ ᱥᱮᱴᱮᱨ ᱟᱠᱟᱱ All India Santhali Employee Welfare Society ᱠᱷᱚᱱ ᱢᱟᱱᱚᱛᱟᱱ ᱜᱚᱢᱠᱮ ᱨᱟᱢ ᱦᱟᱨᱤ ᱥᱟᱨ ᱥᱟᱶᱛᱮ ᱟᱡ ᱥᱟᱶᱛᱮ ᱠᱚ ᱦᱮᱡ ᱟᱠᱟᱱᱟ ᱡᱚᱛᱚ ᱢᱟᱱᱚᱛᱟᱱ ᱥᱟᱨ ᱟᱨ ᱟᱵᱚᱭᱤᱡ ᱢᱟᱹᱡᱷᱤ ᱵᱟᱵᱟ ᱥᱟᱶᱛᱮ ᱯᱩᱲᱥᱤ ᱟᱹᱛᱩ ᱠᱚᱨᱮᱱ ᱟᱵᱚᱨᱮᱱ ᱢᱟᱱᱚᱛᱟᱱ ᱜᱚᱢᱠᱮ ᱠᱚ ᱟᱨ ᱡᱟᱦᱟᱸ ᱛᱤᱱᱟᱹᱜ ᱜᱮ ᱟᱭᱳ ᱵᱟᱵᱟ ᱟᱹᱛᱩ ᱠᱚᱨᱮ ᱵᱚᱱ ᱥᱮᱴᱮᱨ ᱟᱠᱟᱱᱟ, ᱡᱚᱛᱚ ᱠᱷᱚᱱ ᱜᱮ ᱟᱹᱞᱤᱧ ᱥᱮᱫ ᱛᱮ ᱞᱟᱥᱟᱲᱦᱮᱫ ᱡᱚᱦᱟᱨ᱾ ᱥᱟᱨ, ᱛᱮᱦᱮᱧ ᱟᱵᱚ ᱡᱟᱦᱟᱸ ᱟᱵᱚ ᱟᱹᱛᱩ ᱨᱮ ᱡᱟᱦᱟᱸ 15 ᱟᱜᱚᱥᱴ ᱚᱵᱥᱚᱨ ᱨᱮ ᱡᱟᱦᱟᱸ ᱯᱨᱳᱜᱨᱟᱢ ᱫᱚᱦᱚ ᱟᱠᱟᱱᱟ, ᱟᱵᱚᱨᱤᱱ ᱡᱟᱦᱟᱸ ᱛᱤᱱᱟᱹᱜ ᱜᱮ ᱯᱟᱹᱴᱷᱩᱣᱟᱹ ᱜᱤᱫᱽᱨᱟᱹ ᱠᱚ ᱦᱚᱛᱮ ᱛᱮ ᱵᱟᱝᱠᱤ ᱟᱵᱚ ᱟᱹᱛᱩ ᱨᱤᱱ ᱡᱟᱦᱟᱸ ᱛᱤᱱᱟᱹᱜ ᱟᱹᱛᱩ ᱦᱚᱲ ᱠᱚ ᱦᱮᱱᱟᱜ ᱠᱚ, ᱢᱚᱬᱮ ᱠᱚ, ᱢᱟᱹᱡᱷᱤ ᱵᱟᱵᱟ ᱠᱚ ᱦᱚᱛᱮ ᱛᱮ, ᱟᱫᱚ ᱡᱚᱛᱚ ᱠᱷᱚᱱ ᱢᱟᱲᱟᱝ ᱨᱮ ᱱᱚᱣᱟ ᱠᱟᱨᱭᱚᱠᱨᱚᱢ ᱥᱚᱧᱪᱟᱞᱚᱱ ᱵᱟᱠᱷᱨᱟ ᱢᱟᱹᱡᱷᱤ ᱵᱟᱵᱟ ᱴᱷᱮᱱ ᱞᱤᱧ ᱱᱮᱦᱚᱨᱚᱜᱼᱟ ᱡᱮ ᱟᱹᱠᱤᱱ ᱢᱤᱫ ᱵᱟᱨ ᱠᱟᱛᱷᱟ ᱞᱟᱹᱭ ᱟᱛᱮᱫ ᱛᱮᱦᱮᱧᱟᱜ ᱯᱨᱳᱜᱨᱟᱢ ᱠᱤᱱ ᱮᱛᱚᱦᱚᱵᱟ᱾ ᱥᱟᱱᱟᱢ ᱠᱚ ᱡᱚᱦᱟᱨ ᱜᱮ᱾ ᱛᱮᱦᱮᱧ ᱱᱚᱣᱟ ᱥᱮᱢᱞᱮᱫ ᱨᱮ ᱥᱮᱞᱮᱫ ᱥᱮᱴᱮᱨ ᱟᱠᱟᱱ ᱟᱹᱛᱩ ᱨᱤᱱ ᱢᱟᱹᱡᱷᱤ ᱵᱟᱵᱟ, ᱱᱟᱭᱠᱮ ᱵᱟᱵᱟ ᱟᱨ ᱱᱚᱣᱟ ᱟᱹᱛᱩ ᱨᱤᱱ ᱛᱤᱨᱞᱟᱹ ᱦᱚᱯᱚᱱ ᱠᱚ ᱟᱨ ᱡᱚᱛᱚ ᱟᱹᱛᱩ ᱦᱚᱲ ᱠᱚ ᱟᱨ ᱥᱟᱶᱛᱮ ᱛᱮᱦᱮᱧ ᱟᱞᱮ All India Santal Bank Employee Welfare Society ᱨᱤᱱ ᱡᱚᱛᱚ ᱠᱟᱹᱢᱤᱭᱟᱹ ᱠᱚ ᱥᱮᱞᱮᱫ ᱟᱠᱟᱱ ᱡᱚᱛᱚ ᱠᱚ ᱟᱞᱮ ᱞᱮ ᱥᱟᱹᱜᱩᱱ ᱫᱟᱨᱟᱢᱮᱫ ᱯᱮᱭᱟ᱾ ᱟᱫᱚ ᱱᱤᱛᱚᱜ ᱱᱚᱣᱟ ᱟᱵᱚᱣᱟᱜ ᱜᱟᱯᱟᱞᱢᱟᱨᱟᱣ ᱮᱦᱚᱵ ᱢᱟᱲᱟᱝ ᱨᱮ ᱱᱚᱣᱟ ᱜᱚᱨᱟᱢ ᱨᱤᱱᱤᱡ ᱱᱟᱭᱠᱮ ᱵᱟᱵᱟ ᱛᱤᱠᱤᱱ ᱞᱤᱧ ᱱᱮᱦᱚᱨ ᱠᱤᱱᱟ᱾ ᱟᱫᱚ ᱢᱟ ᱦᱩᱱᱟᱹᱝ ᱢᱤᱫ ᱵᱟᱨ ᱯᱚᱫ ᱫᱚ ᱵᱟᱝᱟ, ᱟᱹᱞᱤᱧ ᱢᱮᱱᱟ ᱱᱟᱭᱠᱮ ᱵᱟᱵᱟ ᱦᱤᱥᱟᱹᱵ ᱛᱮ ᱟᱞᱮ ᱡᱟᱦᱟᱸ ᱠᱟᱹᱢᱤ ᱱᱟᱦᱟᱜ ᱞᱮ ᱱᱤᱛᱚᱜ ᱞᱮ ᱩᱨᱟᱹᱞ ᱟᱠᱟᱫ ᱞᱮ ᱟᱞᱮ ᱢᱟᱲᱟᱝ ᱞᱟᱹᱜᱤᱫ ᱛᱮ, ᱟᱫᱚ ᱱᱮᱦᱚᱨ ᱞᱮᱠᱟᱛᱮ ᱟᱵᱚᱨᱮᱱ ᱵᱚᱸᱜᱟ ᱵᱩᱨᱩ ᱠᱚ ᱞᱟᱹᱭ ᱥᱟᱰᱮ ᱞᱟᱹᱜᱤᱫ ᱛᱮ, ᱟᱫᱚ ᱱᱟᱭᱠᱮ ᱵᱟᱵᱟ ᱛᱟᱹᱠᱤᱱ ᱞᱤᱧ ᱱᱮᱦᱚᱨ ᱠᱤᱱᱟ, ᱠᱟᱹᱡ ᱠᱤᱱ ᱟᱵᱚᱨᱮᱱ ᱵᱚᱸᱜᱟ ᱵᱩᱨᱩ ᱠᱚᱠᱤᱱ ᱧᱩᱛᱩᱢ ᱠᱚᱢᱟ ᱟᱨ ᱠᱟᱹᱡ ᱟᱵᱚ ᱱᱚᱣᱟ ᱠᱟᱹᱢᱤ ᱨᱮ ᱫᱟᱲᱮ ᱟᱨ ᱫᱤᱞ ᱠᱚᱠᱤᱱ ᱮᱢᱟᱵᱚᱱ ᱢᱟᱠᱚ ᱵᱚᱸᱜᱟ ᱠᱚ᱾ ᱟᱨ ᱚᱱᱟ ᱞᱟᱹᱜᱤᱫ ᱱᱟᱭᱠᱮ ᱵᱟᱵᱟ ᱛᱟᱹᱠᱤᱱ ᱱᱮᱦᱚᱨ ᱠᱤᱱᱟ᱾ ᱡᱚᱦᱟᱨ ᱜᱮ, ᱟᱹᱞᱤᱧ ᱢᱤᱲᱦᱤᱭᱟᱹ ᱨᱤᱱᱤᱡ ᱱᱟᱭᱠᱮ ᱵᱟᱵᱟ ᱥᱩᱵᱷᱟᱥ ᱦᱟᱸᱥᱫᱟ, ᱟᱯᱮ ᱠᱚ ᱛᱟᱞᱟᱨᱮ ᱛᱮᱦᱮᱧ ᱢᱤᱫ ᱵᱟᱨ ᱠᱟᱛᱷᱟ ᱞᱤᱧ ᱞᱟᱹᱭ ᱥᱚᱫᱚᱨᱮᱫᱼᱟ᱾ ᱦᱳᱭ, ᱟᱵᱚ ᱡᱟᱦᱟᱸ ᱵᱚᱱ ᱥᱟᱹᱨᱤ ᱠᱟᱜᱼᱟ, ᱡᱮᱢᱚᱱ ᱟᱵᱚ ᱡᱟᱦᱟᱸ ᱜᱮᱵᱚᱱ ᱠᱟᱹᱢᱤᱭᱟ, ᱚᱱᱟ ᱟᱵᱚᱨᱮᱱ ᱵᱚᱸᱜᱟ ᱵᱩᱨᱩ ᱧᱩᱛᱩᱢ ᱠᱟᱛᱮᱫ ᱜᱮ ᱵᱚᱱ ᱞᱟᱦᱟᱭᱟ᱾ ᱪᱮᱫᱟᱜ ᱵᱟᱝᱢᱟ ᱮᱱᱟᱝ ᱠᱷᱚᱱᱟᱜ ᱜᱮ ᱟᱵᱚᱨᱮᱱ ᱟᱹᱜᱤᱞ ᱦᱟᱯᱲᱟᱢ ᱠᱚ ᱚᱱᱟ ᱠᱚᱜᱮ ᱠᱚ ᱥᱟᱹᱨᱤ ᱟᱠᱟᱫ ᱵᱚᱱᱟ ᱡᱮ ᱵᱚᱸᱜᱟ ᱵᱩᱨᱩ ᱧᱩᱛᱩᱢ ᱠᱟᱛᱮᱫ ᱜᱮ ᱡᱚᱛᱚᱣᱟᱜ ᱵᱚᱱ ᱢᱟᱱᱟᱣᱟ᱾ ᱟᱫᱚ ᱚᱱᱟ ᱢᱚᱛᱚ ᱦᱤᱥᱟᱹᱵ ᱛᱮᱫᱚ ᱱᱚᱰᱮ ᱫᱚ ᱦᱟᱸᱜ ᱩᱱᱟᱹᱜ ᱫᱚ ᱵᱟᱝ ᱥᱟᱯᱲᱟᱣ ᱟᱠᱟᱱᱟ᱾ ᱪᱮᱫᱟᱜ ᱵᱟᱝ ᱥᱟᱯᱲᱟᱣ ᱟᱠᱟᱱᱟ? ᱱᱚᱰᱮ ᱞᱟᱭᱵᱨᱮᱨᱤ ᱨᱮᱫᱚ ᱡᱚᱛᱚ ᱠᱚᱜᱮ ᱢᱮᱱᱟᱜ ᱵᱚᱱᱟ, ᱟᱵᱚ ᱥᱟᱶ ᱥᱟᱶᱛᱮ ᱡᱚᱛᱚ ᱠᱚᱜᱮ ᱢᱮᱱᱟᱜ ᱵᱚᱱᱟ᱾ ᱚᱱᱟᱛᱮ ᱱᱚᱣᱟ ᱯᱚᱠᱠᱷᱮ ᱛᱮᱫᱚ ᱩᱱᱟᱹᱜ ᱵᱟᱝ ᱥᱟᱯᱲᱟᱣ ᱟᱠᱟᱱᱟ ᱡᱮ ᱚᱠᱟ ᱞᱮᱠᱟ ᱱᱤᱭᱚᱢ ᱛᱮ ᱚᱠᱟ ᱞᱮᱠᱟ ᱵᱚᱱ ᱠᱟᱹᱢᱤᱭᱟ, ᱱᱚᱣᱟ ᱫᱚ ᱦᱟᱸᱜ ᱵᱟᱝ ᱥᱟᱯᱲᱟᱣ ᱟᱠᱟᱱᱟ᱾ ᱛᱚᱵᱮ ᱚᱱᱟᱛᱮ ᱦᱟᱸᱜ ᱱᱚᱣᱟ ᱠᱚᱨᱮᱱᱟᱜ ᱫᱚ ᱦᱟᱸᱜ ᱩᱱᱟᱹᱜ ᱵᱮᱥ ᱴᱷᱤᱠ ᱵᱟᱹᱞᱤᱧ ᱵᱟᱲᱟᱭᱟ ᱡᱮ ᱚᱠᱟ ᱞᱮᱠᱟ ᱵᱚᱱ ᱠᱟᱹᱢᱤ ᱞᱮᱠᱷᱟᱱ ᱱᱚᱣᱟ ᱥᱩᱥᱟᱹᱨᱚᱜ ᱛᱟᱵᱚᱱᱟ᱾ ᱱᱤᱭᱟᱹ ᱜᱮ, ᱱᱤᱭᱟᱹ ᱫᱚ ᱡᱚᱛᱚ ᱠᱚᱛᱮ ᱜᱮᱵᱚᱱ ᱞᱟᱹᱭ ᱢᱟ ᱡᱮ ᱚᱠᱟ ᱞᱮᱠᱟ, ᱪᱮᱫᱟᱜ ᱵᱟᱝᱢᱟ ᱮᱱᱟᱝ ᱠᱷᱚᱱᱟᱜ ᱦᱟᱸᱜ ᱱᱚᱣᱟ ᱱᱚᱰᱮ ᱞᱟᱭᱵᱨᱮᱨᱤ ᱨᱮᱫᱚ ᱟᱞᱮ ᱱᱚᱰᱮ ᱫᱚ ᱡᱟᱦᱟᱸ ᱥᱚᱢᱟᱡᱽ ᱯᱟᱥᱴᱟ ᱛᱮᱭᱟᱜ ᱡᱟᱦᱟᱸ ᱠᱟᱹᱢᱤ ᱦᱩᱭᱩᱜᱼᱟ, ᱚᱱᱮ ᱚᱱᱟ ᱠᱚ ᱡᱟᱭᱜᱟ ᱨᱮᱜᱮ ᱱᱚᱣᱟ ᱠᱚ ᱡᱤᱱᱤᱥ ᱫᱷᱚᱨᱚᱢ ᱨᱮᱱᱟᱜ ᱮᱛᱚᱦᱚᱵ ᱫᱚ ᱦᱩᱭᱩᱜ ᱛᱟᱵᱚᱱᱟ᱾ ᱟᱨ ᱛᱮᱦᱮᱧ ᱦᱟᱸᱜ ᱯᱨᱚᱛᱷᱚᱢ ᱵᱟᱨ ᱵᱚᱱ ᱞᱟᱹᱭ ᱥᱚᱫᱚᱨᱮᱜᱼᱟ ᱡᱮ ᱱᱚᱝᱠᱟ ᱱᱟᱭᱠᱮ ᱵᱟᱵᱟ ᱴᱷᱮᱱ ᱠᱷᱚᱱᱟᱜ ᱜᱮᱵᱚᱱ ᱮᱦᱚᱵᱟ᱾ ᱛᱚᱵᱮ ᱦᱳᱭ, ᱱᱚᱣᱟ ᱜᱮ ᱡᱩᱫᱤ ᱡᱚᱛᱚ ᱦᱚᱲᱟᱜ ᱤᱭᱟᱹ, ᱤᱱᱟᱹᱠᱷᱟᱱ ᱚᱱᱟ ᱦᱤᱥᱟᱹᱵ ᱛᱮ ᱟᱜᱟᱢ ᱫᱤᱱ ᱠᱚᱣᱟᱜ ᱦᱚᱸ ᱚᱱᱠᱟ ᱜᱮᱵᱚᱱ ᱥᱟᱯᱲᱟᱣ ᱡᱩᱛ ᱠᱟᱜᱼᱟ᱾ ᱛᱚᱵᱮ ᱛᱮᱦᱮᱧ ᱫᱚ ᱦᱟᱸᱜ ᱤᱧ ᱦᱚᱸᱧ ᱴᱟᱴᱠᱟ ᱢᱟᱴᱠᱟ ᱧᱚᱜᱚᱜ ᱠᱟᱱᱟ ᱡᱮ ᱚᱠᱟ ᱞᱮᱠᱟ ᱦᱤᱥᱟᱹᱵ ᱛᱮ ᱦᱟᱸᱜ ᱵᱚᱱ ᱱᱚᱣᱟ ᱵᱚᱱ ᱥᱚᱫᱚᱨᱟ, ᱥᱮ ᱚᱠᱟ ᱞᱮᱠᱟ ᱚᱠᱚᱭ ᱵᱚᱸᱜᱟ ᱚᱠᱚᱭ ᱵᱩᱨᱩ ᱤᱫᱤ ᱠᱟᱛᱮᱫ ᱵᱚᱱ ᱥᱚᱫᱚᱨᱟ, ᱚᱱᱟ ᱢᱟ ᱦᱟᱸᱜ ᱵᱚᱱ ᱵᱟᱲᱟᱭ ᱜᱮᱭᱟ, ᱟᱵᱚᱨᱮᱱ ᱵᱚᱸᱜᱟ ᱵᱩᱨᱩ ᱫᱚ ᱦᱟᱸᱜ ᱱᱤᱠᱩ ᱱᱤᱠᱩ ᱠᱟᱱᱟ ᱠᱚ᱾ ᱦᱳᱭ᱾ ᱦᱳᱭ, ᱦᱳᱭ, ᱦᱳᱭ᱾ ᱦᱳᱭ, ᱛᱮᱦᱮᱧ ᱫᱚ ᱦᱚᱸᱜᱼᱚᱭ ᱟᱵᱚᱨᱮᱱ ᱢᱟᱨᱟᱝ ᱵᱩᱨᱩ ᱢᱮᱱᱢᱮ, ᱡᱟᱦᱮᱨ ᱟᱭᱳ ᱢᱮᱱᱢᱮ, ᱢᱚᱬᱮ ᱠᱚ ᱢᱮᱱᱢᱮ, ᱱᱩᱠᱩ ᱠᱚ ᱤᱫᱤ ᱠᱟᱛᱮᱫ ᱜᱮ ᱟᱵᱚᱨᱮᱱ ᱟᱹᱜᱤᱞ ᱦᱟᱯᱲᱟᱢ ᱠᱚᱠᱚ ᱦᱚᱨ ᱟᱠᱟᱫ, ᱰᱟᱦᱟᱨ ᱟᱠᱟᱫ, ᱰᱤ ᱟᱠᱟᱫ, ᱰᱟᱹᱦᱤ ᱟᱠᱟᱫ, ᱚᱱᱟ ᱦᱚᱨ ᱛᱮᱜᱮ ᱵᱚᱱ ᱦᱤᱡᱩᱜ ᱠᱟᱱ, ᱥᱮᱱᱚᱜ ᱠᱟᱱ᱾ ᱦᱤᱡᱩᱜ ᱠᱚᱫᱚ ᱠᱚ ᱦᱤᱡᱩᱜ ᱠᱟᱱᱟ, ᱥᱮᱱᱚᱜ ᱠᱚᱫᱚ ᱠᱚ ᱥᱮᱱᱚᱜ ᱠᱟᱱᱟ᱾ ᱱᱤᱛ ᱯᱚᱨᱡᱚᱱᱛᱚ ᱚᱱᱟ ᱦᱚᱨ ᱰᱟᱦᱟᱨ ᱫᱚ ᱵᱟᱝ ᱵᱚᱱ ᱟᱫ ᱟᱠᱟᱱᱟ ᱟᱨ ᱚᱱᱟ ᱦᱚᱨ ᱰᱟᱦᱟᱨ ᱛᱮᱜᱮ ᱵᱚᱱ ᱪᱟᱞᱟᱜ ᱠᱟᱱᱟ᱾ ᱢᱟ ᱛᱮᱦᱮᱧ ᱦᱚᱸ ᱞᱟᱭᱵᱨᱮᱨᱤ ᱤᱫᱤ ᱠᱟᱛᱮ ᱛᱮᱦᱮᱧ ᱡᱟᱦᱟᱸ ᱱᱚᱰᱮ ᱵᱚᱱ ᱤᱭᱟᱹᱭᱮᱫᱼᱟ, ᱱᱚᱣᱟ ᱥᱟᱹᱜᱩᱱᱚᱜ ᱛᱟᱵᱚᱱ ᱢᱟ ᱟᱨ ᱥᱟᱹᱨᱤᱜ ᱛᱟᱵᱚᱱ ᱢᱟ᱾ ᱟᱨ ᱟᱵᱚ ᱡᱚᱛᱚ ᱢᱟᱹᱱᱢᱤ, ᱡᱚᱛᱚ ᱟᱹᱛᱩ ᱦᱚᱲ ᱱᱚᱣᱟ ᱨᱮ ᱟᱹᱭᱩᱨ ᱠᱟᱵᱚᱱ ᱢᱟᱠᱚ᱾ ᱚᱱᱟ ᱦᱚᱨ ᱛᱮᱜᱮ ᱟᱵᱚ ᱦᱚᱸᱵᱚᱱ ᱪᱟᱞᱟᱜᱼᱟ ᱟᱨ ᱟᱵᱚ ᱵᱚᱱ ᱧᱮᱞ ᱥᱟᱢᱴᱟᱣᱟ᱾ ᱱᱤᱭᱟᱹ ᱠᱚᱜᱮ ᱠᱟᱛᱷᱟ ᱢᱮᱱ ᱠᱟᱛᱮ ᱞᱤᱧ ᱢᱩᱪᱟᱹᱫᱮᱜᱼᱟ᱾ ᱟᱹᱰᱤ ᱢᱟᱨᱟᱝ ᱫᱤᱱ ᱠᱟᱱ ᱛᱟᱵᱚᱱᱟ, ᱟᱨ ᱚᱱᱟ ᱫᱤᱱ ᱨᱮ ᱟᱯᱮ ᱡᱟᱦᱟᱸ ᱜᱮ All India Bank Welfare Society ᱯᱟᱥᱴᱟ ᱥᱮᱱ ᱠᱷᱚᱱ ᱯᱮ ᱦᱮᱡ ᱟᱠᱟᱱ, ᱦᱚᱭᱛᱳ ᱡᱩᱢ ᱢᱤᱴᱤᱝ ᱠᱚᱨᱮ ᱫᱚ ᱱᱟᱦᱟᱜ ᱵᱚᱱ ᱧᱟᱯᱟᱢ ᱵᱟᱲᱟ ᱟᱠᱟᱱ ᱜᱮᱭᱟ, ᱢᱮᱱᱠᱷᱟᱱ ᱟᱢᱱᱮ ᱥᱟᱢᱱᱮ ᱵᱟᱵᱚᱱ ᱧᱟᱯᱟᱢ ᱟᱠᱟᱱᱟ᱾ ᱟᱞᱮ ᱠᱤᱪᱷᱩ ᱦᱚᱲ ᱫᱚᱞᱮ ᱧᱮᱞ ᱟᱠᱟᱫ ᱯᱮᱭᱟ ᱟᱨ ᱠᱤᱪᱷᱩ ᱦᱚᱲ ᱫᱚ ᱦᱚᱭᱛᱳ ᱵᱟᱠᱚ ᱧᱮᱞ ᱟᱠᱟᱫ ᱯᱮᱭᱟ᱾ ᱟᱫᱚ ᱛᱮᱦᱮᱧ ᱟᱹᱰᱤ ᱨᱟᱹᱥᱠᱟᱹ ᱜᱮ ᱱᱚᱰᱮ ᱯᱮ ᱥᱮᱴᱮᱨᱮᱱᱟ ᱟᱞᱮ ᱠᱚ ᱛᱟᱞᱟᱨᱮ᱾ ᱚᱱᱟᱛᱮ ᱟᱞᱮ ᱛᱤᱨᱞᱟᱹ ᱜᱨᱩᱯ ᱯᱟᱥᱴᱟ ᱥᱮᱫ ᱠᱷᱚᱱ ᱟᱨ ᱥᱟᱶ ᱥᱟᱶᱛᱮ ᱟᱹᱛᱩ ᱯᱟᱥᱴᱟ ᱥᱮᱫ ᱠᱷᱚᱱ ᱦᱚᱸ ᱢᱟᱲᱟᱝ ᱛᱤᱧ ᱛᱮᱞᱟ ᱫᱟᱨᱟᱢ ᱯᱮᱭᱟ᱾ ᱟᱨ ᱥᱟᱱᱟᱢ ᱠᱚᱜᱮ ᱡᱚᱦᱟᱨ᱾ ᱦᱚᱭᱛᱳ ᱟᱹᱰᱤ ᱜᱟᱱ ᱡᱤᱱᱤᱥ ᱫᱚᱞᱮ ᱞᱟᱹᱭ ᱟᱠᱟᱫ ᱜᱮᱭᱟ ᱢᱟᱲᱟᱝ ᱛᱮᱦᱚᱸ, ᱡᱮ ᱱᱚᱰᱮ ᱪᱮᱫ ᱞᱮᱠᱟ ᱥᱚᱢᱤᱛᱤ ᱞᱮ ᱜᱚᱴᱷᱚᱱ ᱠᱮᱜᱼᱟ, ᱪᱮᱫ ᱞᱮᱠᱟ ᱢᱟᱲᱟᱝ ᱥᱮᱫ ᱞᱮ ᱱᱤᱱᱟᱹᱜ ᱫᱷᱟᱹᱵᱤᱡ ᱞᱮ ᱦᱮᱡ ᱟᱠᱟᱱᱟ᱾ ᱟᱨ ᱢᱟᱲᱟᱝ ᱥᱮᱫ ᱪᱮᱫ ᱞᱮᱠᱟ ᱵᱚᱱ ᱪᱟᱞᱟᱜᱼᱟ, ᱚᱱᱟ ᱯᱟᱥᱴᱟ ᱛᱮ ᱟᱹᱰᱤ ᱜᱟᱱ ᱵᱚ ᱜᱟᱞᱢᱟᱨᱟᱣ ᱟᱠᱟᱱ ᱜᱮᱭᱟ᱾ ᱡᱚᱛᱚ ᱠᱚᱜᱮ ᱡᱚᱦᱟᱨ᱾ ᱟᱨ ᱤᱧᱟᱹᱜ ᱧᱩᱛᱩᱢ ᱫᱚ ᱯᱟᱨᱵᱚᱛᱤ ᱦᱟᱸᱥᱫᱟ᱾ ᱟᱨ ᱛᱮᱦᱮᱧ ᱡᱟᱦᱟᱸ ᱛᱤᱱᱟᱹᱜ ᱱᱚᱰᱮ ᱱᱟᱦᱟᱜ ᱠᱚ ᱦᱮᱡ ᱥᱮᱴᱮᱨ ᱠᱟᱱᱟ ᱢᱚᱦᱤᱞᱟ ᱠᱚ, ᱱᱩᱠᱩ ᱫᱚ ᱱᱟᱦᱟᱜ ᱥᱟᱱᱟᱢ ᱠᱚᱜᱮ ᱱᱟᱦᱟᱜ SHG ᱨᱮᱠᱚ ᱡᱩᱲᱟᱹᱣ ᱟᱠᱟᱱᱟ᱾ ᱟᱨ ᱡᱮᱢᱚᱱ ᱢᱟᱲᱟᱝ ᱡᱮᱢᱚᱱ ᱡᱩᱢ ᱢᱤᱴᱤᱝ ᱨᱮ ᱡᱮᱢᱚᱱ ᱵᱚᱱ ᱠᱟᱛᱷᱟᱭ ᱛᱟᱦᱮᱱ ᱠᱤ ᱟᱞᱮᱭᱟᱜ SHG ᱠᱷᱚᱱ ᱡᱮᱢᱚᱱ ᱟᱹᱰᱤᱜᱟᱱ ᱠᱟᱹᱢᱤ ᱦᱚᱨᱟ ᱠᱚ ᱱᱟᱦᱟᱜ ᱱᱤᱛᱚᱜ ᱮᱛᱚᱦᱚᱵ ᱟᱠᱟᱱᱟ, ᱡᱟᱦᱟᱸ 2017 ᱠᱷᱚᱱ ᱡᱟᱦᱟᱸ ᱛᱟᱞᱮ ᱮᱦᱚᱵ ᱟᱠᱟᱱᱟ᱾ ᱟᱨ ᱢᱟᱲᱟᱝ ᱫᱚ 2 ᱥᱟᱞ ᱦᱟᱹᱵᱤᱡ ᱫᱚ ᱠᱷᱟᱹᱞᱤ ᱟᱞᱮ ᱞᱮ ᱵᱟᱪᱚᱛ ᱠᱮᱜᱼᱟ, ᱟᱨ ᱟᱞᱮᱭᱟᱜ ᱡᱟᱦᱟᱸ ᱵᱟᱪᱚᱛ ᱯᱩᱭᱥᱟᱹ ᱜᱮ ᱱᱟᱦᱟᱜ ᱞᱮ ᱞᱮᱱᱫᱮᱱ ᱠᱮᱜᱼᱟ᱾ ᱤᱱᱟᱹ ᱯᱚᱨᱮ ᱠᱷᱟᱱ ᱫᱚ ᱟᱞᱮᱭᱟᱜ ᱡᱟᱦᱟᱸ ᱠᱚ ᱢᱮᱱᱟ 15,000 ᱨᱤᱵᱷᱟᱭᱤᱱ ᱯᱷᱟᱱᱰ, ᱚᱱᱟ ᱱᱟᱦᱟᱜ ᱧᱟᱢ ᱠᱮᱜᱼᱟ ᱞᱮ᱾ ᱟᱨ ᱚᱱᱟ 15,000 ᱧᱟᱢ ᱠᱟᱛᱮ ᱠᱤᱪᱷᱩ ᱟᱞᱮ ᱢᱟᱱᱮ ᱢᱚᱦᱤᱞᱟ ᱠᱚ ᱠᱟᱹᱡ ᱦᱟᱹᱴᱤᱧ ᱵᱟᱲᱟ ᱠᱟᱛᱮ ᱚᱱᱟᱛᱮ ᱠᱟᱹᱡ ᱵᱤᱡᱽᱱᱮᱥ ᱞᱮ ᱮᱦᱚᱵ ᱠᱮᱜᱼᱟ, ᱡᱟᱦᱟᱸᱭ ᱫᱚ ᱥᱩᱠᱨᱤ, ᱡᱟᱦᱟᱸᱭ ᱫᱚ ᱢᱮᱨᱚᱢ, ᱟᱨ ᱡᱟᱦᱟᱸᱭ ᱫᱚ ᱪᱟᱥᱵᱟᱥ ᱨᱮ᱾ ᱟᱨ ᱚᱱᱠᱟ ᱠᱟᱛᱮᱱ ᱚᱱᱟ ᱠᱷᱚᱱ ᱦᱚᱸ ᱟᱞᱮᱭᱟᱜ ᱢᱤᱫᱴᱟᱝ ᱟᱡᱤᱵᱤᱠᱟ ᱞᱮ ᱵᱟᱲᱦᱟᱣ ᱠᱮᱜᱼᱟ᱾ ᱟᱨ ᱤᱱᱟᱹ ᱯᱚᱨᱮᱛᱮ ᱢᱟᱱᱮ ᱵᱮᱝᱠ ᱠᱷᱚᱱ ᱱᱟᱦᱟᱜ ᱩᱱᱤ ᱡᱟᱦᱟᱸᱭ ᱯᱟᱨᱵᱚᱛᱤ ᱢᱩᱨᱢᱩᱭ ᱨᱚᱲ ᱠᱮᱜᱼᱟ, ᱩᱱᱠᱩ ᱟᱞᱮ ᱢᱟᱲᱟᱝ ᱱᱟᱦᱟᱜ ᱞᱮ ᱦᱟᱛᱟᱣ ᱠᱮᱜᱼᱟ ᱡᱟᱦᱟᱸ ᱱᱟᱦᱟᱜ CCL loan ᱱᱟᱦᱟᱜ ᱠᱚ ᱢᱮᱛᱟᱜᱟᱜᱼᱟ, 1 ᱞᱟᱠᱷ ᱴᱟᱠᱟ᱾ ᱟᱨ ᱚᱱᱟ ᱴᱟᱠᱟ ᱦᱟᱛᱟᱣ ᱠᱟᱛᱮ ᱦᱚᱸ ᱟᱞᱮ ᱞᱮ ᱵᱤᱡᱽᱱᱮᱥ ᱠᱮᱜᱼᱟ, ᱡᱮᱭᱥᱮ ᱠᱤ ᱩᱱᱠᱩᱣᱟᱜ ᱫᱚ ᱯᱷᱩᱲᱩᱜ ᱯᱟᱛᱲᱟ ᱢᱮᱥᱤᱱ ᱢᱮᱱᱟᱜᱼᱟ, ᱟᱨ ᱟᱞᱮ ᱫᱚ ᱱᱟᱦᱟᱜ ᱠᱷᱟᱹᱡᱟᱹᱲᱤ ᱞᱮ ᱟᱛᱟ ᱠᱮᱜᱼᱟ᱾ ᱚᱱᱟ ᱠᱷᱚᱱ ᱦᱚᱸ ᱱᱟᱦᱟᱜ ᱯᱨᱚᱯᱷᱤᱴ ᱦᱩᱭᱮᱱ ᱜᱮ ᱛᱟᱞᱮᱭᱟ, ᱟᱨ ᱚᱱᱟ ᱦᱚᱸ ᱱᱟᱦᱟᱜ ᱞᱮ ᱦᱟᱞᱟ ᱪᱟᱵᱟ ᱠᱮᱜᱼᱟ᱾ ᱟᱨ ᱡᱟᱦᱟᱸ ᱯᱩᱭᱥᱟᱹ ᱞᱮ ᱦᱟᱛᱟᱣ ᱞᱟᱜᱼᱟ, ᱡᱮ ᱡᱟᱦᱟᱸ ᱯᱩᱸᱡᱤ ᱞᱮ ᱵᱮᱱᱟᱣ ᱞᱟᱜᱼᱟ, ᱚᱱᱟ ᱯᱩᱭᱥᱟᱹ ᱛᱮ, ᱚᱱᱟ ᱯᱩᱸᱡᱤ ᱦᱚᱸ ᱛᱟᱞᱮ ᱢᱮᱱᱟᱜ ᱜᱮᱭᱟ, ᱟᱨ ᱵᱮᱝᱠ ᱨᱮᱦᱚᱸ ᱞᱮ ᱨᱩᱣᱟᱹᱲ ᱯᱩᱨᱟᱹᱣ ᱠᱮᱜᱼᱟ᱾ ᱟᱨ ᱱᱤᱛᱚᱜ ᱱᱟᱦᱟᱜ ᱟᱨᱦᱚᱸ 2 ᱞᱟᱠᱷ ᱵᱟᱠᱷᱨᱟ ᱱᱟᱦᱟᱜ ᱞᱮ ᱮᱯᱞᱟᱭ ᱞᱟᱹᱜᱤᱫ ᱱᱟᱦᱟᱜ᱾ ᱟᱫᱚ ᱱᱤᱛᱚᱜ ᱱᱟᱦᱟᱜ ᱱᱮᱜᱼᱮ ᱠᱟᱹᱢᱤ ᱠᱚ ᱦᱚᱨᱚᱵᱚᱨᱚ ᱛᱮ ᱢᱮᱢᱵᱟᱨ ᱠᱚ ᱠᱟᱹᱡ ᱠᱚ, ᱢᱟᱱᱮ, ᱥᱚᱢᱚᱭ ᱪᱟᱥ ᱠᱟᱹᱢᱤ ᱨᱮᱠᱚ ᱮᱢ ᱠᱮᱜᱼᱟ, ᱚᱱᱟᱛᱮ ᱱᱟᱦᱟᱜ ᱵᱟᱞᱮ ᱨᱟᱠᱟᱵ ᱦᱟᱛᱟᱲ ᱠᱟᱜᱼᱟ᱾ ᱱᱮᱜᱼᱮ ᱱᱟᱦᱟᱜ ᱱᱤᱭᱟᱹ ᱟᱜᱚᱥᱴ ᱢᱟᱹᱦᱱᱟᱹ ᱨᱮᱜᱮ ᱱᱟᱦᱟᱜ ᱞᱮ ᱞᱟᱹᱭᱮᱜᱼᱟ, ᱟᱜᱚᱥᱴ ᱢᱟᱹᱦᱱᱟᱹ ᱞᱟᱥ ᱞᱟᱥ ᱛᱮ᱾ ᱟᱨ ᱡᱟᱦᱟᱸ ᱛᱤᱱᱟᱹᱜ ᱩᱛᱯᱟᱫᱚᱠ ᱥᱚᱢᱩᱦ ᱨᱮᱞᱮ ᱡᱩᱲᱟᱹᱣ ᱟᱠᱟᱱᱟ, ᱡᱮᱢᱚᱱ 20 ᱥᱚᱫᱚᱥᱥᱚ ᱫᱚ ᱱᱩᱠᱩ ᱡᱟᱦᱟᱸᱭ ᱫᱮᱥᱤ ᱥᱤᱢ ᱜᱮ ᱱᱟᱦᱟᱜ, ᱡᱟᱦᱟᱸᱭ ᱫᱮᱥᱤ ᱯᱳᱞᱴᱨᱤ ᱥᱤᱢ ᱪᱟᱥ ᱵᱟᱠᱷᱨᱟ ᱛᱮ, ᱢᱟᱱᱮ, 20 ᱡᱚᱱᱟᱜ ᱫᱚ ᱯᱩᱭᱥᱟᱹ ᱦᱮᱡ ᱴᱷᱤᱠ ᱟᱠᱟᱱᱟ᱾ ᱟᱨ ᱵᱮᱠᱛᱤᱜᱚᱛ ᱠᱷᱟᱛᱟ ᱨᱮᱦᱚᱸ ᱞᱮ ᱴᱨᱟᱱᱥᱯᱷᱟᱨ ᱟᱠᱟᱫ ᱠᱚᱣᱟ, ᱢᱟᱱᱮ 3500 ᱴᱟᱠᱟ ᱠᱟᱛᱮ, ᱢᱟᱱᱮ ᱢᱤᱫᱴᱟᱝ ᱯᱳᱞᱴᱤ ᱫᱚᱦᱚ ᱵᱟᱠᱷᱨᱟ ᱚᱲᱟᱜ ᱵᱮᱱᱟᱣ, ᱚᱱᱟ ᱦᱚᱸ ᱱᱟᱦᱟᱜ ᱞᱟᱜᱽᱵᱷᱟᱜᱽ ᱯᱩᱨᱟᱹᱣ ᱦᱩᱭ ᱟᱠᱟᱱᱟ᱾ ᱟᱨ ᱚᱱᱟ ᱫᱮᱠᱷ ᱨᱮᱠᱷ ᱞᱟᱹᱜᱤᱫ ᱦᱚᱸ ᱢᱤᱫᱴᱟᱝ ᱟᱞᱮᱭᱟᱜ SHG ᱯᱟᱦᱴᱟ ᱠᱷᱚᱱ ᱡᱟᱦᱟᱸᱭ ᱠᱚ ᱞᱟᱹᱭᱟ ᱯᱚᱥᱩ ᱥᱟᱹᱠᱷᱤ ᱞᱮ ᱫᱚᱦᱚ ᱟᱠᱟᱫᱮᱭᱟ, ᱟᱨ ᱚᱱᱟ ᱫᱚ ᱩᱱᱤᱜᱮ ᱧᱮᱞᱟᱭ᱾ ᱟᱨ ᱪᱟᱥ, ᱡᱟᱦᱟᱸ ᱠᱮᱨᱥᱤ ᱪᱟᱥ ᱵᱟᱠᱷᱨᱟ, ᱩᱱᱠᱩ ᱦᱚᱸ 20 ᱢᱮᱢᱵᱟᱨ, ᱟᱨ ᱩᱱᱠᱩ ᱫᱚ 3300 ᱠᱟᱛᱮ ᱩᱱᱠᱩᱣᱟᱜ ᱵᱮᱠᱛᱤᱜᱚᱛ ᱠᱷᱟᱛᱟ ᱨᱮ ᱩᱱᱠᱩ ᱦᱚᱸᱞᱮ ᱴᱨᱟᱱᱥᱯᱷᱟᱨ ᱟᱠᱟᱫ ᱠᱚᱣᱟ, ᱡᱮ ᱟᱯᱮ ᱱᱚᱣᱟ ᱪᱟᱥᱵᱟᱥ ᱠᱟᱛᱮ ᱟᱯᱮᱭᱟᱜ ᱟᱡᱤᱵᱤᱠᱟ ᱵᱟᱲᱦᱟᱣ ᱯᱮ᱾ ᱟᱨ ᱱᱤᱭᱟᱹ ᱥᱤᱡᱤᱱ ᱨᱮᱢᱟ ᱡᱮᱭᱥᱮ ᱠᱤ ᱟᱞᱮᱭᱟᱜ ᱵᱟᱲᱜᱮ ᱠᱚᱨᱮ ᱫᱚ ᱡᱮᱢᱚᱱ ᱡᱟᱦᱟᱱᱟᱜ ᱢᱟᱱᱮ ᱡᱟᱨᱠᱟᱜ ᱞᱮᱠᱟᱱ ᱡᱟᱭᱜᱟ ᱨᱮᱢᱟ ᱩᱛᱩ ᱠᱚ ᱚᱱᱠᱟ ᱵᱟᱝ ᱦᱩᱭᱩᱜᱼᱟ᱾ ᱟᱫᱚ ᱚᱱᱟᱛᱮ ᱱᱟᱦᱟᱜ ᱚᱱᱟ 3300 ᱴᱟᱠᱟ ᱫᱚ ᱡᱟᱦᱟᱸᱭ ᱡᱟᱦᱟᱸᱭ ᱠᱚᱫᱚ ᱢᱟᱱᱮ ᱦᱩᱲᱩ ᱜᱮᱠᱚ ᱪᱟᱥᱮᱜᱼᱟ᱾ ᱟᱨ ᱚᱱᱟ ᱯᱩᱭᱥᱟᱹ ᱫᱚ ᱢᱟᱱᱮ 4 ᱢᱟᱹᱦᱱᱟᱹ ᱨᱮ ᱟᱢᱟᱜ SHG ᱠᱷᱟᱛᱟ ᱨᱮᱜᱮ ᱨᱩᱣᱟᱹᱲ ᱢᱮ᱾ ᱟᱨᱦᱚᱸ 1 ᱥᱚᱯᱛᱟ ᱵᱟᱫ ᱟᱨᱦᱚᱸ ᱚᱱᱟ ᱦᱚᱸ ᱨᱤᱱ ᱞᱮᱠᱟ ᱛᱮᱜᱮ ᱦᱟᱛᱟᱣ ᱢᱮ᱾ ᱚᱱᱟ ᱫᱚ ᱥᱚᱨᱠᱟᱨ ᱢᱟᱱᱮ ᱚᱱᱩᱫᱟᱱ ᱜᱮ ᱮᱢ ᱟᱠᱟᱫᱼᱟᱭ, ᱢᱮᱱᱠᱷᱟᱱ ᱟᱢ ᱡᱟᱦᱟᱸᱭ ᱱᱟᱦᱟᱜ ᱤᱧ ᱛᱮᱦᱮᱧ ᱵᱮᱠᱛᱤᱜᱚᱛ ᱠᱷᱟᱛᱟ ᱨᱮ ᱡᱟᱦᱟᱸᱭ ᱴᱨᱟᱱᱥᱯᱷᱟᱨ ᱟᱠᱟᱫᱮᱭᱟ, ᱩᱱᱤ ᱫᱚ ᱢᱟᱱᱮ ᱚᱱᱟ ᱯᱩᱭᱥᱟᱹ ᱫᱚ ᱢᱟᱱᱮ ᱨᱩᱣᱟᱹᱲ ᱦᱩᱭᱩᱜᱼᱟ, ᱵᱮᱭᱟᱡᱽ ᱫᱚ ᱵᱟᱝᱟ, ᱢᱟᱱᱮ ᱢᱩᱞ ᱜᱮ ᱨᱩᱣᱟᱹᱲ ᱦᱩᱭᱩᱜᱼᱟ᱾ ᱟᱨᱦᱚᱸ ᱚᱱᱟᱛᱮ ᱟᱡ ᱮ ᱪᱟᱥᱵᱟᱥ ᱠᱟᱛᱮ ᱡᱟᱦᱟᱸ ᱞᱟᱵᱷ ᱦᱩᱭᱩᱜᱼᱟ, ᱚᱱᱟ ᱫᱚ ᱟᱡ ᱮ ᱦᱟᱛᱟᱣᱟ᱾ ᱟᱨ ᱡᱟᱦᱟᱸ 3300 ᱴᱟᱠᱟᱭ ᱨᱩᱣᱟᱹᱲᱟ, ᱟᱨ ᱨᱩᱣᱟᱹᱲ ᱠᱟᱛᱮ ᱟᱨᱦᱚᱸ 1 ᱥᱚᱯᱛᱟ ᱵᱟᱫ ᱟᱨᱦᱚᱸᱭ ᱦᱟᱛᱟᱣᱟ, ᱟᱨᱦᱚᱸ ᱡᱟᱦᱟᱱᱟᱜ ᱟᱡ ᱮ ᱪᱟᱥᱟ᱾ ᱱᱤᱛᱚᱜ ᱢᱟ ᱦᱩᱲᱩᱭ ᱪᱟᱥ ᱟᱠᱟᱫᱼᱟ, ᱤᱱᱟᱹ ᱯᱚᱨᱮ ᱥᱟᱠᱨᱟᱛ ᱵᱟᱥᱠᱮ ᱫᱚ ᱩᱛᱩ ᱠᱚᱭ ᱪᱟᱥᱟ᱾ ᱟᱨ ᱥᱟᱶ ᱥᱟᱶᱛᱮ ᱡᱮᱢᱚᱱ ᱟᱹᱞᱤᱧ, ᱡᱮᱢᱚᱱ ᱱᱚᱰᱮ ᱠᱚ ᱮᱢ ᱟᱠᱟᱫ ᱞᱮᱭᱟ ᱡᱟᱦᱟᱸ ᱢᱟᱫᱽᱨᱟᱥᱤ ᱯᱮᱸᱰᱮ ᱵᱚᱱ ᱞᱟᱹᱭᱟ, ᱟᱹᱞᱤᱧ ᱫᱚ 500 ᱴᱤ ᱫᱟᱨᱮ ᱞᱤᱧ ᱨᱚᱦᱚᱭ ᱡᱤᱣᱤᱫ ᱟᱠᱟᱫᱼᱟ᱾ ᱟᱨ ᱟᱞᱮᱭᱤᱡ ᱥᱤᱱᱤᱭᱚᱨ AKM ᱡᱟᱦᱟᱸᱭ ᱱᱚᱣᱟ ᱟᱹᱛᱩ ᱨᱤᱱᱤᱡ ᱚᱢᱤᱛ ᱠᱩᱢᱟᱨ ᱦᱟᱸᱥᱫᱟ, ᱩᱱᱤ ᱫᱚ ᱢᱟᱱᱮ 700 ᱴᱤ ᱫᱟᱨᱮ ᱱᱟᱦᱟᱜ ᱩᱱᱤ ᱦᱚᱸᱭ ᱡᱤᱣᱤᱫ ᱟᱠᱟᱫᱼᱟ᱾ ᱟᱨ ᱵᱟᱹᱠᱤ ᱟᱨᱦᱚᱸ ᱵᱟᱨᱭᱟ ᱪᱷᱳᱴᱟ ᱪᱷᱳᱴᱟ ᱠᱤᱥᱟᱱ, ᱩᱱᱠᱤᱱ ᱦᱚᱸ 100 ᱠᱟᱛᱮ ᱩᱱᱠᱤᱱ ᱦᱚᱸᱠᱤᱱ ᱡᱤᱣᱤᱫ ᱟᱠᱟᱫᱼᱟ᱾ ᱟᱨ ᱦᱟᱹᱠᱩ ᱞᱮ ᱪᱟᱥ ᱟᱠᱟᱫ ᱠᱚᱣᱟ 14 ᱡᱚᱱ, ᱟᱨ ᱩᱱᱠᱩ ᱦᱟᱹᱠᱩ ᱠᱚᱦᱚᱸ ᱱᱤᱛᱚᱜ ᱱᱟᱯᱟᱭ ᱜᱮ ᱱᱟᱦᱟᱜ ᱠᱚ ᱥᱮᱬᱟᱜ ᱠᱟᱱ ᱛᱟᱞᱮᱭᱟ᱾ ᱟᱨ ᱡᱟᱦᱟᱸ ᱵᱤᱫᱷᱤ ᱛᱮ ᱩᱱᱠᱩ ᱢᱟᱱᱮ ᱪᱟᱥᱵᱟᱥ ᱦᱩᱭᱩᱜᱼᱟ, ᱡᱮᱢᱚᱱ ᱜᱩᱨᱤᱡ ᱠᱚ, ᱤᱭᱟᱹ ᱠᱚ ᱮᱢ, ᱜᱩᱨᱤᱡ ᱠᱚ 15 ᱫᱤᱱ ᱨᱮ, ᱢᱟᱱᱮ ᱜᱩᱨᱤᱡ ᱟᱨ ᱚᱱᱟ ᱜᱳᱢᱩᱛ ᱜᱷᱚᱞᱟᱣ ᱛᱮᱭᱟᱨ ᱠᱟᱛᱮ ᱪᱷᱤᱲᱠᱟᱣ ᱦᱩᱭᱩᱜᱼᱟ 15 ᱫᱤᱱ ᱵᱟᱫ 15 ᱫᱤᱱ᱾ ᱟᱨ ᱢᱟᱱᱮ, ᱟᱨ ᱚᱱᱟ ᱛᱩᱲᱤ ᱨᱮᱱᱟᱜ ᱡᱟᱦᱟᱸ ᱵᱚᱱ ᱞᱟᱹᱭᱟ, ᱠᱟᱲᱮ ᱟᱨ ᱵᱟᱫᱟᱢ ᱠᱟᱲᱮ ᱠᱚ, ᱚᱱᱟ ᱠᱚ ᱢᱟᱱᱮ ᱚᱱᱟ ᱤᱭᱟᱹ ᱵᱮᱱᱟᱣ ᱠᱟᱛᱮ ᱚᱱᱟ ᱦᱚᱸ ᱪᱷᱤᱲᱠᱟᱣ ᱦᱩᱭᱩᱜᱼᱟ᱾ ᱮᱱᱠᱷᱟᱱ ᱦᱟᱹᱠᱩ ᱢᱟᱱᱮ ᱠᱚ ᱥᱮᱬᱟᱜᱼᱟ, ᱮᱱᱠᱷᱟᱱ ᱰᱷᱮᱨ ᱯᱨᱚᱯᱷᱤᱴ ᱦᱩᱭᱩᱜᱼᱟ, ᱦᱮᱸ ᱥᱮ᱾ ᱟᱨ ᱚᱱᱟ ᱯᱩᱭᱥᱟᱹ ᱦᱚᱸ ᱱᱟᱜ ᱠᱚ ᱮᱢ ᱟᱠᱟᱫ ᱞᱮᱭᱟ, ᱚᱱᱟ ᱦᱚᱸ ᱚᱱᱩᱫᱟᱱ ᱞᱮᱠᱟᱜᱮ, ᱚᱱᱟ ᱦᱚᱸ ᱟᱞᱮᱭᱟᱜ ᱠᱷᱟᱛᱟ ᱨᱮᱜᱮ ᱦᱮᱡ ᱟᱠᱟᱱᱟ᱾ ᱟᱨ ᱚᱱᱟ ᱦᱚᱸ ᱢᱤᱫᱴᱟᱝ ᱟᱞᱮᱭᱟᱜ ᱯᱩᱸᱡᱤ ᱠᱟᱱ ᱜᱮᱭᱟ᱾ ᱟᱨ ᱚᱱᱟ ᱦᱟᱹᱠᱩ ᱞᱮ ᱟᱲᱟᱜ ᱠᱮᱫ ᱠᱚᱣᱟ, ᱚᱱᱟ ᱟᱞᱮ ᱚᱱᱟ ᱠᱷᱚᱱ ᱞᱮ ᱞᱟᱵᱷ ᱫᱚ ᱟᱞᱮᱭᱟᱜ, ᱢᱩᱞ ᱫᱚ ᱟᱨᱦᱚᱸ SHG ᱨᱮᱞᱮ ᱫᱚᱦᱚ ᱨᱩᱣᱟᱹᱲᱟ᱾ ᱟᱨᱦᱚᱸ ᱦᱤᱡᱩᱜ ᱠᱟᱱ ᱥᱮᱨᱢᱟ ᱟᱨᱦᱚᱸ ᱡᱩᱱ ᱢᱟᱹᱦᱱᱟᱹ ᱨᱮ ᱚᱱᱟ ᱫᱚ ᱟᱨᱦᱚᱸ ᱡᱟᱦᱟᱸᱭ ᱢᱟᱹᱪᱷᱞᱤ ᱨᱮ ᱧᱩᱛᱩᱢ ᱦᱮᱱᱟᱜ ᱛᱟᱭᱟ, ᱩᱱᱤ ᱪᱟᱥ ᱠᱚᱣᱟᱭ, ᱡᱟᱦᱟᱸᱭ ᱢᱟᱹᱪᱷᱞᱤ ᱠᱤᱥᱟᱱ ᱱᱟᱦᱟᱜ, ᱩᱱᱤᱭᱟᱜ ᱠᱷᱟᱛᱟ, ᱵᱮᱠᱛᱤᱜᱚᱛ ᱠᱷᱟᱛᱟ ᱨᱮᱞᱮ ᱴᱨᱟᱱᱥᱯᱷᱟᱨᱟ ᱟᱨ ᱩᱱᱤ ᱟᱨᱦᱚᱸ ᱚᱱᱟ ᱟᱡᱟᱜ ᱯᱩᱭᱥᱟᱹ ᱜᱮᱞᱮ ᱮᱢ ᱨᱩᱣᱟᱹᱲᱟᱭᱟ, ᱟᱨᱦᱚᱸᱭ ᱪᱟᱥ ᱠᱚᱣᱟ ᱠᱟᱞᱚᱢ᱾ ᱢᱟᱱᱮ ᱚᱱᱠᱟ ᱠᱟᱛᱮᱫ, ᱢᱟᱱᱮ ᱟᱞᱮᱭᱟᱜ ᱡᱟᱦᱟᱸ ᱯᱩᱸᱡᱤ, ᱚᱱᱟ ᱦᱚᱸ ᱟᱞᱚ ᱨᱟᱹᱯᱩᱫᱚᱜ ᱢᱟ ᱟᱨ ᱟᱞᱮᱭᱟᱜ ᱦᱚᱸ ᱢᱤᱫᱴᱟᱝ ᱟᱡᱤᱵᱤᱠᱟ ᱵᱟᱲᱦᱟᱜ ᱢᱟ᱾ ᱟᱨ ᱛᱮᱦᱮᱧ ᱱᱚᱝᱠᱟ ᱞᱮ ᱠᱟᱹᱢᱤ ᱠᱟᱱᱛᱮ ᱟᱞᱮ ᱜᱤᱫᱟᱹᱨ ᱯᱤᱫᱟᱹᱨ ᱦᱚᱸᱞᱮ ᱯᱟᱲᱦᱟᱣ ᱫᱟᱲᱮᱭᱟᱠᱚ ᱠᱟᱱᱟ᱾ ᱟᱨ ᱢᱤᱫᱴᱟᱝ ᱡᱮᱢᱚᱱ ᱛᱮᱦᱮᱧ ᱟᱯᱮ ᱥᱟᱶ ᱞᱮ ᱫᱩᱲᱩᱵ ᱮᱱᱟ, ᱚᱱᱟ ᱟᱹᱰᱤ ᱢᱟᱨᱟᱝ, ᱟᱹᱰᱤᱜᱟᱱ ᱠᱟᱛᱷᱟ ᱚᱱᱠᱟᱱᱟᱜ ᱞᱮ ᱪᱮᱫᱚᱜᱚᱜ ᱠᱟᱱᱟ, ᱦᱮᱸ ᱥᱮ᱾ ᱚᱱᱟ ᱦᱚᱸ ᱟᱹᱰᱤ ᱨᱟᱹᱥᱠᱟᱹ ᱞᱮ ᱵᱩᱡᱷᱟᱹᱣᱮᱫᱼᱟ ᱡᱮ ᱱᱚᱣᱟ ᱨᱮᱞᱮ ᱡᱩᱲᱟᱹᱣ ᱟᱠᱟᱱ ᱛᱮ ᱛᱮᱦᱮᱧ ᱟᱯᱮ ᱠᱚ ᱛᱟᱞᱟᱨᱮ ᱟᱞᱮ ᱦᱚᱸᱞᱮ ᱫᱩᱲᱩᱵ ᱮᱱᱟ᱾ ᱟᱨ ᱦᱟᱹᱱᱤ ᱱᱚᱰᱮ ᱜᱮ ᱱᱟᱦᱟᱜ ᱡᱟᱦᱟᱸᱭ ᱥᱚᱠᱨᱤᱭᱟ ᱢᱚᱦᱤᱞᱟ ᱦᱮᱱᱟᱭᱟ, ᱩᱱᱤ 17ᱴᱤ ᱜᱨᱩᱯ ᱮ ᱧᱮᱞᱟ᱾ ᱟᱨ ᱢᱟᱲᱟᱝ ᱟᱹᱞᱤᱧ ᱦᱚᱸᱞᱤᱧ ᱛᱟᱦᱮᱸ ᱠᱟᱱ ᱜᱮᱭᱟ, ᱟᱫᱚ ᱟᱹᱞᱤᱧ ᱫᱚ ᱱᱤᱛᱚᱜ ᱫᱚ ᱱᱟᱦᱟᱜ ᱞᱤᱧ ᱥᱟᱦᱟ ᱟᱠᱟᱱᱟ᱾ ᱟᱹᱞᱤᱧ ᱫᱚ ᱩᱛᱯᱟᱫᱚᱠ ᱥᱩᱢᱩᱝ ᱨᱤᱱᱤᱡ ᱟᱹᱞᱤᱧ ᱫᱚ ᱱᱟᱦᱟᱜ ᱠᱤᱥᱟᱱ ᱢᱤᱛᱨᱚ ᱠᱟᱱᱟᱞᱤᱧ, ᱡᱟᱦᱟᱸ ᱞᱤᱧ ᱪᱟᱥᱵᱟᱥ ᱦᱚᱪᱚ ᱠᱚᱣᱟ᱾ ᱠᱩᱥᱩᱢ ᱢᱤᱛᱨᱚ ᱦᱮᱱᱟᱭᱟ, ᱩᱱᱤ ᱫᱚ ᱯᱳᱞᱴᱤ ᱱᱟᱦᱟᱜ ᱱᱤᱛᱚᱜ ᱠᱚ ᱦᱤᱡᱩᱜᱼᱟ ᱱᱟᱦᱟᱜ᱾ ᱱᱤᱭᱟᱹ ᱚᱱᱟ ᱚᱱᱩᱫᱟᱱ ᱡᱟᱦᱟᱸ ᱡᱮ 3500 ᱨᱩᱯᱤᱭᱟ, ᱚᱱᱟ ᱫᱚ ᱚᱱᱩᱫᱟᱱ ᱯᱩᱭᱥᱟᱹ ᱠᱟᱱᱟ, ᱚᱱᱟ ᱫᱚ ᱨᱩᱣᱟᱹᱲ ᱫᱚ ᱵᱟᱭ ᱦᱩᱭᱩᱜᱼᱟ ᱚᱲᱟᱜ ᱵᱮᱱᱟᱣ ᱫᱚ᱾ ᱟᱨ ᱡᱟᱦᱟᱸ ᱪᱩᱡᱟ ᱠᱚ ᱦᱤᱡᱩᱜᱼᱟ, ᱚᱱᱟ ᱵᱟᱠᱷᱨᱟ ᱦᱚᱸ ᱯᱩᱭᱥᱟᱹ ᱦᱮᱡ ᱴᱷᱤᱠ ᱟᱠᱟᱱᱟ᱾ ᱩᱱᱠᱩᱣᱟᱜ ᱡᱟᱦᱟᱸ ᱡᱚᱢ ᱫᱟᱱᱟ, ᱚᱱᱟ ᱵᱟᱠᱷᱨᱟ ᱦᱚᱸ ᱯᱩᱭᱥᱟᱹ ᱦᱮᱡ ᱴᱷᱤᱠ ᱟᱠᱟᱱᱟ᱾ ᱟᱨ ᱡᱟᱦᱟᱸᱭ ᱱᱟᱜ ᱯᱟᱨᱵᱚᱛᱤ ᱢᱩᱨᱢᱩᱭ ᱨᱚᱲ ᱠᱮᱜᱼᱟ, ᱩᱱᱤ ᱫᱚ ᱟᱞᱮᱭᱟᱜ 17ᱴᱤ ᱥᱩᱢᱩᱝ ᱨᱮᱱᱟᱜ ᱢᱤᱫᱴᱟᱝ ᱜᱨᱟᱢ ᱥᱚᱝᱜᱚᱴᱷᱚᱱ ᱞᱮ ᱛᱮᱭᱟᱨ ᱟᱠᱟᱫᱼᱟ᱾ ᱚᱱᱟ ᱜᱨᱟᱢ ᱥᱚᱝᱜᱚᱴᱷᱚᱱ ᱨᱤᱱᱤᱡ BK ᱠᱟᱱᱟᱭ, ᱞᱮᱠᱷᱟᱯᱟᱞ, ᱟᱨ CLF, ᱢᱟᱱᱮ 16ᱴᱤ ᱜᱨᱟᱢ ᱥᱚᱝᱜᱚᱴᱷᱚᱱ ᱛᱮ ᱡᱟᱦᱟᱸ ᱛᱮᱭᱟᱨ ᱟᱠᱟᱱᱟ ᱢᱤᱫᱴᱟᱝ CLF, ᱚᱱᱟ ᱨᱤᱱᱤᱡ ᱦᱚᱸ ᱞᱮᱠᱷᱟᱯᱟᱞ ᱠᱟᱱᱟᱭ᱾ ᱯᱨᱚᱠᱷᱚᱸᱰ ᱞᱮᱵᱮᱞ ᱨᱮ᱾ ᱯᱨᱚᱠᱷᱚᱸᱰ ᱞᱮᱵᱮᱞ ᱨᱮ᱾ ᱦᱮᱸ ᱥᱮ᱾ ᱪᱷᱮ ᱯᱚᱧᱪᱟᱭᱮᱛ, ᱦᱳᱭ, ᱪᱷᱮ ᱯᱚᱧᱪᱟᱭᱮᱛ ᱨᱮᱱᱟᱜ, ᱢᱟᱱᱮ, ᱡᱟᱦᱟᱸ ᱜᱮ ᱱᱤᱛᱚᱜ 9,37,000 ᱛᱤᱱᱟᱹᱜ ᱯᱩᱭᱥᱟᱹ ᱦᱮᱡ ᱟᱠᱟᱱ ᱛᱟᱞᱮᱭᱟ, ᱚᱱᱟ ᱨᱮᱱᱟᱜ ᱦᱤᱥᱟᱹᱵ ᱠᱤᱛᱟᱹᱵ ᱫᱚ ᱱᱩᱭ ᱯᱟᱨᱵᱚᱛᱤ ᱢᱩᱨᱢᱩ ᱜᱮ ᱫᱚᱦᱚᱭᱮᱫ ᱛᱟᱞᱮᱭᱟᱭ᱾ ᱟᱨ ᱡᱟᱦᱟᱸ ᱛᱤᱱᱟᱹᱜ SHG ᱠᱷᱚᱱ ᱡᱟᱦᱟᱸ ᱜᱮ ᱵᱟᱪᱚᱛ ᱨᱮᱞᱮ ᱡᱚᱢᱟᱭᱮᱫᱼᱟ, ᱥᱟᱢᱩᱦ ᱠᱷᱚᱱ ᱜᱨᱟᱢ ᱥᱚᱝᱜᱚᱴᱷᱚᱱ ᱨᱮᱦᱚᱸ ᱵᱟᱪᱚᱛ ᱞᱮ ᱡᱚᱢᱟᱭᱟ ᱢᱟᱹᱦᱱᱟᱹ, ᱢᱟᱱᱮ, ᱥᱩᱢᱩᱝ ᱨᱮ 10 ᱴᱟᱠᱟ ᱠᱟᱛᱮ, ᱟᱨ ᱢᱤᱫᱴᱟᱝ ᱥᱚᱢᱩᱦ ᱨᱮ ᱯᱟᱨ ᱢᱟᱹᱦᱱᱟᱹ ᱢᱟᱱᱮ ᱜᱨᱟᱢ ᱥᱚᱝᱜᱚᱴᱷᱚᱱ ᱨᱮ 50 ᱴᱟᱠᱟ ᱠᱟᱛᱮ ᱟᱨ ᱜᱨᱟᱢ ᱥᱚᱝᱜᱚᱴᱷᱚᱱ ᱠᱷᱚᱱ CLF ᱨᱮᱫᱚ 100 ᱨᱩᱯᱤᱭᱟ ᱠᱟᱛᱮ᱾ ᱮᱱᱠᱷᱟᱱ ᱪᱷᱚ ᱯᱚᱧᱪᱟᱭᱮᱛ ᱨᱮᱱᱟᱜ ᱢᱟᱱᱮ 16ᱴᱤ ᱜᱨᱟᱢ ᱥᱚᱝᱜᱚᱴᱷᱚᱱ ᱟᱨ ᱠᱞᱟᱥᱴᱟᱨ ᱱᱤᱛᱚᱜ ᱚᱸᱰᱮ ᱦᱚᱸ ᱢᱟᱱᱮ ᱞᱟᱠᱷᱚ ᱠᱨᱳᱲ ᱨᱮ ᱴᱟᱠᱟ ᱛᱟᱞᱮ ᱥᱮᱴᱮᱨᱚᱜ ᱠᱟᱱᱟ᱾ ᱟᱨ ᱡᱟᱦᱟᱸ ᱛᱤᱨᱮ ᱢᱟᱱᱮ ᱟᱞᱮ ᱦᱤᱡᱩᱜ ᱠᱟᱱ ᱫᱤᱱ ᱨᱮ ᱡᱟᱦᱟᱸ ᱛᱤᱱᱟᱹᱜ ᱞᱮ ᱠᱷᱚᱡᱟ, ᱟᱨ ᱚᱸᱰᱮ ᱠᱷᱚᱱ ᱢᱟᱱᱮ ᱡᱮᱢᱚᱱ ᱡᱟᱦᱟᱸᱭ SHG ᱨᱮ 1 ᱞᱟᱠᱷ, 1.5 ᱞᱟᱠᱷ ᱴᱟᱠᱟᱭ ᱫᱚᱨᱠᱟᱨᱚᱜ ᱠᱟᱱᱟ, ᱜᱨᱟᱢ ᱥᱚᱝᱜᱚᱴᱷᱚᱱ ᱨᱮ ᱮᱯᱞᱤᱠᱮᱥᱚᱱ ᱚᱞ ᱠᱟᱛᱮ ᱮᱢ ᱞᱮᱠᱷᱟᱱ ᱜᱮ ᱩᱱᱤ ᱢᱟᱹᱦᱱᱟᱹ ᱨᱮ 24 ᱛᱟᱹᱨᱤᱠᱷ ᱵᱮᱴᱷᱚᱠ ᱦᱩᱭᱩᱜᱼᱟ, ᱚᱱᱟ ᱮᱯᱞᱤᱠᱮᱥᱚᱱ ᱤᱫᱤ ᱠᱟᱛᱮ ᱪᱟᱞᱟᱣ ᱞᱮᱱᱠᱷᱟᱱ ᱩᱱᱤ ᱜᱨᱟᱢ ᱥᱚᱝᱜᱚᱴᱷᱚᱱᱮ ᱮᱢᱟᱭᱟ᱾ ᱜᱨᱟᱢ ᱥᱚᱝᱜᱚᱴᱷᱚᱱ ᱫᱚ ᱵᱮᱠᱛᱤᱜᱚᱛ ᱨᱮᱫᱚ ᱵᱟᱭ ᱮᱢᱚᱜᱼᱟ, ᱩᱱᱤ ᱫᱚ ᱥᱟᱹᱢᱩ ᱧᱩᱛᱩᱢ ᱛᱮ ᱚᱱᱟ ᱯᱩᱭᱥᱟᱹ ᱫᱚᱭ ᱮᱢᱚᱜᱼᱟ᱾ ᱟᱨ ᱚᱱᱟ ᱥᱟᱹᱢᱩ ᱧᱩᱛᱩᱢ ᱛᱮ ᱮᱢ ᱠᱟᱛᱮ ᱥᱟᱹᱢᱩ ᱨᱮᱱ ᱫᱚ ᱟᱨᱦᱚᱸ ᱩᱱᱤ ᱵᱮᱠᱛᱤᱜᱚᱛ ᱛᱮ ᱩᱱᱤ ᱚᱱᱟ ᱞᱳᱱ ᱦᱤᱥᱟᱹᱵ ᱛᱮ 1 ᱴᱟᱠᱟ ᱵᱮᱭᱟᱡᱽ ᱦᱤᱥᱟᱹᱵ ᱛᱮ ᱚᱱᱟ ᱞᱳᱱ ᱠᱚ ᱮᱢᱟᱭᱟ᱾ ᱟᱨ ᱤᱱᱟᱹ ᱠᱚ ᱢᱮᱱ ᱠᱟᱛᱮ ᱜᱮ ᱤᱧᱟᱹᱜ ᱠᱟᱛᱷᱟᱧ ᱢᱩᱪᱟᱹᱫᱮᱜᱼᱟ᱾ ᱟᱨ ᱥᱟᱶ ᱥᱟᱶᱛᱮ ᱢᱟᱛᱠᱚᱢ ᱞᱟᱹᱰᱩ ᱠᱚᱦᱚᱸ ᱞᱮ ᱵᱮᱱᱟᱣᱮᱫ ᱜᱮᱭᱟ᱾ ᱟᱨ ᱟᱥᱟᱭᱮᱫ ᱟᱹᱧ ᱚᱱᱟ ᱪᱮᱫ ᱞᱮᱠᱟ ᱚᱱᱞᱟᱭᱤᱱ ᱞᱮ ᱢᱟᱨᱠᱮᱴᱤᱝᱟ, ᱚᱱᱟ ᱨᱮᱱᱟᱜ ᱟᱯᱮ ᱯᱟᱦᱴᱟ ᱠᱷᱚᱱ ᱵᱮᱵᱚᱥᱛᱷᱟ ᱛᱟᱦᱮᱸ ᱞᱮᱱᱠᱷᱟᱱ ᱟᱹᱰᱤ ᱟᱹᱰᱤ ᱥᱟᱨᱦᱟᱣ᱾ ᱟᱨ ᱱᱤᱭᱟᱹ ᱠᱚ ᱢᱮᱱ ᱠᱟᱛᱮ ᱜᱤᱧ ᱢᱩᱪᱟᱹᱫᱮᱜᱼᱟ᱾ ᱡᱚᱦᱟᱨ᱾ ᱢᱟᱲᱟᱝ ᱛᱮᱢᱟ ᱟᱹᱞᱤᱧᱟᱜ ᱧᱩᱛᱩᱢ ᱥᱟᱞᱜᱮ ᱢᱟᱨᱰᱤ, ᱟᱹᱛᱩ ᱫᱚ ᱜᱚᱲᱜᱟ᱾ ᱱᱚᱰᱮ ᱫᱚ ᱱᱟᱦᱟᱜ ᱡᱟᱱᱟᱢ ᱟᱹᱛᱩ ᱠᱟᱱ ᱛᱟᱹᱞᱤᱧᱟ᱾ ᱟᱨ ᱟᱹᱞᱤᱧ ᱫᱚ ᱢᱤᱫᱴᱟᱝ ᱮᱛᱚᱦᱚᱵ ᱛᱟᱹᱞᱤᱧ ᱫᱚ ᱜᱨᱟᱢᱤᱱ ᱢᱚᱦᱤᱞᱟ ᱵᱤᱠᱟᱥ ᱢᱚᱧᱪ, ᱡᱟᱦᱟᱸ ᱱᱚᱰᱮᱱᱟᱜ ᱯᱷᱟᱥᱴ ᱜᱨᱩᱯ ᱠᱟᱱᱟ, ᱢᱚᱦᱤᱞᱟ ᱜᱨᱩᱯ ᱠᱟᱱᱟ, ᱚᱱᱟ ᱨᱮᱱ ᱢᱮᱢᱵᱟᱨ ᱠᱟᱱᱟᱞᱤᱧ᱾ ᱚᱱᱟ ᱥᱟᱶ ᱥᱟᱶᱛᱮ ᱱᱤᱛᱚᱜ ᱫᱚ ᱱᱟᱦᱟᱜ ᱵᱚᱨᱛᱚᱢᱟᱱ ᱨᱮᱫᱚ ᱥᱚᱢᱵᱟᱫ ᱡᱷᱟᱲᱠᱷᱚᱸᱰ ᱧᱩᱛᱩᱢ ᱠᱟᱛᱮ ᱢᱤᱫᱴᱟᱝ NGO ᱪᱟᱞᱟᱜ ᱠᱟᱱᱟ᱾ ᱚᱱᱟ NGO ᱨᱮᱜᱮ ᱱᱚᱣᱟ ᱢᱚᱦᱤᱞᱟ ᱠᱚ ᱪᱮᱫ ᱞᱮᱠᱟᱨᱮ ᱢᱟᱲᱟᱝ ᱥᱮᱫ ᱵᱚ ᱤᱫᱤ ᱠᱚᱣᱟ, ᱪᱟᱹᱥᱤ ᱠᱚ ᱪᱮᱫ ᱞᱮᱠᱟ ᱟᱡᱤᱵᱤᱠᱟ ᱥᱮᱫ ᱥᱟᱞᱟᱜ, ᱢᱟᱱᱮ ᱩᱱᱠᱩᱣᱟᱜ ᱪᱟᱥᱵᱟᱥ ᱨᱮ ᱪᱮᱫ ᱞᱮᱠᱟ ᱟᱨᱦᱚᱸ ᱵᱮᱥᱤ ᱵᱚᱱ ᱵᱟᱲᱦᱟᱣ ᱫᱟᱲᱮᱭᱟᱜ ᱛᱟᱠᱚᱣᱟ, ᱚᱱᱟ ᱥᱟᱶ ᱥᱟᱶᱛᱮ ᱜᱨᱟᱢ ᱥᱚᱵᱷᱟ ᱪᱮᱫ ᱞᱮᱠᱟᱛᱮ ᱠᱮᱴᱮᱡᱚᱜᱼᱟ, ᱚᱱᱟ ᱵᱟᱠᱷᱨᱟ ᱛᱮᱞᱤᱧ ᱠᱟᱹᱢᱤ ᱠᱟᱱᱟ᱾ ᱟᱫᱚ ᱛᱮᱦᱮᱧ ᱫᱚ ᱪᱩᱸᱠᱤ ᱟᱯᱮ ᱦᱚᱸ ᱱᱚᱰᱮ ᱯᱮ ᱥᱮᱴᱮᱨ ᱟᱠᱟᱱᱟ, ᱟᱞᱮ ᱨᱮᱱ ᱦᱚᱸ ᱢᱮᱱᱟᱜ ᱠᱚᱣᱟ, ᱤᱱᱟᱹᱠᱷᱟᱱ ᱟᱹᱞᱤᱧ ᱞᱤᱧ ᱟᱥᱟᱭᱟ ᱡᱮ ᱛᱮᱦᱮᱧ ᱫᱚ ᱟᱢᱱᱮ ᱥᱟᱢᱱᱮ ᱡᱟᱦᱟᱸ ᱵᱚᱱ ᱧᱟᱯᱟᱢ ᱟᱠᱟᱱᱟ, ᱟᱠᱚ ᱦᱚᱸ ᱡᱟᱦᱟᱱᱟᱜ ᱜᱮ, ᱟᱨᱦᱚᱸ ᱛᱟᱞᱮ ᱛᱤᱨᱞᱟᱹ ᱠᱚ ᱢᱮᱱᱟᱜ ᱠᱚᱣᱟ, ᱩᱱᱠᱩ ᱡᱟᱦᱟᱱᱟᱜ ᱜᱮ ᱠᱩᱞᱤ ᱥᱟᱱᱟ ᱠᱚᱣᱟ ᱟᱯᱮ, ᱚᱱᱟ ᱠᱚ ᱠᱩᱞᱤ ᱯᱮᱭᱟ᱾ ᱟᱨ ᱟᱯᱮ ᱦᱚᱸ ᱡᱟᱦᱟᱸ ᱜᱮ ᱵᱟᱲᱟᱭ ᱥᱟᱱᱟ ᱯᱮᱭᱟ ᱟᱞᱮ ᱥᱮᱫ ᱠᱷᱚᱱ, ᱚᱱᱟ ᱟᱯᱮ ᱦᱚᱸᱯᱮ ᱠᱩᱞᱤ ᱫᱟᱲᱮᱭᱟᱞᱮᱭᱟ᱾ ᱚᱱᱠᱟ ᱦᱤᱥᱟᱹᱵ ᱛᱮ ᱛᱮᱦᱮᱧᱟᱜ ᱡᱟᱦᱟᱸ ᱫᱩᱯᱲᱩᱵ ᱫᱚ ᱱᱟᱦᱟᱜ ᱵᱚᱱ ᱥᱚᱧᱪᱟᱞᱚᱱ᱾ ᱟᱫᱚ ᱡᱟᱦᱟᱸ ᱢᱟᱲᱟᱝ ᱵᱚ ᱠᱟᱛᱷᱟ ᱵᱟᱲᱟᱭ ᱛᱟᱦᱮᱸᱫᱼᱟ, ᱡᱮᱢᱚᱱ ᱛᱤᱨᱞᱟᱹ ᱦᱚᱯᱚᱱ ᱠᱚ ᱟᱞᱮ ᱢᱟ ᱱᱚᱰᱮ ᱟᱹᱰᱤᱜᱟᱱ ᱩᱛᱯᱟᱫᱚᱱ ᱚᱱᱠᱟ ᱦᱩᱭᱩᱜ ᱠᱟᱱ ᱜᱮᱭᱟ, ᱡᱮᱢᱚᱱ ᱢᱟᱛᱠᱚᱢ ᱞᱟᱹᱰᱩ ᱦᱩᱭᱱᱟ, ᱠᱷᱟᱹᱡᱟᱹᱲᱤ ᱵᱟᱠᱷᱨᱟ ᱛᱮ ᱦᱩᱭᱱᱟ, ᱚᱱᱠᱟᱛᱮ ᱪᱟᱥ ᱵᱟᱠᱷᱨᱟ ᱛᱮ ᱦᱩᱭᱱᱟ, ᱚᱱᱟ ᱠᱚᱞᱮ ᱠᱟᱹᱢᱤᱭᱟ᱾ ᱟᱨ ᱚᱱᱟ ᱡᱟᱦᱟᱸ ᱵᱟᱪᱚᱛ ᱢᱟᱠᱚ ᱵᱟᱪᱚᱛᱮᱫ ᱜᱮᱭᱟ, ᱢᱮᱱᱠᱷᱟᱱ ᱡᱟᱦᱟᱸ ᱜᱮ ᱡᱟᱦᱟᱸ ᱩᱛᱯᱟᱫᱚᱱ ᱦᱩᱭᱩᱜ ᱠᱟᱱᱟ, ᱚᱱᱟ ᱨᱮᱱᱟᱜ ᱢᱟᱨᱠᱮᱴᱤᱝ ᱵᱮᱵᱚᱥᱛᱷᱟ ᱚᱱᱠᱟ ᱵᱟᱭ ᱦᱩᱭ ᱫᱟᱲᱮᱭᱟᱜ ᱠᱟᱱᱟ᱾ ᱡᱮᱢᱚᱱ ᱞᱳᱠᱟᱞ ᱨᱮ ᱢᱟᱛᱠᱚᱢ ᱞᱟᱹᱰᱩ ᱵᱤᱱ ᱟᱹᱠᱷᱨᱤᱧ ᱠᱷᱟᱱ ᱟᱹᱰᱤ ᱦᱚᱲ ᱜᱮ ᱢᱮᱱᱟ, "ᱱᱚᱣᱟ ᱫᱚ ᱩᱱᱟᱹᱜ ᱫᱟᱢ ᱛᱮ ᱪᱮᱫᱟᱜ ᱤᱧ ᱦᱟᱛᱟᱣᱟ?" ᱢᱮᱱᱠᱷᱟᱱ ᱚᱱᱟ ᱡᱤᱱᱤᱥ ᱜᱮ ᱨᱟᱸᱪᱤ ᱥᱮᱴᱮᱨ ᱞᱮᱱᱠᱷᱟᱱ ᱰᱷᱮᱨ ᱫᱟᱢ ᱛᱮ ᱟᱹᱠᱷᱨᱤᱧᱚᱜᱼᱟ, 15 ᱴᱟᱠᱟ, 20 ᱴᱟᱠᱟ ᱛᱮ ᱚᱱᱟ 50 ᱜᱨᱟᱢ ᱜᱮᱵᱤᱱ ᱟᱹᱠᱷᱨᱤᱧᱟ᱾ ᱢᱮᱱᱠᱷᱟᱱ ᱚᱱᱟ ᱡᱤᱱᱤᱥ ᱱᱚᱰᱮ ᱵᱟᱹᱪᱩᱜ ᱟᱱᱟ᱾ ᱤᱱᱟᱹᱠᱷᱟᱱ ᱚᱱᱟ ᱠᱚ ᱢᱟᱲᱟᱝ ᱥᱮᱫ ᱪᱮᱫ ᱞᱮᱠᱟ ᱨᱮᱵᱚᱱ ᱵᱮᱵᱚᱥᱛᱷᱟ ᱫᱟᱲᱮᱭᱟᱜᱼᱟ, ᱚᱱᱟ ᱠᱚᱦᱚᱸ ᱠᱟᱹᱡ ᱵᱚᱱ ᱜᱟᱯᱟᱞ ᱢᱟᱨᱟᱜ ᱠᱷᱟᱱ, ᱟᱹᱞᱤᱧ ᱥᱮᱫ ᱠᱷᱚᱱ ᱚᱱᱟ ᱟᱥᱟ ᱞᱤᱧ ᱫᱚᱦᱚᱭᱮᱫᱼᱟ᱾ ᱤᱱᱟᱹ ᱠᱚ ᱢᱮᱱ ᱠᱟᱛᱮ ᱜᱮ ᱫᱚᱦᱲᱟ ᱛᱮᱞᱤᱧ ᱛᱮᱞᱟ ᱫᱟᱨᱟᱢ ᱯᱮᱭᱟ᱾ ᱡᱚᱦᱟᱨ᱾ ᱟᱨ ᱟᱹᱞᱤᱧᱟᱜ ᱧᱩᱛᱩᱢ ᱫᱚ ᱯᱟᱨᱵᱚᱛᱤ ᱢᱩᱨᱢᱩ᱾ ᱟᱨ ᱟᱹᱛᱩ ᱫᱚ ᱢᱮᱰᱤᱭᱟ᱾ ᱟᱨ ᱱᱚᱰᱮ ᱜᱮ ᱱᱟᱦᱟᱜ ᱟᱞᱮ SHG group ᱞᱮ ᱵᱮᱱᱟᱣ ᱟᱠᱟᱫᱼᱟ ᱱᱟᱣᱟ ᱜᱮ, ᱱᱤᱭᱟᱹ 2017 ᱠᱷᱚᱱᱟᱜ᱾ ᱟᱨ ᱚᱱᱟ ᱨᱮᱱᱟᱜ ᱧᱩᱛᱩᱢ ᱫᱚ ᱨᱟᱦᱞᱟ ᱨᱤᱢᱤᱞ ᱟᱡᱤᱵᱤᱠᱟ ᱥᱟᱹᱠᱷᱤ ᱢᱚᱱᱰᱚᱞ᱾ ᱚᱱᱟ ᱨᱮᱫᱚ ᱢᱮᱢᱵᱟᱨ ᱢᱮᱱᱟᱜ ᱞᱮᱭᱟ 10 ᱡᱚᱱ᱾ ᱱᱤᱛᱚᱜ ᱫᱚ 11 ᱞᱮ ᱛᱟᱦᱮᱸ ᱠᱟᱱᱟ, ᱟᱫᱚ ᱢᱤᱫ ᱦᱚᱲ ᱥᱟᱦᱟᱭᱮᱱ ᱛᱟᱞᱮᱭᱟ᱾ ᱪᱤᱠᱟᱹ ᱛᱮᱫᱚ 11, 10 ᱡᱚᱱ ᱢᱮᱱᱟᱜ ᱞᱮᱭᱟ᱾ ᱚᱱᱟᱨᱮ ᱡᱚᱲᱟᱣ ᱠᱟᱛᱮ ᱱᱤᱛᱚᱜ ᱫᱚ ᱢᱟᱲᱟᱝ ᱡᱟᱦᱟᱸ ᱞᱮᱠᱟ ᱞᱮ ᱚᱥᱩᱵᱤᱫᱷᱟᱜ ᱛᱟᱦᱮᱱᱟ, ᱡᱟᱦᱟᱱᱟᱜ ᱯᱩᱭᱥᱟᱹ ᱠᱚᱨᱮᱱᱟᱜ ᱠᱚ, ᱪᱟᱥ ᱠᱚᱨᱮᱱᱟᱜ ᱠᱚᱛᱮ, ᱱᱤᱛᱚᱜ SHG group ᱨᱮ ᱡᱚᱲᱟᱣ ᱠᱟᱛᱮ ᱫᱚ ᱟᱹᱰᱤ ᱜᱮᱞᱮ ᱤᱭᱟᱹ ᱟᱠᱟᱱᱟ, ᱟᱥᱟᱱ ᱟᱠᱟᱱᱟᱞᱮ, ᱡᱮᱛᱮᱭᱟᱜ ᱥᱩᱵᱤᱫᱷᱟ ᱞᱮ ᱧᱟᱢᱮᱜᱼᱟ ᱱᱤᱭᱟᱹᱨᱮ᱾ ᱟᱨ ᱡᱟᱦᱟᱱᱟᱜ ᱜᱮ ᱞᱳᱱ ᱨᱮᱱᱟᱜ ᱵᱟᱨᱮᱛᱮ ᱵᱟᱦᱨᱮ ᱨᱮᱢᱟ ᱟᱹᱰᱤ ᱰᱷᱮᱨ ᱠᱚ ᱦᱟᱛᱟᱣ ᱛᱟᱞᱮᱭᱟ, ᱟᱨ ᱱᱤᱭᱟᱹ ᱫᱚ ᱠᱟᱹᱡ ᱠᱚᱢ ᱞᱮ ᱧᱟᱢᱟ, ᱤᱭᱟᱹ ᱠᱚᱢ ᱞᱮ ᱮᱢᱟ, ᱤᱭᱟᱹ ᱠᱚ, ᱵᱮᱭᱟᱡᱽ ᱠᱚ᱾ ᱟᱨ SHG ᱵᱟᱪᱚᱛ ᱟᱞᱮ ᱥᱚᱯᱛᱟ ᱨᱮ ᱵᱮᱴᱷᱟᱠ ᱟᱞᱮ᱾ ᱤᱥᱠᱮ ᱵᱟᱫ ᱱᱤᱛᱚᱜ ᱫᱚ ᱜᱨᱟᱢ ᱥᱚᱝᱜᱚᱴᱷᱚᱱ ᱦᱚᱸ ᱜᱚᱴᱷᱚᱱ ᱟᱠᱟᱱᱟ᱾ ᱜᱨᱟᱢ ᱥᱚᱝᱜᱚᱴᱷᱚᱱ ᱦᱚᱸᱞᱮ ᱪᱟᱞᱟᱜᱼᱟ, ᱚᱸᱰᱮ ᱦᱚᱸᱞᱮ ᱵᱟᱪᱚᱛᱟ᱾ ᱟᱨ ᱚᱸᱰᱮ ᱠᱷᱚᱱᱟᱜ ᱱᱤᱛᱚᱜ ᱫᱚ CI fund ᱞᱮ ᱧᱟᱢ ᱟᱠᱟᱫᱼᱟ, 50,000 ᱠᱟᱛᱮᱫ ᱦᱟᱨᱮᱠ SHG ᱠᱚ ᱧᱟᱢ ᱟᱠᱟᱫᱼᱟ᱾ ᱟᱨ ᱚᱱᱟ ᱦᱚᱸᱞᱮ ᱱᱤᱛᱚᱜ ᱫᱚ ᱥᱚᱢᱚᱭ ᱨᱮᱞᱮ ᱮᱢᱮᱜᱼᱟ, ᱨᱩᱣᱟᱹᱲᱮᱜᱼᱟ᱾ ᱟᱪᱪᱷᱟ, ᱤᱱᱟᱹᱜᱮ ᱢᱮᱱ ᱠᱟᱛᱮ ᱤᱧ ᱢᱩᱪᱟᱹᱫᱮᱜᱼᱟ ᱛᱟᱵᱚᱱ᱾ ᱡᱚᱦᱟᱨ᱾ ᱱᱚᱰᱮ ᱦᱮᱡ ᱥᱮᱴᱮᱨ ᱟᱠᱟᱱ ᱡᱚᱛᱚ ᱠᱚᱜᱮ ᱡᱚᱦᱟᱨ᱾ ᱤᱧᱟᱹᱜ ᱧᱩᱛᱩᱢ ᱫᱚ ᱱᱟᱢᱤᱛᱟ ᱢᱩᱨᱢᱩ ᱟᱨ ᱟᱹᱛᱩ ᱫᱚ ᱢᱤᱰᱤᱭᱟ ᱛᱤᱧ᱾ ᱟᱨ ᱥᱟᱢᱩ ᱧᱩᱛᱩᱢ ᱫᱚ ᱦᱩᱭᱩᱜ ᱠᱟᱱᱟ ᱢᱮᱞᱟ ᱥᱚᱝᱜᱷᱚᱨᱥ ᱥᱚᱢᱤᱛᱤ ᱟᱨ ᱥᱟᱢᱩ ᱨᱤᱱᱤᱡ ᱠᱳᱥᱟᱫᱷᱭᱚᱠᱥ ᱠᱟᱹᱱᱟᱹᱧ᱾ ᱟᱨ ᱱᱚᱰᱮ ᱫᱚ ᱢᱟᱱᱮ ᱡᱚᱛᱚ, ᱤᱧ ᱫᱚ ᱥᱚᱠᱨᱤᱭᱚ ᱢᱚᱦᱤᱞᱟ ᱠᱟᱹᱱᱟᱹᱧ ᱱᱚᱣᱟ ᱜᱨᱟᱢ ᱥᱚᱝᱜᱚᱴᱷᱚᱱ ᱨᱤᱱᱤᱡ᱾ ᱱᱚᱣᱟ ᱡᱟᱦᱟᱸ ᱛᱤᱱᱟᱹᱜ ᱥᱟᱹᱢᱩ ᱢᱮᱱᱟᱜᱼᱟ, ᱱᱚᱰᱮ ᱫᱚ 17 ᱥᱟᱹᱢᱩ ᱢᱮᱱᱟᱜᱼᱟ, ᱡᱟᱦᱟᱸ ᱨᱮᱜᱮ ᱚᱱᱟ ᱥᱟᱹᱢᱩ ᱨᱮ ᱡᱟᱦᱟᱸ ᱞᱮᱱᱫᱮᱱ ᱜᱮ ᱦᱩᱭᱩᱜᱼᱟ, ᱡᱮᱢᱚᱱ CCL, CIF, RF, OTMC, ᱟᱨ ᱵᱮᱭᱴᱷᱟᱹᱠᱮᱜᱼᱟ ᱠᱚ ᱥᱮ ᱵᱟᱠᱚ ᱵᱮᱭᱴᱷᱟᱹᱠᱮᱜᱼᱟ, ᱚᱱᱟ ᱠᱚ ᱡᱚᱛᱚ ᱥᱚᱧᱪᱟᱞᱚᱱ ᱢᱟᱱᱮ ᱧᱮᱞᱟᱹᱧ ᱤᱧ᱾ ᱟᱨ ᱤᱧ ᱠᱷᱚᱱ ᱥᱤᱱᱤᱭᱟᱨ ᱡᱟᱦᱟᱸ CCPRP ᱢᱮᱱᱟᱜ ᱠᱚᱣᱟ, ᱟᱜᱟᱨ ᱤᱧ ᱵᱟᱹᱧ ᱫᱟᱲᱮᱭᱟᱜᱼᱟ, ᱩᱱᱠᱩ ᱢᱟᱱᱮᱧ ᱦᱚᱦᱚ ᱟᱠᱚᱣᱟ᱾ ᱟᱨ ᱪᱮᱫ ᱤᱧ ᱞᱟᱹᱭᱟ, ᱢᱤᱰᱤᱭᱟ ᱥᱟᱶ ᱥᱟᱶᱛᱮ ᱞᱟᱹᱣᱠᱮᱥᱨᱟ ᱨᱮᱱᱟᱜ ᱦᱚᱸ ᱤᱧ ᱥᱚᱠᱨᱤᱭᱚ ᱢᱚᱦᱤᱞᱟ ᱠᱟᱹᱱᱟᱹᱧ᱾ ᱚᱸᱰᱮᱱ ᱵᱟᱨᱭᱟ ᱟᱹᱛᱩᱧ ᱧᱮᱞᱟ, ᱢᱤᱰᱤᱭᱟ ᱟᱨ ᱞᱟᱹᱣᱠᱮᱥᱨᱟ᱾ ᱚᱸᱰᱮ ᱵᱟᱹᱱᱩᱜ ᱠᱚ ᱠᱟᱨᱚᱱ ᱛᱮ ᱢᱟᱱᱮ ᱤᱧ ᱜᱤᱧ ᱧᱮᱞᱟ᱾ ᱟᱨ ᱡᱟᱦᱟᱸ ᱜᱨᱟᱢ ᱥᱚᱝᱜᱚᱴᱷᱚᱱ, ᱚᱱᱟ ᱦᱚᱸ ᱤᱧ ᱜᱤᱧ ᱧᱮᱞᱟ᱾ ᱢᱟᱱᱮ ᱪᱮᱫ ᱞᱮᱱᱫᱮᱱ ᱦᱩᱭᱩᱜ ᱠᱟᱱᱟ, ᱟᱜᱟᱨ ᱥᱟᱹᱠᱷᱤ ᱢᱚᱱᱰᱚᱞ ᱫᱤᱫᱤ ᱜᱨᱟᱢ ᱥᱚᱝᱜᱚᱴᱷᱚᱱ ᱵᱟᱠᱚ ᱦᱤᱡᱩᱜ ᱠᱟᱱᱟ, ᱟᱜᱟᱨ ᱥᱟᱹᱦᱤ ᱵᱟᱠᱚ ᱞᱮᱱᱫᱮᱱᱮᱜᱼᱟ, ᱥᱟᱹᱦᱤ ᱵᱟᱠᱚ ᱵᱮᱭᱴᱷᱟᱹᱠᱮᱜᱼᱟ, ᱟᱨ RF ᱦᱤᱡᱩᱜ ᱠᱟᱱ ᱛᱟᱠᱚᱣᱟ ᱥᱮ ᱯᱷᱚᱨᱢ ᱠᱚ ᱵᱷᱟᱨᱟᱣᱮᱜᱼᱟ ᱥᱮ ᱵᱟᱝᱟ, ᱟᱜᱟᱨ ᱵᱟᱠᱚ ᱵᱷᱟᱨᱟᱣ ᱠᱷᱟᱱ ᱚᱱᱟ ᱠᱚᱧ ᱵᱷᱟᱨᱟᱣ ᱦᱚᱪᱚ ᱠᱚᱣᱟ᱾ ᱟᱨ ᱞᱮᱱᱫᱮᱱ ᱥᱟᱹᱦᱤ ᱦᱚᱪᱚ ᱠᱚᱣᱟᱧ ᱟᱨ ᱜᱨᱟᱢ ᱥᱚᱝᱜᱚᱴᱷᱚᱱᱤᱧ ᱥᱟᱹᱦᱤ ᱦᱚᱪᱚ ᱠᱚᱣᱟ᱾ ᱟᱨ ᱟᱞᱮᱭᱟᱜ ᱡᱮᱢᱚᱱ ᱢᱚᱦᱤᱞᱟ ᱥᱚᱝᱜᱷᱚᱨᱥ ᱥᱚᱢᱤᱛᱤ ᱡᱟᱦᱟᱸ ᱜᱨᱩᱯ ᱵᱮᱱᱟᱣ ᱠᱟᱛᱮᱫ ᱡᱟᱦᱟᱸ ᱛᱚᱥᱚᱨ ᱴᱨᱮᱱᱤᱝ ᱞᱮ ᱴᱨᱮᱱᱤᱝ ᱠᱟᱜᱼᱟ, ᱡᱮᱢᱚᱱ ᱞᱩᱢᱟᱹᱝ ᱠᱷᱚᱱ ᱥᱩᱛᱟᱹᱢ ᱚᱰᱚᱠ ᱨᱮᱱᱟᱜ, ᱚᱱᱟ ᱦᱚᱸᱞᱮ ᱚᱰᱚᱠ ᱛᱟᱦᱮᱱᱟ᱾ ᱵᱟᱹᱠᱤ ᱱᱤᱛᱚᱜ ᱫᱚ ᱵᱚᱱᱫᱚ ᱦᱟᱛᱟᱲ ᱟᱠᱟᱱᱟ, ᱢᱟᱱᱮ ᱥᱟᱹᱦᱤ ᱯᱮᱢᱮᱱᱴ ᱵᱟᱝ ᱠᱟᱨᱚᱱ ᱛᱮ᱾ ᱟᱨ ᱟᱞᱟᱜᱽ ᱟᱞᱟᱜᱽ ᱥᱚᱢᱩᱦ ᱨᱮ ᱡᱮᱢᱚᱱ ᱱᱚᱣᱟ SHG ᱟᱨ ᱜᱨᱟᱢ ᱥᱚᱝᱜᱚᱴᱷᱚᱱ ᱟᱨ ᱠᱞᱟᱥᱴᱟᱨ, ᱡᱮᱢᱚᱱ GRP ᱛᱮᱠᱚ ᱢᱮᱱᱟᱜ ᱠᱚᱣᱟ, ᱡᱟᱦᱟᱸ ᱜᱮ ᱡᱚᱵ, ᱢᱟᱱᱮ ᱱᱟᱭᱟ ᱠᱟᱹᱢᱤ ᱚᱰᱚᱠᱚᱜᱼᱟ, ᱩᱱᱠᱩ ᱠᱚ ᱡᱟᱱᱠᱟᱨᱤ ᱠᱚ ᱞᱟᱹᱭᱟ, ᱡᱮᱢᱚᱱ ᱴᱨᱮᱱᱤᱝ ᱠᱚ, ᱟᱜᱟᱨᱵᱟᱹᱛᱤ ᱭᱟ ᱯᱷᱤᱨ ᱢᱟᱱᱮ ᱫᱟᱠᱟ ᱩᱛᱩᱣᱟᱜ, ᱪᱮᱫ ᱠᱚ ᱢᱮᱛᱟᱜᱟᱜᱼᱟ ᱚᱱᱟ ᱫᱚ? ᱦᱳᱭ, ᱚᱱᱟ ᱢᱟᱱᱮ ᱫᱟᱠᱟ ᱩᱛᱩ ᱵᱮᱱᱟᱣ ᱴᱨᱮᱱᱤᱝ ᱭᱟ ᱯᱷᱤᱨ ᱱᱟᱨᱥ ᱴᱨᱮᱱᱤᱝ ᱭᱟ ᱯᱷᱤᱨ ᱡᱟᱦᱟᱱᱟᱜ ᱜᱮ ᱟᱠᱚ ᱴᱨᱮᱱᱤᱝ ᱤᱪᱪᱷᱟ ᱛᱟᱠᱚ, ᱚᱱᱟ ᱵᱤᱡᱽᱱᱮᱥ ᱨᱮᱱᱟᱜ ᱞᱳᱱ ᱦᱟᱛᱟᱣ ᱠᱟᱛᱮ ᱡᱟᱦᱟᱸ ᱠᱚ ᱵᱤᱡᱽᱱᱮᱥ ᱫᱟᱲᱮᱭᱟᱜᱼᱟ, ᱚᱱᱟ ᱦᱚᱸ ᱢᱟᱱᱮ GRP training ᱮ ᱮᱢᱟ ᱠᱚᱣᱟ᱾ ᱢᱟᱱᱮ ᱴᱨᱮᱱᱤᱝ ᱧᱩᱛᱩᱢ ᱞᱤᱥᱴ ᱮ ᱤᱫᱤ ᱛᱟᱠᱚᱣᱟ, ᱢᱟᱱᱮ ᱩᱱᱤ ᱡᱟᱦᱟᱸ ᱨᱮ ᱚᱱᱟ ᱴᱨᱮᱱᱤᱝ ᱦᱩᱭᱩᱜᱼᱟ, ᱚᱸᱰᱮ ᱵᱷᱮᱡᱟ ᱠᱚᱣᱟᱭ᱾ ᱢᱟᱱᱮ ᱟᱞᱮ ᱛᱷᱨᱩ ᱜᱮ, ᱡᱮᱢᱚᱱ ᱥᱚᱠᱨᱤᱭᱚ ᱢᱚᱦᱤᱞᱟ ᱞᱮ, ᱟᱞᱮ ᱞᱟᱹᱭ ᱟᱞᱮᱭᱟ ᱜᱨᱟᱢ ᱥᱚᱝᱜᱚᱴᱷᱚᱱ ᱭᱟ ᱯᱷᱤᱨ ᱠᱞᱟᱥᱴᱟᱨ ᱢᱤᱴᱤᱝ ᱠᱚ ᱦᱚᱦᱚ ᱟᱞᱮᱭᱟ ᱥᱮ, ᱚᱸᱰᱮ ᱠᱚ ᱞᱟᱹᱭ ᱟᱞᱮᱭᱟ, ᱟᱨ ᱩᱱᱠᱩ ᱟᱞᱮ ᱥᱚᱫᱚᱥᱥᱚ ᱞᱮ ᱞᱟᱹᱭ ᱟᱠᱚᱣᱟ ᱡᱮ ᱟᱯᱮ ᱪᱮᱫ ᱪᱮᱫ ᱴᱨᱮᱱᱤᱝ ᱦᱟᱛᱟᱣ ᱥᱟᱱᱟᱭᱮᱫ ᱯᱮᱭᱟ᱾ ᱡᱮᱢᱚᱱ ᱟᱞᱮ ᱠᱚ ᱠᱩᱞᱤ ᱞᱮᱭᱟ, ᱟᱯᱮ ᱪᱮᱫ ᱥᱟᱹᱠᱷᱤ ᱢᱚᱱᱰᱚᱞ ᱫᱤᱫᱤ ᱩᱱᱟᱹᱜ ᱰᱷᱮᱨ ᱞᱳᱱ ᱠᱚ ᱦᱟᱛᱟᱣᱮᱫ, ᱪᱮᱫ ᱠᱟᱨᱚᱱ ᱛᱮ? ᱵᱤᱡᱽᱱᱮᱥᱮᱜᱼᱟ ᱠᱚ ᱥᱮ ᱵᱮᱠᱛᱤᱜᱚᱛ? ᱮᱱᱠᱷᱟᱱ ᱫᱚᱠᱚ ᱞᱟᱹᱭᱟ ᱵᱮᱠᱛᱤᱜᱚᱛ ᱫᱚ ᱡᱮᱢᱚᱱ ᱟᱞᱚ ᱠᱚ ᱤᱭᱟᱹᱭ ᱢᱟ, ᱡᱮᱢᱚᱱ ᱡᱟᱦᱟᱱᱟᱜ ᱠᱚ ᱵᱤᱡᱽᱱᱮᱥ, ᱡᱮᱢᱚᱱ ᱢᱩᱨᱜᱤ ᱯᱟᱞᱚᱱ, ᱥᱩᱣᱟᱹᱨ ᱯᱟᱞᱚᱱ ᱟᱨ ᱢᱟᱥᱨᱩᱢ, ᱢᱟᱥᱨᱩᱢ ᱡᱟᱦᱟᱸ ᱠᱷᱮᱛᱤ, ᱟᱨ ᱡᱮᱢᱚᱱ ᱚᱸᱰᱮ ᱠᱷᱚᱱ ᱜᱮ ᱯᱤᱡᱤ ᱦᱚᱸ ᱚᱸᱰᱮ ᱠᱷᱚᱱ ᱜᱮ ᱜᱨᱟᱢ ᱥᱚᱝᱜᱚᱴᱷᱚᱱ ᱠᱷᱚᱱ ᱜᱮ ᱢᱮᱱᱟᱜᱼᱟ᱾ ᱤᱱᱟᱹᱜ ᱜᱮ ᱢᱮᱱ ᱠᱟᱛᱮᱫ ᱤᱧ ᱫᱚᱧ ᱪᱟᱵᱟᱭᱮᱫᱟ᱾ ᱱᱚᱣᱟ ᱯᱮ ᱞᱟᱹᱭᱮᱫᱼᱟ ᱡᱮ ᱱᱚᱣᱟ ᱠᱚᱯᱮ ᱠᱟᱹᱢᱤ ᱠᱟᱱᱟ, ᱟᱯᱮᱭᱟᱜ ᱠᱟᱹᱢᱤ ᱨᱮ ᱪᱮᱫ ᱯᱨᱚᱵᱞᱮᱢ ᱠᱚ ᱦᱩᱭᱩᱜ ᱠᱟᱱᱟ, ᱚᱱᱟ ᱠᱚ ᱵᱟᱯᱮ ᱞᱟᱹᱭ ᱞᱮᱠᱷᱟᱱ? ᱢᱟᱱᱮ ᱟᱞᱮ ᱢᱟᱭᱤᱠ ᱨᱮᱱᱟᱜ ᱰᱷᱮᱨ ᱵᱟᱹᱞᱤᱧ ᱨᱚᱲ ᱵᱟᱲᱟ ᱟᱠᱟᱫ, ᱚᱱᱟᱛᱮ ᱠᱟᱹᱴᱤᱡ ᱵᱚᱛᱚᱨ ᱫᱷᱟᱨᱟ ᱵᱩᱡᱷᱟᱹᱜ ᱠᱟᱱᱟ᱾ ᱟᱨ ᱛᱤᱥ ᱦᱚᱸ ᱟᱹᱞᱤᱧ ᱫᱚ ᱵᱟᱹᱞᱤᱧ ᱨᱚᱲ ᱵᱟᱲᱟᱭᱟ ᱰᱷᱮᱨ ᱫᱚ, ᱚᱱᱟᱛᱮ ᱠᱟᱹᱴᱤᱡ ᱤᱭᱟᱹ ᱧᱚᱜ᱾ ᱟᱯᱮ ᱱᱚᱰᱮ ᱡᱟᱦᱟᱸ ᱛᱤᱱᱟᱹᱜ ᱜᱚᱢᱠᱮ ᱠᱚ ᱢᱮᱱᱟᱜ ᱠᱚᱣᱟ, ᱩᱱᱠᱩ ᱡᱚᱛᱚ ᱵᱮᱝᱠ ᱮᱢᱯᱞᱚᱭᱤ, ᱢᱟᱱᱮ ᱵᱮᱝᱠ ᱨᱮᱱ ᱢᱤᱫᱴᱮᱱ ᱚᱯᱷᱤᱥᱟᱨ ᱠᱟᱱᱟ ᱠᱚ᱾ ᱟᱫᱚ ᱟᱯᱮ ᱵᱮᱝᱠᱤᱝ ᱨᱮ ᱪᱮᱫ ᱯᱨᱚᱵᱞᱮᱢ ᱛᱟᱯᱮ ᱦᱩᱭᱩᱜ ᱠᱟᱱᱟ, ᱠᱟᱜᱚᱡᱽ ᱚᱠᱟᱨᱮ ᱪᱮᱫ ᱯᱨᱚᱵᱞᱮᱢ ᱦᱩᱭᱩᱜ ᱠᱟᱱᱟ, ᱚᱱᱟ ᱱᱤᱛᱚᱜ ᱡᱩᱫᱤ ᱯᱮ ᱞᱟᱹᱭᱟ, ᱛᱚᱵᱮ ᱛᱚ ᱚᱱᱟ ᱠᱞᱤᱭᱟᱨ, ᱚᱱᱟ ᱫᱚᱠᱚ ᱠᱞᱤᱭᱟᱨ ᱟᱯᱮᱭᱟ᱾ ᱱᱚᱰᱮ ᱟᱯᱮ ᱡᱟᱦᱟᱸᱭ ᱵᱮᱝᱠ ᱥᱟᱶ ᱯᱮ ᱰᱤᱞ ᱜᱮᱭᱟ, ᱯᱟᱪᱷᱮ ᱩᱱᱤ ᱫᱚ ᱯᱚᱨᱤᱪᱚᱭ ᱵᱟᱝ ᱠᱟᱱᱟᱭ, ᱩᱱᱤ ᱫᱚ ᱟᱵᱚᱨᱮᱱ ᱜᱮ ᱡᱚᱛᱚ ᱜᱚᱢᱠᱮ ᱠᱚ ᱠᱟᱱᱟ ᱠᱚ᱾ ᱛᱟᱦᱚᱞᱮ ᱱᱚᱰᱮ ᱫᱚ ᱡᱚᱛᱚ ᱠᱞᱤᱭᱟᱨ ᱠᱚ ᱞᱟᱹᱭ ᱟᱯᱮᱭᱟ᱾ ᱟᱫᱚ ᱚᱱᱟ ᱯᱨᱚᱵᱞᱮᱢ ᱟᱢ ᱡᱟᱦᱟᱸ ᱞᱮᱠᱟᱢ ᱞᱟᱹᱭ ᱠᱮᱫ, ᱚᱱᱟ ᱞᱩᱢᱟᱹᱝ ᱪᱮᱫ ᱯᱨᱚᱵᱞᱮᱢ ᱠᱷᱟᱹᱛᱤᱨ ᱚᱱᱟ ᱚᱱᱟ ᱫᱚ ᱯᱮᱢᱮᱱᱴ ᱯᱨᱚᱵᱞᱮᱢ ᱟᱪᱪᱷᱟ ᱛᱟᱦᱮᱸ ᱞᱮᱱᱟ, ᱡᱮᱢᱚᱱ ᱫᱚᱢᱮ ᱠᱚᱢ ᱠᱚ ᱤᱫᱤᱭᱟ, ᱯᱟᱨ ᱠᱤᱞᱳ 1000 ᱨᱩᱯᱤᱭᱟ ᱜᱮᱠᱚ ᱮᱢᱚᱜ ᱠᱟᱱ ᱛᱟᱦᱮᱱᱟ᱾ ᱯᱨᱚᱵᱞᱮᱢ ᱠᱚ ᱞᱟᱹᱭ ᱯᱮ, ᱛᱚᱵᱮ ᱛᱚ ᱱᱚᱛᱮ ᱠᱷᱚᱱ ᱮᱱᱥᱟᱨ ᱯᱮ ᱧᱟᱢᱟ᱾ ᱯᱨᱚᱵᱞᱮᱢ ᱫᱚ ᱞᱟᱹᱭ ᱥᱚᱫᱚᱨ ᱯᱮ ᱢᱟ᱾ ᱯᱨᱚᱵᱞᱮᱢ ᱫᱚ ᱞᱩᱢᱟᱹᱝ ᱨᱮᱱᱟᱜ ᱫᱚ ᱡᱮᱢᱚᱱ ᱢᱟᱨᱠᱮᱴᱤᱝ ᱢᱟᱱᱮ ᱥᱟᱹᱦᱤ ᱵᱟᱭ ᱧᱟᱢᱚᱜ ᱠᱟᱱᱟ᱾ ᱡᱟᱦᱟᱸᱭ ᱟᱞᱮ ᱠᱚ ᱥᱟᱯᱞᱟᱭᱮᱫ ᱞᱮ ᱛᱟᱦᱮᱱᱟ, ᱩᱱᱠᱩ ᱡᱮᱢᱚᱱ ᱟᱞᱮ ᱩᱱᱟᱹᱜ ᱦᱤᱥᱟᱹᱵ ᱠᱤᱛᱟᱹᱵ ᱦᱚᱸ ᱵᱟᱞᱮ ᱵᱟᱲᱟᱭᱟ, ᱦᱮᱸ ᱥᱮ, ᱚᱱᱟ ᱨᱮᱱᱟᱜ ᱢᱟ, ᱪᱮᱫᱟᱜ ᱚᱱᱟ ᱢᱟ ᱟᱹᱰᱤ ᱰᱷᱮᱨ ᱨᱮᱱᱟᱜ ᱤᱭᱟᱹ ᱠᱟᱱᱟ, ᱞᱮᱱᱫᱮᱱ ᱠᱟᱱᱟ᱾ ᱡᱮᱢᱚᱱ ᱟᱞᱮ ᱡᱟᱦᱟᱸᱭ ᱚᱱᱟᱭ ᱥᱟᱯᱞᱟᱭᱮᱫ ᱛᱟᱦᱮᱱᱟ, ᱜᱷᱟᱴᱥᱤᱞᱟ ᱨᱤᱱᱤᱡ ᱢᱤᱫᱴᱟᱝ ᱚᱱᱤᱛᱟ ᱢᱮᱰᱟᱢ ᱢᱮᱱᱟᱭᱟ, ᱩᱱᱤ ᱥᱟᱯᱞᱟᱭᱮᱫ ᱛᱟᱦᱮᱸᱫ, ᱡᱮᱢᱚᱱ ᱦᱟᱨ ᱯᱟᱨ ᱠᱤᱞᱳ ᱨᱮ 1000 ᱨᱩᱯᱤᱭᱟ ᱜᱮ ᱮᱢᱟ ᱞᱮ ᱠᱟᱱ ᱠᱷᱟᱱ ᱵᱟᱞᱮ ᱥᱩᱵᱤᱫᱷᱟ ᱵᱟᱞᱮ ᱵᱩᱡᱷᱟᱹᱣᱮᱫ ᱛᱟᱦᱮᱱᱟ, ᱦᱮᱸ ᱥᱮ᱾ ᱜᱚᱴᱤ ᱫᱚ ᱟᱡ ᱜᱮ ᱮᱢᱟ ᱞᱮ ᱠᱟᱱ ᱛᱟᱦᱮᱱᱟ ᱟᱨ ᱥᱩᱛᱟᱹᱢ ᱚᱰᱚᱠ ᱠᱟᱛᱮ ᱯᱟᱨ ᱠᱤᱞᱳ 1000 ᱜᱮ ᱮᱢᱟ ᱠᱟᱫᱟ᱾ ᱚᱱᱟ ᱠᱟᱨᱚᱱ ᱛᱮ ᱟᱞᱮ ᱚᱱᱟ ᱫᱚᱞᱮ ᱵᱚᱱᱫ ᱟᱠᱟᱫᱼᱟ, ᱦᱮᱸ ᱥᱮ᱾ ᱟᱜᱟᱨ ᱟᱯᱮ ᱢᱟᱲᱟᱝ ᱥᱮᱫ ᱚᱱᱟ ᱯᱮ ᱤᱭᱟᱹ ᱫᱟᱲᱮᱭᱟᱜ ᱠᱷᱟᱱ, ᱟᱥᱟᱭᱟᱞᱮ ᱡᱮ ᱟᱞᱮ ᱤᱭᱟᱹ ᱟᱞᱮ ᱯᱮ ᱮᱱᱠᱷᱟᱱ ᱱᱚᱰᱮ ᱥᱟᱹᱠᱷᱤ ᱢᱚᱱᱰᱚᱞ ᱫᱤᱫᱤ ᱡᱮᱢᱚᱱ ᱵᱟᱪᱟᱛ ᱮᱜᱼᱟ ᱠᱚ, ᱵᱟᱪᱟᱛ ᱥᱟᱶ ᱥᱟᱶᱛᱮ ᱨᱳᱡᱽᱜᱟᱨ ᱦᱚᱸᱠᱚ ᱧᱟᱢᱟ᱾ ᱟᱨ ᱚᱲᱟᱜ ᱨᱮ ᱛᱟᱦᱮᱸ ᱠᱟᱛᱮᱫ ᱢᱟᱱᱮ ᱡᱚᱠᱷᱚᱱ ᱥᱚᱢᱚᱭ ᱠᱚ ᱧᱟᱢᱟ ᱛᱚᱠᱷᱚᱱ ᱦᱮᱡ ᱠᱟᱛᱮᱫ ᱥᱩᱛᱟᱹᱢ ᱠᱚ ᱚᱰᱚᱠ ᱫᱟᱲᱮᱭᱟᱜᱼᱟ᱾ ᱪᱮᱫᱟᱜ ᱚᱱᱟ ᱨᱮᱱᱟᱜ ᱢᱟᱨᱠᱮᱴᱤᱝ ᱡᱟᱦᱟᱸ ᱠᱤᱪᱷᱩ ᱜᱟᱱ ᱞᱮ ᱟᱸᱡᱚᱢ ᱟᱠᱟᱫᱼᱟ ᱡᱮ ᱚᱱᱟ ᱨᱮᱱᱟᱜ ᱢᱟᱨᱠᱮᱴᱤᱝ ᱫᱚ ᱟᱹᱰᱤ ᱵᱮᱥᱟ, ᱞᱮᱠᱤᱱ ᱟᱞᱮ ᱚᱱᱟ ᱨᱮᱱᱟᱜ ᱯᱷᱟᱭᱫᱟ ᱵᱟᱞᱮ ᱦᱟᱛᱟᱣ ᱫᱟᱲᱮᱭᱟᱜ ᱠᱟᱱᱟ, ᱚᱱᱟ ᱠᱟᱨᱚᱱ ᱛᱮᱞᱮ ᱵᱚᱱᱫ ᱟᱠᱟᱫᱼᱟ᱾ ᱢᱮᱥᱤᱱ ᱠᱚᱫᱚ ᱡᱚᱛᱚᱣᱟᱜ ᱢᱮᱱᱟᱜ ᱜᱮᱭᱟ, ᱠᱤᱱᱛᱩ ᱚᱱᱟ ᱪᱟᱹᱞᱩ ᱜᱮ ᱱᱟᱦᱟᱜ ᱵᱟᱭ ᱪᱟᱹᱞᱩ ᱦᱚᱪᱚ ᱫᱟᱲᱮᱭᱟᱜ ᱠᱟᱱᱟ᱾ ᱡᱮᱢᱚᱱ ᱵᱤᱡᱽᱱᱮᱥ ᱢᱟ ᱡᱚᱛᱚ ᱜᱮ ᱥᱟᱱᱟᱭᱮᱫ ᱞᱮᱭᱟ, ᱟᱫᱚ ᱚᱱᱮ ᱵᱩᱨᱫᱷᱤ ᱫᱤᱥᱟᱹ ᱩᱱᱟᱹᱜ ᱵᱟᱞᱮ ᱴᱷᱤᱠᱟᱹ ᱫᱟᱲᱮᱭᱟᱜ ᱠᱟᱱᱟ, ᱚᱱᱮ ᱚᱱᱟᱜᱮ ᱫᱤᱥᱟᱹ ᱠᱟᱱᱟ᱾ ᱤᱱᱟᱹᱜ ᱜᱮ ᱢᱮᱱ ᱠᱟᱛᱮ ᱤᱧ ᱪᱟᱵᱟᱭᱮᱫᱼᱟ᱾ ᱡᱚᱛᱚ ᱠᱚᱜᱮ ᱡᱚᱦᱟᱨ᱾ ᱥᱟᱱᱟᱢ ᱢᱟᱱᱚᱛᱟᱱ ᱯᱮᱲᱟ ᱠᱚ ᱡᱚᱦᱟᱨ ᱜᱮ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱮᱞᱢᱟ ᱢᱟᱨᱰᱤ ᱟᱨ ᱟᱹᱛᱩ ᱫᱚ ᱱᱟᱦᱟᱜ ᱢᱤᱰᱤᱭᱟ ᱨᱮ᱾ ᱟᱨ ᱟᱹᱞᱤᱧ ᱫᱚ ᱱᱟᱦᱟᱜ ᱢᱟᱲᱟᱝ ᱫᱚ ᱟᱹᱛᱩ ᱨᱮᱜᱮ ᱱᱟᱦᱟᱜ ᱱᱩᱠᱩ ᱫᱤᱫᱤ ᱛᱟᱠᱚ ᱥᱟᱞᱟᱜ ᱫᱩᱲᱩᱵ ᱛᱤᱸᱜᱩ ᱛᱮᱜᱮ ᱚᱸᱰᱮ ᱜᱮ ᱱᱟᱦᱟᱜ ᱞᱤᱧ ᱡᱮᱛᱮᱭᱟᱜ ᱞᱤᱧ ᱧᱮᱞ ᱪᱮᱫ ᱠᱮᱜᱼᱟ᱾ ᱫᱤᱫᱤ ᱛᱟᱠᱚ ᱱᱤᱛᱚᱜ ᱦᱚᱸ ᱢᱟᱱᱮ ᱜᱚᱲᱚ, ᱩᱱᱠᱩᱣᱟᱜ ᱰᱟᱦᱟᱨ ᱨᱮᱜᱮ ᱱᱟᱦᱟᱜ ᱞᱤᱧ ᱪᱟᱞᱟᱜ ᱠᱟᱱᱟ᱾ ᱟᱨ ᱯᱷᱤᱞᱦᱟᱞ ᱫᱚ ᱱᱟᱦᱟᱜ ᱡᱟᱦᱟᱸ ᱛᱤᱱᱟᱹᱜ ᱜᱮᱞᱮ ᱞᱟᱹᱭ ᱠᱮᱜᱼᱟ, ᱟᱞᱮ ᱫᱚ ᱱᱟᱦᱟᱜ JSLPS ᱥᱚᱝᱥᱛᱷᱟ ᱥᱮᱱ ᱠᱷᱚᱱ ᱱᱟᱦᱟᱜ ᱞᱮ ᱡᱩᱲᱟᱹᱣ ᱠᱟᱱᱟ ᱱᱟᱦᱟᱜ᱾ ᱡᱟᱜᱮ ᱱᱟᱦᱟᱜ ᱱᱚᱰᱮ ᱢᱤᱰᱤᱭᱟ ᱨᱮᱱᱟᱜ 17ᱴᱤ ᱥᱚᱢᱩᱦ ᱡᱟᱦᱟᱸ ᱠᱟᱛᱷᱟ ᱪᱟᱞᱟᱜ ᱠᱟᱱᱟ, ᱚᱱᱟ ᱫᱚ ᱱᱟᱦᱟᱜ JSLPS ᱛᱮᱦᱮᱛ ᱛᱮ ᱱᱟᱦᱟᱜ ᱵᱮᱱᱟᱣ ᱟᱠᱟᱱᱟ᱾ ᱟᱨ ᱡᱟᱦᱟᱸ ᱛᱤᱱᱟᱹᱜ ᱜᱮ ᱠᱟᱹᱢᱤ ᱦᱚᱨᱟ ᱪᱟᱞᱟᱜ ᱠᱟᱱᱟ, ᱩᱱᱤ ᱜᱮ ᱱᱟᱦᱟᱜ ᱧᱮᱞᱮᱫ ᱫᱚ᱾ ᱟᱨ ᱱᱤᱭᱟᱹ ᱡᱮ ᱱᱟᱦᱟᱜ ᱥᱚᱠᱨᱤᱭᱚ ᱢᱚᱦᱤᱞᱟ ᱡᱟᱦᱟᱸ ᱞᱟᱹᱭ ᱠᱮᱜᱼᱟ, ᱱᱩᱭ ᱫᱚ ᱱᱚᱰᱮ ᱢᱤᱫᱴᱟᱝ ᱟᱹᱛᱩ ᱨᱤᱱᱤᱡ ᱠᱟᱱᱟᱭ ᱟᱨ 17ᱴᱤ ᱜᱨᱩᱯ ᱮ ᱧᱮᱞᱟ᱾ ᱟᱨ ᱟᱹᱞᱤᱧ ᱫᱚ ᱱᱟᱦᱟᱜ JSLPS ᱯᱟᱦᱴᱟ, ᱢᱟᱱᱮ ᱱᱤᱛᱚᱜ ᱱᱟᱦᱟᱜ ᱞᱤᱧ ᱠᱟᱹᱢᱤ ᱠᱟᱱᱟ᱾ ᱟᱨ ᱚᱸᱰᱮ ᱫᱚ ᱱᱟᱦᱟᱜ GRP ᱠᱟᱱᱟᱞᱤᱧ, ᱡᱚᱵ ᱨᱤᱥᱳᱨᱥ ᱯᱟᱨᱥᱚᱱ ᱱᱟᱦᱟᱜ, ᱨᱳᱡᱽᱜᱟᱨ ᱥᱚᱝᱥᱟᱫᱷᱚᱱ ᱵᱮᱠᱛᱤ ᱨᱮ ᱱᱟᱦᱟᱜ ᱚᱱᱟ ᱯᱚᱫᱽ ᱨᱮᱞᱤᱧ ᱠᱟᱹᱢᱤ ᱠᱟᱱᱟ ᱱᱟᱦᱟᱜ᱾ ᱟᱫᱚ ᱵᱤᱥᱮᱥ JSLPS ᱥᱮᱫ ᱫᱚ ᱱᱟᱦᱟᱜ ᱵᱟᱹᱞᱤᱧ ᱪᱟᱞᱟᱜᱼᱟ, ᱵᱤᱥᱮᱥ ᱟᱹᱛᱩ ᱨᱮ ᱱᱟᱦᱟᱜ ᱜᱮᱞᱤᱧ ᱪᱟᱞᱟᱜ ᱠᱟᱱᱟ᱾ ᱟᱹᱞᱤᱧ ᱫᱚ, ᱟᱹᱞᱤᱧᱟᱜ ᱥᱚᱢᱩᱦ ᱨᱮᱱᱟᱜ ᱧᱩᱛᱩᱢ ᱫᱚ ᱦᱩᱭᱩᱜ ᱠᱟᱱᱟ ᱢᱚᱦᱤᱞᱟ ᱥᱚᱝᱜᱷᱚᱨᱥ ᱥᱚᱢᱤᱛᱤ, ᱡᱟᱦᱟᱸ ᱞᱩᱢᱟᱹᱝ ᱱᱟᱦᱟᱜ ᱢᱟᱲᱟᱝ 2013 ᱨᱮ ᱱᱟᱦᱟᱜ ᱞᱮ, ᱢᱟᱱᱮ, ᱜᱚᱴᱷᱚᱱ ᱞᱮᱜᱼᱟ ᱞᱮ, ᱥᱚᱢᱩᱦ ᱜᱚᱴᱷᱚᱱ ᱛᱟᱞᱮ᱾ ᱟᱨ ᱚᱱᱟ ᱫᱚ ᱱᱟᱦᱟᱜ, ᱢᱟᱱᱮ, ᱞᱩᱢᱟᱹᱝ, ᱥᱯᱮᱥᱟᱞ ᱞᱩᱢᱟᱹᱝ ᱱᱟᱦᱟᱜ ᱥᱩᱛᱟᱹᱢ ᱚᱰᱚᱠ ᱞᱟᱹᱜᱤᱫ ᱜᱮ ᱱᱟᱦᱟᱜ ᱞᱮ ᱮᱛᱚᱦᱚᱵ ᱞᱮᱜᱼᱟ᱾ ᱟᱫᱚ ᱚᱱᱟ ᱠᱟᱹᱢᱤ ᱫᱚ ᱟᱹᱰᱤ ᱵᱮᱥ ᱪᱟᱞᱟᱜ ᱠᱟᱱ ᱛᱟᱦᱮᱱᱟ, ᱡᱮᱢᱚᱱ ᱥᱚᱨᱠᱟᱨ ᱛᱚᱨᱚᱯ ᱥᱮᱫ ᱠᱷᱚᱱ ᱡᱷᱟᱨᱠᱨᱟᱯ ᱡᱟᱦᱟᱸ ᱥᱚᱝᱥᱛᱷᱟ ᱢᱮᱱᱟᱜᱼᱟ, ᱩᱱᱤ ᱯᱟᱥᱴᱟ ᱥᱮᱫ ᱠᱷᱚᱱ 25ᱴᱤ ᱫᱤᱫᱤ ᱛᱟᱞᱮ 15 ᱡᱚᱱ ᱱᱚᱰᱮ ᱱᱟᱦᱟᱜ ᱞᱮ ᱴᱨᱮᱱᱤᱝ ᱞᱮᱜᱼᱟ᱾ ᱟᱨ ᱨᱟᱸᱪᱤ ᱨᱮ ᱴᱨᱮᱱᱤᱝ ᱠᱚ ᱮᱢᱟᱜ ᱞᱮ ᱛᱟᱦᱮᱱᱟ, ᱱᱚᱰᱮ ᱠᱷᱚᱱ ᱫᱤᱫᱤ 15 ᱡᱚᱱ ᱠᱚ ᱪᱟᱞᱟᱣ ᱞᱮᱱ ᱛᱟᱦᱮᱱᱟ᱾ ᱟᱨ ᱚᱸᱰᱮ ᱠᱷᱚᱱ ᱴᱨᱮᱱᱤᱝ ᱟᱹᱜᱩ ᱠᱟᱛᱮ 25ᱴᱤ ᱚᱱᱟ ᱢᱮᱥᱤᱱ ᱠᱚ ᱮᱢᱟᱜ ᱞᱮ ᱛᱟᱦᱮᱱᱟ, ᱡᱟᱦᱟᱸ ᱥᱩᱛᱟᱹᱢ, ᱞᱩᱢᱟᱹᱝ ᱥᱩᱛᱟᱹᱢ ᱚᱰᱚᱠᱚᱜᱼᱟ᱾ ᱟᱨ ᱚᱱᱟ ᱜᱮ ᱱᱟᱦᱟᱜ ᱠᱟᱹᱢᱤ, ᱢᱚᱛᱞᱚᱵ, ᱞᱟᱜᱽᱵᱷᱟᱜᱽ 3 ᱥᱟᱞ ᱫᱚ ᱟᱹᱰᱤ ᱵᱮᱥ ᱪᱟᱞᱟᱣᱮᱱᱟ᱾ ᱟᱨ ᱱᱚᱰᱮ ᱞᱟᱜᱽᱵᱷᱟᱜᱽ 25 ᱫᱤᱫᱤ ᱱᱚᱰᱮ ᱞᱮ ᱠᱟᱹᱢᱤ ᱛᱟᱦᱮᱱᱟ᱾ ᱟᱨ ᱟᱹᱰᱤ ᱵᱮᱥ ᱪᱟᱞᱟᱣᱮᱱᱟ᱾ ᱟᱫᱚ ᱚᱱᱮ ᱢᱟᱨᱠᱮᱴ ᱠᱚᱜᱮ ᱱᱟᱦᱟᱜ ᱫᱤᱠᱠᱟᱛ ᱦᱩᱭᱮᱱ ᱛᱟᱞᱮᱭᱟ, ᱢᱟᱨᱠᱮᱴ ᱮᱠ ᱛᱚ ᱥᱟᱹᱦᱤ ᱵᱟᱞᱮ ᱧᱟᱢ ᱞᱮᱜᱼᱟ, ᱟᱨ ᱞᱩᱢᱟᱹᱝ ᱫᱚ ᱦᱟᱱᱛᱮ ᱠᱷᱚᱱ ᱜᱮᱠᱚ ᱥᱟᱯᱞᱟᱭ ᱞᱮ ᱛᱟᱦᱮᱱᱟ, ᱟᱹᱜᱩᱣᱟᱞᱮ ᱛᱟᱦᱮᱱᱟᱠᱚ᱾ ᱟᱨ ᱮᱱᱠᱷᱟᱱ ᱚᱱᱟ, ᱢᱟᱱᱮ, ᱥᱟᱹᱦᱤ ᱨᱮᱴ ᱵᱟᱠᱚ ᱮᱢᱟᱜ ᱞᱮᱭᱟ᱾ ᱢᱟᱱᱮ, ᱟᱞᱮ ᱡᱮᱢᱚᱱ ᱢᱟᱹᱦᱱᱟᱹ ᱨᱮ 1.5 ᱠᱤᱞᱳ, 2 ᱠᱤᱞᱳ ᱦᱟᱹᱨᱤᱡ ᱥᱩᱛᱟᱹᱢ ᱞᱮ, ᱢᱟᱱᱮ, ᱞᱮ ᱚᱰᱚᱠ ᱛᱟᱦᱮᱱᱟ, ᱤᱱᱟᱹᱜ ᱞᱮ ᱚᱰᱚᱠ ᱛᱟᱦᱮᱱᱟ᱾ ᱮᱱᱠᱷᱟᱱ ᱟᱞᱮ ᱟᱨ ᱚᱱᱟ 1000 ᱨᱩᱯᱤᱭᱟ ᱯᱟᱨ ᱠᱤᱞᱳ ᱦᱤᱥᱟᱹᱵ ᱛᱮᱜᱮ ᱠᱚ, ᱢᱟᱱᱮ, ᱟᱠᱚ ᱤᱫᱤ ᱛᱟᱦᱮᱱ ᱛᱟᱦᱮᱱᱟᱠᱚ᱾ ᱮᱱᱠᱷᱟᱱ ᱛᱟᱭᱚᱢ ᱚᱸᱰᱮ ᱠᱷᱚᱱ ᱜᱮ ᱟᱞᱮ ᱡᱟᱦᱟᱸ ᱜᱮ ᱢᱮᱴᱮᱨᱤᱭᱟᱞ ᱞᱟᱜᱟᱜᱼᱟ, ᱚᱱᱟ ᱠᱚ ᱚᱸᱰᱮ ᱠᱷᱚᱱ ᱜᱮ᱾ ᱮᱱᱠᱷᱟᱱ 1000 ᱨᱩᱯᱤᱭᱟ ᱛᱮ ᱵᱟᱞᱮ ᱫᱟᱲᱮᱭᱟᱜᱼᱟ᱾ ᱟᱫᱚ ᱱᱤᱛᱚᱜ ᱫᱚ ᱚᱱᱟ ᱫᱚ ᱯᱷᱤᱞᱦᱟᱞ ᱫᱚ ᱵᱚᱱᱫᱚ ᱟᱠᱟᱱᱟ᱾ ᱟᱫᱚ ᱟᱹᱞᱤᱧ ᱞᱤᱧ ᱢᱮᱱᱟ, ᱱᱚᱰᱮ ᱟᱹᱰᱤ ᱜᱟᱱ ᱫᱤᱫᱤ ᱱᱚᱰᱮ ᱚᱱᱠᱟ ᱫᱚ ᱟᱞᱮ ᱢᱟᱲᱟᱝ 15 ᱡᱚᱱ ᱱᱟᱦᱟᱜ ᱞᱮ ᱴᱨᱮᱱᱤᱝ ᱟᱹᱜᱩ ᱞᱮᱜᱼᱟ, ᱤᱥᱠᱮ ᱵᱟᱫ 30 ᱫᱤᱫᱤ ᱞᱮ ᱴᱨᱮᱱᱤᱝ ᱞᱮᱫ ᱠᱚ ᱛᱟᱦᱮᱱᱟ᱾ ᱮᱱᱠᱷᱟᱱ ᱱᱚᱰᱮ ᱞᱟᱜᱽᱵᱷᱟᱜᱽ 30 ᱫᱤᱫᱤᱭᱟᱜ ᱦᱟᱛ ᱨᱮ ᱚᱱᱟ ᱦᱩᱱᱟᱹᱨ ᱢᱮᱱᱟᱜᱼᱟ᱾ ᱟᱫᱚᱞᱤᱧ ᱢᱮᱱᱟ ᱠᱤ ᱚᱱᱟ ᱦᱚᱸ ᱟᱹᱰᱤ ᱵᱮᱥ ᱠᱟᱹᱢᱤ ᱠᱟᱱᱟ᱾ ᱟᱨ ᱱᱚᱰᱮ ᱢᱟᱱᱮ ᱚᱲᱟᱜ ᱨᱮ, ᱟᱹᱛᱩ ᱨᱮ ᱛᱟᱦᱮᱸ ᱠᱟᱛᱮ ᱚᱱᱟ ᱞᱮ ᱠᱚᱨᱟᱣ ᱫᱟᱲᱮᱭᱟᱜᱼᱟ᱾ ᱟᱫᱚ ᱚᱱᱟ ᱠᱚᱜᱮ ᱚᱠᱟ ᱞᱮᱠᱟ ᱛᱮᱞᱮ ᱵᱮᱨᱮᱫ ᱥᱟᱢᱴᱟᱣᱟ, ᱟᱨᱦᱚᱸ ᱚᱱᱟ ᱠᱚᱜᱮᱞᱤᱧ ᱥᱚᱫᱚᱨᱮᱜᱼᱟ ᱠᱤ ᱟᱞᱮ ᱚᱱᱟ ᱥᱮᱱ ᱢᱟᱲᱟᱝ ᱥᱮᱫ ᱪᱟᱞᱟᱜ ᱥᱟᱱᱟ ᱞᱮᱭᱟ᱾ ᱟᱨ ᱤᱥᱠᱮ ᱵᱟᱫ ᱛᱮ ᱟᱨᱦᱚᱸ ᱢᱟᱱᱮ 17 ᱡᱚᱱ ᱡᱟᱦᱟᱸ ᱜᱨᱩᱯ ᱡᱮ ᱢᱮᱱᱟᱜ ᱞᱮᱭᱟ, 17 ᱜᱨᱩᱯ ᱢᱮᱱᱟᱜ ᱞᱮᱭᱟ, ᱢᱟᱱᱮ 170 ᱡᱚᱱ ᱫᱤᱫᱤ ᱞᱮ ᱡᱩᱲᱟᱹᱣ ᱠᱟᱱᱟ᱾ ᱩᱱᱠᱩ ᱦᱚᱸ ᱥᱟᱶ ᱥᱟᱶᱛᱮ ᱡᱚᱛᱚ ᱢᱟᱱᱮ ᱢᱮᱥᱟᱢᱤᱥᱤ ᱠᱟᱛᱮ ᱱᱟᱯᱟᱭ ᱪᱮᱦᱨᱟ ᱢᱟᱱᱮ ᱰᱷᱮᱨ ᱥᱮᱫ ᱤᱱᱠᱟᱢ ᱥᱮᱫ ᱞᱮ ᱪᱟᱞᱟᱜ ᱢᱟ, ᱤᱱᱟᱹ ᱠᱚᱜᱮ ᱟᱹᱞᱤᱧᱟᱜ ᱫᱚ ᱠᱟᱛᱷᱟ ᱠᱟᱱᱟ ᱠᱤ ᱚᱱᱟ ᱥᱮᱫ ᱚᱠᱟ ᱥᱮᱫ ᱪᱮᱫ ᱞᱮᱠᱟ ᱞᱮ ᱠᱟᱹᱢᱤ ᱞᱮᱠᱷᱟᱱ ᱚᱱᱟ ᱞᱮ ᱢᱟᱲᱟᱝ ᱥᱮᱫ ᱞᱮ ᱞᱟᱦᱟ ᱫᱟᱲᱮᱭᱟᱜᱼᱟ᱾ ᱡᱚᱦᱟᱨ᱾ ᱟᱨ ᱢᱤᱫ ᱫᱷᱟᱣ ᱢᱟᱹᱡᱷᱤ ᱵᱟᱵᱟ, ᱱᱟᱭᱠᱮ ᱵᱟᱵᱟ, ᱟᱵᱚ ᱡᱟᱦᱟᱸ ᱛᱤᱱᱟᱹᱜ ᱜᱮ ᱥᱮᱞᱯᱷ ᱦᱮᱞᱯ ᱜᱨᱩᱯ ᱥᱮᱫ ᱠᱷᱚᱱ ᱵᱚᱱ ᱢᱮᱥᱟ ᱟᱠᱟᱱ ᱟᱨ All India Santal Bank Employees Welfare ᱯᱟᱦᱴᱟ ᱥᱮᱫ ᱠᱷᱚᱱ ᱱᱟᱦᱟᱜ, ᱥᱳᱥᱟᱭᱴᱤ ᱯᱟᱦᱴᱟ ᱥᱮᱫ ᱠᱷᱚᱱ ᱦᱚᱸ ᱦᱮᱡ ᱟᱠᱟᱱ, ᱟᱨ ᱱᱚᱣᱟ ᱛᱮᱦᱮᱧᱟᱜ ᱛᱟᱵᱚᱱ ᱡᱟᱦᱟᱸ ᱥᱮᱱᱮᱞᱮᱫ ᱢᱮᱱᱟᱜᱼᱟ, ᱚᱱᱟᱨᱮ ᱥᱟᱹᱜᱩᱱ ᱫᱟᱨᱟᱢ᱾ ᱟᱨ ᱡᱟᱦᱟᱸ ᱞᱮᱠᱟ ᱱᱟᱦᱟᱜ ᱛᱮᱦᱮᱧ ᱵᱚᱱ ᱜᱟᱞᱢᱟᱨᱟᱣ ᱠᱟᱱᱟ ᱡᱮ ᱪᱮᱫ ᱞᱮᱠᱟᱛᱮ ᱟᱵᱚᱣᱟᱜ ᱟᱢᱫᱟᱱᱤ ᱵᱚᱱ ᱰᱷᱮᱨᱟ, ᱟᱨ ᱚᱱᱟ ᱨᱮᱱᱟᱝ ᱫᱚ ᱵᱟᱨᱭᱟ ᱵᱷᱟᱜᱽ ᱨᱮᱞᱤᱧ ᱦᱟᱹᱴᱤᱧᱟ ᱱᱚᱣᱟ ᱡᱤᱱᱤᱥ ᱫᱚ᱾ ᱢᱤᱫᱴᱤᱡ ᱫᱚ ᱦᱩᱭᱩᱜ ᱠᱟᱱᱟ ᱠᱟᱹᱢᱤ ᱛᱮ ᱡᱟᱦᱟᱱᱟᱜ ᱛᱮᱭᱟᱨ ᱟᱨ ᱤᱱᱟᱹ ᱛᱟᱭᱱᱚᱢ ᱛᱮ ᱚᱱᱟ ᱟᱹᱠᱷᱨᱤᱧ᱾ ᱢᱚᱴᱟᱢᱩᱴᱤ ᱱᱟᱦᱟᱜ ᱱᱚᱝᱠᱟ ᱱᱟᱦᱟᱜ ᱞᱤᱧ ᱦᱟᱹᱴᱤᱧᱮᱜᱼᱟ ᱱᱤᱭᱟᱹ ᱵᱟᱨᱭᱟ ᱡᱤᱱᱤᱥ ᱱᱟᱦᱟᱜ᱾ ᱛᱚ ᱟᱵᱚ ᱱᱤᱛᱚᱝ ᱱᱟᱦᱟᱜ ᱠᱟᱹᱢᱤ ᱨᱮ ᱱᱟᱦᱟᱜ ᱵᱚᱱ ᱪᱷᱩᱴᱟᱹᱣ ᱟᱠᱟᱱᱟ᱾ ᱠᱟᱹᱢᱤ ᱠᱷᱚᱱ ᱱᱟᱦᱟᱜ ᱚᱱᱟ ᱡᱤᱱᱤᱥ ᱫᱷᱟᱹᱵᱤᱡ ᱱᱟᱦᱟᱜ ᱵᱚᱱ ᱥᱮᱴᱮᱨᱚᱜ ᱠᱟᱱᱟ, ᱡᱮ ᱚᱱᱟ ᱡᱤᱱᱤᱥ ᱫᱚᱵᱚᱱ ᱛᱮᱭᱟᱨ ᱫᱟᱲᱮᱭᱟᱜ ᱠᱟᱱᱟ᱾ ᱤᱠᱷᱟᱹᱡ ᱦᱟᱱᱛᱮ ᱱᱟᱦᱟᱜ ᱡᱟᱦᱟᱸ ᱠᱚ ᱢᱮᱛᱟᱜᱟᱜ ᱠᱟᱱᱟ ᱯᱨᱚᱰᱟᱠᱴ ᱱᱟᱦᱟᱜ ᱚᱠᱟ ᱨᱮᱵᱚᱱ ᱟᱹᱠᱷᱨᱤᱧᱟ, ᱥᱮ ᱵᱟᱝᱠᱷᱟᱱ ᱚᱠᱚᱭᱮ ᱦᱟᱛᱟᱣᱟ, ᱩᱱᱤ ᱴᱷᱮᱱ ᱠᱷᱚᱱ ᱱᱟᱦᱟᱜ ᱵᱮᱥ ᱞᱮᱠᱟ ᱫᱟᱢ ᱱᱟᱦᱟᱜ ᱵᱟᱝᱵᱚᱱ ᱧᱟᱢ ᱫᱟᱲᱮᱭᱟᱜ ᱠᱟᱱᱟ᱾ ᱱᱚᱜᱼᱚ ᱱᱚᱣᱟ ᱯᱨᱚᱵᱞᱮᱢ ᱱᱟᱦᱟᱜ ᱱᱤᱛᱚᱝ ᱫᱚ ᱟᱵᱚ ᱴᱷᱮᱱ ᱫᱚ ᱯᱨᱟᱭᱟ ᱦᱤᱡᱩᱜ ᱠᱟᱱᱟ᱾ ᱯᱩᱭᱥᱟᱹ ᱥᱟᱹᱨᱤᱜᱮ ᱟᱹᱰᱤᱜᱮ ᱫᱚᱨᱠᱟᱨᱟ᱾ ᱪᱤᱠᱟᱹᱛᱮ ᱱᱟᱦᱟᱜ ᱵᱚᱱ ᱵᱟᱰᱟᱭᱟ ᱡᱮ ᱯᱩᱭᱥᱟᱹ ᱛᱮᱜᱮ ᱢᱤᱫᱴᱤᱡ ᱟᱨ ᱢᱤᱫᱴᱤᱡ ᱡᱤᱱᱤᱥ ᱵᱚᱱ ᱠᱤᱨᱤᱧ ᱫᱟᱲᱮᱭᱟᱜᱼᱟ, ᱚᱱᱟ ᱨᱮᱱᱟᱜ ᱫᱚ ᱵᱷᱮᱞᱤᱭᱩ ᱢᱮᱱᱟᱜᱼᱟ᱾ ᱟᱨ ᱯᱩᱭᱥᱟᱹ ᱛᱮᱜᱮ ᱤᱡᱽᱡᱚᱛ ᱦᱚᱸ ᱢᱮᱱᱟᱜᱼᱟ, ᱯᱩᱭᱥᱟᱹ ᱛᱮᱜᱮ ᱟᱵᱚᱣᱟᱜ ᱫᱟᱲᱮ ᱦᱚᱸ ᱢᱮᱱᱟᱜᱼᱟ ᱱᱤᱛᱚᱝᱟᱜ᱾ ᱟᱨ ᱡᱚᱛᱚᱣᱟᱜ ᱫᱚ ᱵᱟᱝ ᱠᱟᱱᱟ ᱯᱩᱭᱥᱟᱹ ᱫᱚ, ᱤᱠᱷᱟᱹᱡ ᱟᱹᱰᱤ ᱰᱷᱮᱨᱟ ᱯᱩᱭᱥᱟᱹ ᱨᱮᱱᱟᱝ ᱛᱮᱦᱮᱧᱟᱜ ᱫᱩᱱᱤᱭᱟᱹ ᱨᱮ, ᱚᱱᱟ ᱨᱮᱱᱟᱝ ᱡᱟᱦᱟᱸ ᱱᱟᱦᱟᱜ ᱟᱡᱟᱜ ᱛᱟᱭ ᱵᱷᱮᱞᱤᱭᱩ ᱢᱮᱱᱟᱜᱼᱟ, ᱥᱮ ᱟᱡᱟᱜ ᱛᱟᱭ ᱡᱟᱦᱟᱸ ᱡᱟᱭᱜᱟ ᱢᱮᱱᱟᱜᱼᱟ, ᱟᱹᱰᱤ ᱪᱮᱛᱟᱱ ᱨᱮᱜᱮ ᱢᱮᱱᱟᱜᱼᱟ᱾ ᱱᱚᱣᱟ ᱯᱩᱭᱥᱟᱹ ᱟᱨᱡᱟᱣ ᱞᱟᱹᱜᱤᱫ ᱜᱮ ᱱᱟᱦᱟᱜ ᱱᱚᱣᱟ ᱠᱚᱫᱚ ᱵᱚᱱ ᱠᱟᱹᱢᱤᱭᱮᱫᱼᱟ ᱵᱚᱱ᱾ ᱟᱫᱚ ᱰᱟᱭᱨᱮᱠᱴ ᱟᱹᱞᱤᱧ ᱢᱟᱨᱠᱮᱴᱤᱝ ᱥᱮᱫ ᱜᱮᱞᱤᱧ ᱥᱮᱱᱚᱜ ᱠᱟᱱᱟ᱾ ᱢᱟᱨᱠᱮᱴᱤᱝ ᱫᱚ ᱱᱚᱝᱠᱟᱱᱟ, ᱡᱮ ᱡᱟᱦᱟᱸᱭ ᱜᱮ ᱟᱵᱚᱨᱮᱱ ᱛᱟᱵᱚᱱ ᱱᱚᱝᱠᱟ ᱠᱚ ᱮᱦᱚᱵᱟ ᱢᱟᱨᱠᱮᱴᱤᱝ ᱫᱚ, ᱡᱮ ᱡᱟᱦᱟᱸᱭ ᱛᱟᱵᱚᱱ ᱪᱤᱱᱦᱟᱹᱯ ᱢᱮᱱᱟᱜ ᱠᱚᱣᱟ, ᱩᱱᱠᱩ ᱴᱷᱮᱱ ᱵᱚᱱ ᱟᱹᱠᱷᱨᱤᱧᱟ᱾ ᱢᱤᱫᱴᱤᱡ ᱱᱚᱣᱟ ᱱᱤᱭᱚᱢ ᱠᱟᱱᱟ ᱱᱟᱦᱟᱜ, ᱦᱮᱸ ᱥᱮ? ᱚᱠᱚᱭ ᱦᱟᱛᱟᱣᱟ? ᱡᱟᱦᱟᱸᱭ ᱜᱮ ᱱᱟᱦᱟᱜ ᱦᱚᱨ ᱛᱮ ᱥᱮᱱᱚᱜ ᱠᱟᱱᱟᱭ, ᱩᱱᱤ ᱢᱟ ᱱᱟᱦᱟᱜ ᱵᱟᱵᱤᱱ ᱢᱮᱱ ᱜᱚᱫ ᱠᱟᱭᱟ, ᱦᱮᱸ ᱥᱮ? ᱟᱫᱚ ᱡᱚᱛᱚ ᱠᱷᱚᱱ ᱢᱟᱲᱟᱝ ᱫᱚ ᱪᱮᱫ ᱵᱚᱱ ᱪᱤᱠᱟᱹᱭᱟ? ᱟᱵᱚᱨᱮᱱ ᱡᱟᱦᱟᱸᱭ ᱱᱟᱦᱟᱜ ᱪᱤᱱᱦᱟᱹᱯ ᱠᱚ ᱱᱟᱦᱟᱜ ᱢᱮᱱᱟᱜ ᱠᱚᱣᱟ, ᱩᱱᱠᱩ ᱴᱷᱮᱱ ᱵᱚᱱ ᱟᱹᱠᱷᱨᱤᱧᱟ᱾ ᱤᱱᱟᱹ ᱛᱟᱭᱱᱚᱢ ᱛᱮ ᱟᱵᱚᱣᱟᱜ ᱢᱟᱨᱠᱮᱴ ᱵᱚᱱ ᱥᱮᱬᱟᱭᱟ᱾ ᱢᱟᱨᱠᱮᱴ ᱥᱮᱬᱟ ᱫᱚ ᱪᱮᱫ ᱞᱮᱠᱟ? ᱤᱱᱟᱹ ᱛᱟᱭᱱᱚᱢ ᱫᱚ ᱟᱨ ᱠᱟᱹᱡ ᱪᱩᱞᱩᱝ ᱢᱟᱲᱟᱝ ᱥᱮᱫ ᱵᱚᱱ ᱥᱮᱱᱚᱜᱼᱟ, ᱡᱟᱦᱟᱸᱭ ᱱᱟᱦᱟᱜ ᱩᱱᱠᱩᱣᱟᱜ ᱛᱷᱨᱩ ᱛᱮ ᱡᱟᱦᱟᱸᱭ ᱱᱟᱦᱟᱜ ᱪᱤᱱᱦᱟᱹᱯ ᱠᱚ ᱢᱮᱱᱟᱜ ᱠᱚᱣᱟ, ᱩᱱᱠᱩ ᱴᱷᱮᱱ ᱵᱚᱱ ᱥᱮᱱᱚᱜᱼᱟ᱾ ᱚᱱᱟ ᱫᱚᱠᱚ ᱢᱮᱛᱟᱜᱟᱜᱼᱟ ᱡᱮ ᱢᱟᱨᱠᱮᱴ ᱱᱟᱦᱟᱜ ᱵᱚᱱ ᱢᱟᱨᱟᱝᱮᱜᱼᱟ ᱱᱟᱦᱟᱜ, ᱴᱷᱤᱠ ᱜᱮᱭᱟ᱾ ᱤᱱᱟᱹ ᱛᱟᱭᱱᱚᱢ ᱛᱮ ᱯᱨᱚᱰᱟᱠᱴ ᱡᱟᱦᱟᱸ ᱱᱟᱦᱟᱜ ᱵᱚᱱ ᱛᱮᱭᱟᱨᱮᱜᱼᱟ ᱵᱚᱱ, ᱚᱱᱟ ᱱᱟᱦᱟᱜ ᱵᱷᱮᱨᱟᱭᱴᱤᱭᱟᱵᱚᱱ᱾ ᱚᱱᱟ ᱢᱤᱫᱴᱤᱡ ᱛᱟᱹᱨᱤᱠᱟ ᱠᱟᱱᱟ ᱱᱟᱦᱟᱜ, ᱦᱮᱸ ᱥᱮ, ᱢᱟᱨᱠᱮᱴ ᱥᱟᱵ ᱞᱟᱹᱜᱤᱫ ᱛᱮ᱾ ᱚᱱᱟ ᱫᱚ ᱟᱵᱚ ᱡᱩᱫᱤ ᱥᱩᱛᱟᱹᱢ ᱱᱟᱦᱟᱜ ᱵᱚᱱ ᱟᱹᱠᱷᱨᱤᱧᱮᱜᱼᱟ ᱱᱟᱦᱟᱜ, ᱦᱮᱸ ᱥᱮ, ᱢᱤᱫᱴᱤᱡ ᱤᱭᱟᱹ ᱱᱟᱦᱟᱜ, ᱟᱹᱞᱤᱧ ᱞᱤᱧ ᱢᱮᱱᱟ ᱥᱩᱛᱟᱹᱢ ᱠᱷᱚᱱ ᱟᱨ ᱪᱮᱫ ᱪᱚ ᱱᱟᱦᱟᱜ ᱚᱱᱟᱨᱮ ᱡᱟᱦᱟᱱᱟᱜ ᱡᱩᱫᱤ ᱵᱚᱱ ᱛᱮᱭᱟᱨ ᱫᱟᱲᱮᱭᱟᱜᱼᱟ, ᱥᱩᱛᱟᱹᱢ ᱵᱟᱵᱚᱱ ᱟᱹᱠᱷᱨᱤᱧ ᱫᱟᱲᱮᱭᱟᱜ ᱠᱟᱱᱟ, ᱤᱠᱷᱟᱹᱡ ᱪᱮᱫ ᱪᱚ ᱱᱟᱦᱟᱜ ᱚᱸᱰᱮ ᱠᱷᱚᱱ ᱱᱟᱦᱟᱜ ᱵᱚᱱ ᱛᱮᱭᱟᱨᱟᱵᱚᱱ ᱱᱟᱦᱟᱜ, ᱚᱱᱟ ᱯᱨᱚᱰᱟᱠᱴ ᱱᱟᱦᱟᱜ ᱚᱸᱰᱮ ᱠᱷᱚᱱ ᱜᱮ, ᱚᱱᱟ ᱫᱚ ᱱᱟᱦᱟᱜ ᱟᱹᱰᱤ ᱪᱮᱦᱨᱟ ᱟᱹᱠᱷᱨᱤᱧᱚᱜᱼᱟ, ᱦᱮᱸ ᱥᱮ᱾ ᱛᱚ ᱚᱱᱠᱟ ᱢᱟᱨᱠᱮᱴ ᱫᱚ ᱱᱟᱦᱟᱜ ᱱᱚᱜᱼᱚᱭ ᱱᱚᱝᱠᱟ ᱠᱚ ᱥᱟᱵᱟᱠᱚ᱾ ᱟᱨ ᱢᱟᱨᱠᱮᱴᱤᱝ ᱞᱟᱹᱜᱤᱫ ᱫᱚ ᱠᱟᱹᱡ ᱢᱤᱫ ᱰᱮᱰᱤᱠᱮᱴᱮᱰ ᱴᱤᱢ ᱞᱮᱠᱟ ᱛᱟᱦᱮᱱ ᱠᱷᱟᱱ ᱚᱱᱟ ᱟᱹᱰᱤ ᱵᱮᱥᱟ᱾ ᱡᱟᱦᱟᱸᱭ ᱛᱮᱭᱟᱨᱮᱜᱼᱟᱭ, ᱩᱱᱤ ᱜᱮ ᱱᱟᱦᱟᱜ ᱢᱟᱨᱠᱮᱴᱟᱭ, ᱚᱱᱟ ᱫᱚ ᱱᱟᱦᱟᱜ ᱜᱚᱲᱵᱚᱲᱚᱜᱼᱟ᱾ ᱴᱷᱤᱠ ᱜᱮᱭᱟ, ᱱᱚᱣᱟ ᱫᱚ ᱟᱹᱰᱤ ᱢᱟᱨᱟᱝ ᱢᱟᱨᱟᱝ ᱡᱤᱱᱤᱥ ᱠᱟᱱᱟ᱾ ᱟᱹᱞᱤᱧ ᱱᱟᱦᱟᱜ ᱟᱹᱞᱤᱧ ᱞᱤᱧ ᱛᱮᱭᱟᱨᱟᱞᱤᱧ, ᱦᱮᱸ ᱥᱮ, ᱟᱹᱞᱤᱧ ᱜᱮ ᱱᱟᱦᱟᱜ ᱟᱹᱠᱷᱨᱤᱧ ᱞᱤᱧ ᱥᱮᱱᱚᱜᱼᱟ, ᱮᱱᱠᱷᱟᱱ ᱛᱮᱭᱟᱨᱟᱜ ᱦᱚᱸ ᱱᱟᱦᱟᱜ ᱠᱚᱢᱚᱜᱼᱟ᱾ ᱟᱹᱞᱤᱧ ᱜᱮᱞᱤᱧ ᱥᱮᱱᱚᱜ ᱠᱟᱱ ᱫᱚ, ᱦᱮᱸ ᱥᱮ᱾ ᱮᱱᱠᱷᱟᱱ ᱡᱟᱦᱟᱸ ᱛᱤᱱᱟᱹᱜ ᱛᱮᱭᱟᱨ ᱫᱚᱨᱠᱟᱨ, ᱤᱱᱟᱹᱜ ᱟᱹᱞᱤᱧ ᱦᱚᱸ ᱱᱟᱦᱟᱜ ᱵᱟᱹᱞᱤᱧ ᱛᱮᱭᱟᱨ ᱫᱟᱲᱮᱭᱟᱜᱼᱟ᱾ ᱟᱹᱞᱤᱧ ᱪᱮᱛᱟᱱ ᱨᱮᱜᱮ ᱵᱟᱱᱟᱨ ᱥᱮᱫ ᱱᱟᱦᱟᱜ ᱵᱚᱡᱷᱟ ᱱᱟᱦᱟᱜ ᱢᱮᱱᱟᱜᱼᱟ᱾ ᱟᱨᱦᱚᱸ ᱱᱤᱛᱚᱝᱟᱜ ᱡᱟᱦᱟᱸ ᱢᱟᱨᱠᱮᱴ ᱠᱟᱱᱟ, ᱚᱱᱟ ᱫᱚ ᱱᱟᱦᱟᱜ ᱰᱷᱮᱨ ᱫᱚ ᱱᱚᱝᱠᱟᱱ ᱢᱟᱨᱠᱮᱴ ᱠᱟᱱᱟ ᱡᱮ, ᱟᱪᱪᱷᱟ, ᱴᱷᱤᱠ ᱜᱮᱭᱟ, ᱟᱹᱜᱩ ᱦᱚᱴᱚᱣᱟᱹᱧ ᱢᱮ, ᱢᱤᱫ ᱫᱷᱟᱣ ᱨᱮᱱᱟᱜ ᱢᱟᱹᱦᱱᱟᱹ ᱨᱮᱱᱟᱜ ᱤᱫᱤ ᱢᱮ᱾ ᱟᱠᱚ ᱦᱚᱸ ᱥᱚᱢᱚᱭ ᱠᱚ ᱠᱷᱚᱡᱚᱜᱼᱟ ᱟᱠᱚ ᱟᱹᱠᱷᱨᱤᱧ ᱞᱟᱹᱜᱤᱫ ᱛᱮ, ᱟᱨ ᱚᱸᱰᱮ ᱠᱷᱚᱱ ᱜᱮ ᱩᱱᱠᱩ ᱠᱚ ᱨᱳᱴᱮᱴ ᱠᱟᱛᱮᱫ ᱠᱚ ᱮᱢᱚᱜᱼᱟ᱾ ᱱᱤᱛᱚᱝᱟᱜ ᱫᱚ ᱱᱟᱦᱟᱜ ᱚᱱᱠᱟᱱᱟᱜ ᱢᱟᱨᱠᱮᱴ ᱠᱟᱱᱟ, ᱦᱮᱸ ᱥᱮ᱾ ᱛᱚ ᱚᱱᱟ ᱟᱵᱚ ᱱᱟᱦᱟᱜ ᱡᱩᱫᱤ ᱵᱚᱱ ᱱᱚᱝᱠᱟ ᱵᱚᱱ ᱩᱭᱦᱟᱹᱨ ᱟᱠᱟᱫᱼᱟ ᱡᱮ ᱤᱧ ᱱᱟᱦᱟᱜ ᱤᱧ ᱮᱢ ᱠᱮᱜᱼᱟᱹᱧ ᱟᱨ ᱟᱡ ᱱᱟᱦᱟᱜ ᱦᱟᱱᱛᱮ ᱠᱷᱚᱱ ᱱᱟᱦᱟᱜ ᱯᱩᱭᱥᱟᱹᱭ ᱪᱟᱞ ᱠᱮᱜᱼᱟ, ᱮᱱᱠᱷᱟᱱ ᱫᱚ ᱱᱟᱦᱟᱜ ᱵᱚᱱ ᱢᱩᱥᱠᱤᱞᱚᱜᱼᱟ ᱱᱤᱛᱚᱝᱟᱜ ᱢᱟᱨᱠᱮᱴ ᱨᱮ᱾ ᱴᱷᱤᱠ ᱜᱮᱭᱟ, ᱱᱤᱛᱚᱝᱟᱜ ᱢᱟᱨᱠᱮᱴ ᱫᱚ ᱡᱚᱛᱚ ᱚᱱᱟ ᱫᱚᱠᱚ ᱢᱮᱛᱟᱜᱟᱜ ᱠᱟᱱᱟ ᱩᱫᱷᱟᱹᱨᱤ ᱞᱮᱠᱟᱱ, ᱚᱱᱟ ᱫᱚ ᱤᱭᱟᱹ ᱠᱟᱱᱟ ᱡᱮ ᱟᱪᱪᱷᱟ ᱴᱷᱤᱠ ᱜᱮᱭᱟ, ᱟᱯᱮ 15 ᱫᱤᱱ ᱨᱮ ᱱᱟᱦᱟᱜ ᱤᱧ ᱮᱢᱟ ᱯᱮᱭᱟ᱾ ᱟᱨ ᱩᱱᱠᱩ ᱚᱱᱠᱟ ᱠᱟᱛᱮᱫ ᱜᱮ ᱟᱠᱚ ᱦᱟᱱᱛᱮ ᱠᱚ ᱵᱟᱲᱦᱟᱣᱟᱠᱚ, ᱦᱟᱱᱛᱮ ᱠᱷᱚᱱ ᱯᱩᱭᱥᱟᱹ ᱦᱤᱡᱩᱜᱼᱟ, ᱚᱱᱟ ᱯᱩᱭᱥᱟᱹ ᱜᱮ ᱱᱟᱛᱮ ᱪᱮᱱ ᱞᱮᱠᱟᱛᱮ ᱦᱮᱡ ᱤᱫᱤᱜᱼᱟ᱾ ᱛᱚ ᱚᱱᱠᱟ ᱞᱮᱠᱟ ᱵᱮᱵᱚᱥᱛᱷᱟ ᱧᱮᱞᱚᱜᱼᱟ ᱡᱮ ᱚᱠᱚᱭ ᱚᱱᱠᱟ ᱵᱚᱱ ᱫᱟᱲᱮᱭᱟᱜᱼᱟ᱾ ᱟᱨ ᱡᱟᱦᱟᱸ ᱞᱤᱧ ᱢᱮᱱ ᱠᱮᱜᱼᱟ ᱡᱮ ᱢᱟᱨᱠᱮᱴ ᱵᱚᱱ ᱧᱟᱢ ᱢᱟ, ᱡᱮ ᱴᱷᱤᱠ ᱜᱮᱭᱟ, ᱡᱩᱫᱤ ᱱᱚᱰᱮᱱᱤᱡ ᱱᱩᱭ ᱜᱷᱟᱴᱥᱤᱞᱟᱹ ᱨᱤᱱᱤᱡ ᱵᱟᱭ ᱤᱭᱟᱹᱜ ᱠᱟᱱᱟ, ᱢᱟᱱᱮ ᱵᱟᱭ ᱨᱮᱵᱮᱱ ᱠᱟᱱᱟ, ᱥᱮ ᱚᱸᱰᱮ ᱠᱷᱚᱱ ᱱᱟᱜ ᱵᱟᱵᱚᱱ ᱧᱟᱢᱮᱜᱼᱟ, ᱮᱱᱠᱷᱟᱱ ᱜᱚᱵᱷᱢᱮᱱᱴ ᱱᱟᱜ ᱢᱮᱱᱟᱜᱼᱟ, ᱜᱚᱵᱷᱢᱮᱱᱴ ᱰᱤᱯᱟᱨᱴᱢᱮᱱᱴ ᱨᱮ ᱱᱟᱜ ᱚᱱᱠᱟᱱᱟᱜ ᱡᱟᱦᱟᱸ ᱠᱷᱟᱫᱤ ᱟᱨ ᱤᱭᱟᱹ ᱠᱚ ᱱᱟᱜ ᱢᱮᱱᱟᱜᱼᱟ, ᱛᱟᱥᱟᱨ ᱵᱤᱵᱷᱟᱜᱽ ᱠᱚ ᱢᱮᱱᱟᱜᱼᱟ, ᱚᱸᱰᱮ ᱱᱟᱜ MSP ᱢᱮᱱᱛᱮ ᱠᱚ ᱢᱮᱛᱟᱜᱼᱟ, ᱢᱤᱱᱤᱢᱟᱢ ᱡᱟᱦᱟᱱᱟᱜ ᱚᱱᱟ ᱟᱠᱣᱟᱭᱨᱤᱝ ᱡᱟᱦᱟᱸ ᱯᱨᱟᱭᱤᱥ ᱠᱟᱱᱟ ᱱᱟᱜ, ᱦᱮᱸ ᱥᱮ, ᱦᱟᱛᱟᱣ ᱨᱮᱱᱟᱜ ᱡᱟᱦᱟᱸ ᱯᱨᱟᱭᱤᱥ ᱱᱟᱜ, ᱯᱩᱭᱥᱟᱹ ᱱᱟᱜ, ᱚᱱᱟᱛᱮ ᱟᱵᱚ ᱵᱚᱱ ᱦᱟᱛᱟᱣ ᱫᱟᱲᱮᱭᱟᱜᱼᱟ, ᱚᱱᱟ ᱛᱮᱵᱚᱱ ᱟᱹᱠᱷᱨᱤᱧ ᱫᱟᱲᱮᱭᱟᱜᱼᱟ᱾ ᱴᱷᱤᱠ ᱜᱮᱭᱟ᱾ ᱛᱚ ᱚᱱᱟ ᱰᱤᱯᱟᱨᱴᱢᱮᱱᱴ ᱠᱚ ᱟᱵᱚ ᱩᱱᱠᱩ ᱥᱟᱞᱟᱜ ᱟᱵᱚ ᱵᱚᱱ ᱡᱳᱜᱟᱡᱳᱜᱽ ᱵᱚᱱ ᱫᱚᱦᱚᱭ ᱢᱟᱵᱚᱱ, ᱟᱨ ᱠᱟᱹᱡ ᱯᱨᱚᱰᱟᱠᱥᱚᱱ ᱵᱚᱱ ᱵᱟᱲᱦᱟᱣ ᱧᱚᱜ᱾ ᱯᱨᱚᱰᱟᱠᱥᱚᱱ ᱵᱚᱱ ᱵᱟᱲᱦᱟᱣ ᱞᱮᱠᱷᱟᱱ ᱪᱮᱫ ᱦᱩᱭᱩᱜᱼᱟ? ᱟᱵᱚ ᱴᱷᱮᱱ ᱚᱱᱟ ᱵᱟᱨᱜᱮᱱᱤᱝ ᱯᱟᱣᱟᱨ ᱦᱤᱡᱩᱜᱼᱟ᱾ ᱴᱷᱤᱠ ᱜᱮᱭᱟ᱾ ᱵᱟᱨᱜᱮᱱᱤᱝ ᱯᱟᱣᱟᱨ ᱫᱚ ᱡᱩᱫᱤ ᱡᱟᱦᱟᱸᱭ ᱴᱷᱮᱱ ᱱᱟᱦᱟᱜ, ᱟᱵᱚ ᱱᱚᱣᱟ ᱠᱚᱨᱮ ᱦᱚᱸ ᱟᱹᱠᱷᱨᱤᱧ ᱠᱚᱨᱮ ᱡᱟᱭᱜᱟ ᱱᱟᱦᱟᱜ ᱵᱚᱱ ᱧᱮᱞ ᱢᱟ, ᱚᱠᱚᱭ ᱴᱷᱮᱱ ᱪᱚ ᱱᱟᱦᱟᱜ ᱡᱩᱫᱤ ᱢᱤᱫ ᱴᱷᱮᱱ ᱱᱟᱦᱟᱜ, ᱢᱟᱱᱮ ᱟᱹᱰᱤᱜᱟᱱ ᱚᱱᱟ ᱠᱩᱸᱫᱽᱨᱤ ᱱᱟᱦᱟᱜ ᱮ ᱫᱚᱦᱚ ᱟᱠᱟᱫᱼᱟ, ᱦᱮᱸ ᱥᱮ, ᱟᱹᱰᱤᱜᱟᱱ ᱤᱭᱟᱹ ᱱᱟᱦᱟᱜ, ᱟᱨ ᱡᱚᱛᱚ ᱦᱚᱲ ᱜᱮᱠᱚ ᱫᱚᱦᱚ ᱟᱠᱟᱫᱼᱟ, ᱮᱱᱠᱷᱟᱱ ᱚᱸᱰᱮ ᱫᱚ ᱱᱟᱦᱟᱜ ᱵᱟᱭ ᱤᱭᱟᱹᱜᱼᱟ, ᱟᱹᱵᱤᱱ ᱯᱩᱭᱥᱟᱹ ᱵᱟᱹᱵᱤᱱ ᱧᱟᱢᱟ ᱚᱸᱰᱮ ᱫᱚ᱾ ᱩᱱᱤ ᱡᱟᱦᱟᱸᱭ ᱜᱮ ᱦᱤᱡᱩᱜᱼᱟᱭ, ᱚᱱᱟ 5 ᱴᱟᱠᱟ, ᱦᱟᱱᱮ ᱦᱟᱸᱰᱮ 5 ᱴᱟᱠᱟ ᱛᱮ 2 ᱠᱤᱞᱳᱭ ᱮᱢᱚᱜ ᱠᱟᱱᱟ, ᱦᱟᱱᱮ ᱦᱟᱸᱰᱮ 5 ᱴᱟᱠᱟ ᱛᱮ ᱦᱟᱹᱱᱤ ᱟᱹᱰᱤ ᱪᱮᱦᱨᱟ ᱪᱮᱦᱨᱟ ᱦᱟᱸᱜ ᱱᱤᱛᱚᱝ ᱜᱮ ᱜᱚᱫ ᱠᱟᱛᱮᱫ ᱮ ᱟᱹᱜᱩ ᱠᱟᱛᱮᱫ ᱮ ᱮᱢᱚᱜ ᱠᱟᱱᱟ᱾ ᱱᱚᱜᱼᱚᱭ ᱱᱚᱝᱠᱟᱱ ᱡᱤᱱᱤᱥ ᱠᱚ ᱱᱟᱦᱟᱜ ᱚᱱᱟ ᱠᱚᱢᱯᱮᱨᱤᱡᱚᱱ ᱱᱟᱦᱟᱜ ᱦᱤᱡᱩᱜᱼᱟ, ᱦᱮᱸ ᱥᱮ᱾ ᱤᱠᱷᱟᱹᱡ ᱡᱩᱫᱤ ᱟᱹᱵᱤᱱ ᱴᱷᱮᱱ ᱜᱮ ᱢᱮᱱᱟᱜᱼᱟ, ᱰᱷᱮᱨ ᱧᱚᱜ ᱢᱮᱱᱟᱜᱼᱟ, ᱮᱱᱠᱷᱟᱱ ᱟᱹᱵᱤᱱ ᱵᱤᱱ ᱵᱟᱨᱜᱮᱱ ᱫᱟᱲᱮᱭᱟᱜᱼᱟ ᱡᱮ ᱴᱷᱤᱠ ᱜᱮᱭᱟ, ᱟᱞᱮ 20 ᱠᱤᱞᱳ ᱞᱮ ᱮᱢᱟ, ᱴᱷᱤᱠ ᱜᱮᱭᱟ, ᱢᱟ ᱱᱤᱱᱟᱹᱜ ᱠᱟᱛᱮᱫ ᱞᱮ ᱮᱢᱚᱜ ᱟᱞᱮ, ᱟᱯᱮ ᱛᱤᱱᱟᱹᱜ ᱯᱮ ᱮᱢᱚᱜᱼᱟ, ᱦᱮᱸ ᱥᱮ, ᱱᱚᱝᱠᱟ, ᱟᱨ ᱟᱞᱮ ᱱᱤᱱᱟᱹᱜ ᱛᱟᱹᱨᱤᱠᱷ ᱛᱮᱫᱚ ᱟᱯᱮ ᱞᱮ ᱮᱢᱟ ᱯᱮᱭᱟ ᱞᱮ, ᱱᱚᱣᱟ ᱡᱤᱱᱤᱥ᱾ ᱮᱱᱠᱷᱟᱱ ᱚᱱᱟ ᱪᱮᱱ ᱚᱱᱠᱟ ᱞᱮᱠᱟ ᱪᱟᱞᱟᱜᱼᱟ᱾ ᱚᱱᱟ ᱫᱚ ᱣᱟᱨᱰ ᱠᱟᱱᱟ, ᱢᱤᱫᱴᱤᱡ ᱢᱟᱨᱠᱮᱴᱤᱝ ᱫᱚ ᱱᱟᱦᱟᱜ ᱣᱟᱨᱰ ᱞᱮᱠᱟᱱᱟᱜ ᱡᱤᱱᱤᱥ ᱠᱟᱱᱟ, ᱡᱮ ᱴᱷᱤᱠ ᱜᱮᱭᱟ, ᱟᱠᱚ ᱠᱚ ᱴᱷᱤᱠᱟᱹ ᱠᱮᱜᱼᱟ ᱡᱮ ᱵᱟᱝᱜᱮ, ᱱᱚᱰᱮ ᱠᱷᱚᱱ ᱫᱚ ᱱᱟᱦᱟᱜ 20 ᱠᱤᱞᱳ ᱤᱧᱤᱧ ᱧᱟᱢ ᱜᱮᱭᱟ ᱱᱟᱦᱟᱜ᱾ ᱮᱱᱠᱷᱟᱱ ᱩᱱᱤ ᱴᱷᱟᱹᱣᱠᱟᱹ ᱴᱷᱤᱠ ᱮᱱᱟᱭ᱾ ᱟᱡ ᱡᱟᱦᱟᱸ ᱴᱷᱮᱱ ᱜᱮ ᱱᱟᱦᱟᱜ ᱦᱟᱱᱛᱮ ᱢᱟᱲᱟᱝ ᱥᱮᱫ ᱮ ᱜᱟᱞᱢᱟᱨᱟᱣᱟᱭ, ᱩᱱᱤ ᱫᱚ ᱱᱟᱦᱟᱜ ᱚᱱᱟ ᱦᱤᱥᱟᱹᱵ ᱛᱮᱜᱮ ᱜᱟᱞᱢᱟᱨᱟᱣᱟᱭ᱾ ᱡᱮ ᱤᱧᱟᱹᱜ 20 ᱠᱤᱞᱳ ᱫᱚ ᱱᱟᱦᱟᱜ ᱦᱟᱸᱰᱮ ᱠᱷᱚᱱ ᱦᱤᱡᱩᱜ ᱠᱟᱱᱟ, 5 ᱠᱤᱞᱳ ᱱᱟᱰᱮ ᱠᱷᱚᱱ ᱱᱟᱦᱟᱜ ᱦᱤᱡᱩᱜ ᱠᱟᱱᱟ, ᱡᱟᱦᱟᱱᱟᱜ ᱜᱮ ᱱᱟᱦᱟᱜ ᱚᱱᱠᱟ ᱞᱮᱠᱟ ᱟᱡᱟᱜ ᱛᱟᱭ ᱦᱤᱥᱟᱹᱵ ᱩᱱᱤ ᱱᱟᱦᱟᱜ ᱮ ᱥᱮᱴᱟᱭ᱾ ᱡᱩᱫᱤ ᱟᱵᱚ ᱵᱚᱱ ᱢᱮᱱᱟ, "ᱵᱟᱝᱜᱮ, ᱱᱤᱭᱟᱹ ᱫᱷᱟᱣ ᱫᱚ ᱟᱞᱮ 5 ᱠᱤᱞᱳ ᱜᱮᱞᱮ ᱮᱢ ᱫᱟᱲᱮᱭᱟᱜᱼᱟ, 2 ᱠᱤᱞᱳ ᱢᱤᱫ ᱫᱷᱟᱣ, 1 ᱠᱤᱞᱳ", ᱮᱱᱠᱷᱟᱱ ᱦᱟᱹᱱᱤ ᱦᱚᱸᱭ ᱜᱚᱲᱵᱚᱲᱚᱜᱼᱟ᱾ ᱦᱟᱹᱱᱤ ᱩᱱᱤ ᱵᱟᱭ ᱴᱷᱟᱹᱣᱠᱟᱹ ᱫᱟᱲᱮᱭᱟᱜ ᱠᱟᱱᱟ ᱥᱮ, ᱡᱮ ᱢᱟᱱᱮ ᱵᱤᱥᱮᱥ ᱱᱟᱦᱟᱜ ᱵᱟᱭ ᱤᱭᱟᱹ ᱫᱟᱲᱮᱭᱟᱜ ᱠᱟᱱᱟ ᱡᱮ ᱦᱳᱭ, ᱱᱚᱰᱮ ᱠᱷᱚᱱ ᱫᱚ ᱱᱟᱦᱟᱜ ᱱᱤᱱᱟᱹᱜ ᱡᱤᱱᱤᱥ ᱱᱟᱦᱟᱜ ᱤᱧᱤᱧ ᱧᱟᱢ ᱠᱮᱭᱟ᱾ ᱛᱚ ᱱᱚᱜᱼᱚ ᱱᱚᱣᱟ ᱱᱟᱦᱟᱜ ᱢᱚᱴᱟᱢᱩᱴᱤ ᱡᱤᱱᱤᱥ ᱠᱚᱫᱚ ᱱᱚᱜᱼᱚ ᱱᱚᱝᱠᱟᱱᱟᱜ ᱠᱟᱱᱟ᱾ ᱱᱚᱣᱟ ᱢᱟᱨᱠᱮᱴᱤᱝ ᱨᱮᱫᱚ ᱵᱤᱥᱥᱟᱹᱥ ᱨᱮᱱᱟᱜ ᱡᱤᱱᱤᱥ ᱠᱟᱱᱟ, ᱟᱨ ᱢᱤᱫᱴᱤᱡ ᱱᱤᱡᱚᱨᱟᱜ ᱠᱚᱢᱤᱴᱢᱮᱱᱴ ᱨᱮᱱᱟᱜ ᱢᱤᱫᱴᱤᱡ ᱡᱤᱱᱤᱥ ᱠᱟᱱᱟ, ᱡᱮ ᱟᱞᱮ ᱱᱩᱱᱟᱹᱜ ᱫᱚᱞᱮ ᱯᱨᱚᱰᱟᱠᱥᱚᱱ ᱜᱮᱭᱟ, ᱱᱩᱱᱟᱹᱜ ᱫᱚ ᱤᱭᱟᱹᱭ ᱜᱮᱭᱟᱞᱮ, ᱮᱱᱠᱷᱟᱱ ᱱᱩᱱᱟᱹᱜ ᱫᱚ ᱟᱞᱮ ᱞᱮ ᱮᱢᱟ ᱯᱮᱭᱟ ᱱᱟᱦᱟᱜ᱾ ᱛᱚ ᱱᱤᱱᱟᱹᱜ ᱫᱚ ᱟᱯᱮ ᱢᱟ ᱦᱟᱛᱟᱣ ᱞᱟᱹᱜᱤᱫ ᱛᱮ ᱤᱭᱟᱹᱜ ᱯᱮ᱾ ᱟᱨ ᱡᱟᱦᱟᱸᱭ ᱥᱟᱞᱟᱜ ᱜᱮ ᱟᱵᱚ ᱵᱚᱱ ᱜᱟᱞᱢᱟᱨᱟᱣ ᱫᱟᱲᱮᱭᱟᱜᱼᱟ ᱡᱮ, "ᱟᱪᱪᱷᱟ, ᱴᱷᱤᱠ ᱜᱮᱭᱟ, 20 ᱠᱤᱞᱳ ᱫᱷᱟᱹᱵᱤᱡ ᱫᱚ ᱟᱞᱮ ᱱᱟᱦᱟᱜ ᱞᱮ ᱮᱢᱚᱜᱼᱟ, ᱟᱞᱮ ᱯᱟᱦᱴᱟ ᱥᱮᱫ ᱠᱷᱚᱱ 20 ᱠᱤᱞᱳ, ᱢᱟ ᱛᱤᱱᱟᱹᱜ ᱛᱮᱵᱤᱱ ᱤᱭᱟᱹᱭᱟ, ᱛᱤᱱᱟᱹᱜ ᱛᱮᱯᱮ ᱮᱢ ᱫᱟᱲᱮᱭᱟᱜᱼᱟ?" ᱟᱨ ᱱᱚᱣᱟ ᱠᱚ ᱱᱚᱝᱠᱟᱱ ᱡᱤᱱᱤᱥ ᱠᱟᱱᱟ ᱡᱮ ᱢᱤᱫ ᱫᱤᱱ ᱨᱮᱫᱚ ᱨᱮᱴ ᱫᱚ ᱱᱟᱦᱟᱜ ᱵᱟᱭ ᱵᱟᱲᱦᱟᱜᱼᱟ᱾ ᱚᱱᱟ ᱫᱚ ᱡᱟᱦᱟᱸᱭ ᱥᱟᱞᱟᱜ ᱜᱮ ᱥᱟᱹᱜᱟᱹᱭ ᱵᱚᱱ ᱫᱚᱦᱚᱭᱟ, ᱢᱟᱲᱟᱝ ᱫᱚ ᱱᱟᱦᱟᱜ ᱩᱱᱤ ᱚᱱᱟ ᱢᱟᱨᱡᱤᱱ ᱞᱮᱠᱟ ᱜᱮ ᱢᱮᱛᱟ ᱵᱚᱱᱟᱭ ᱡᱮ, "ᱦᱟᱸ, ᱴᱷᱤᱠ ᱦᱟᱭ, ᱦᱟᱢ 800 ᱨᱩᱯᱤᱭᱟ ᱛᱟᱠ ᱦᱟᱢ ᱫᱮ ᱯᱟᱭᱮᱸᱜᱮ", ᱦᱮᱸ ᱥᱮ ᱵᱟᱝ? ᱛᱚ ᱴᱷᱤᱠ ᱜᱮᱭᱟ, ᱟᱵᱚ ᱯᱩᱱ ᱢᱚᱬᱮ ᱡᱟᱭᱜᱟ ᱨᱮᱵᱚᱱ ᱧᱮᱞ ᱢᱟᱵᱚᱱ, ᱚᱠᱚᱭ 900 ᱫᱷᱟᱹᱵᱤᱡ ᱮ ᱮᱢ ᱫᱟᱲᱮᱭᱟᱜᱼᱟ ᱥᱮ 1000 ᱫᱷᱟᱹᱵᱤᱡ ᱮ ᱮᱢ ᱫᱟᱲᱮᱭᱟᱜᱼᱟ, ᱩᱱᱤ ᱴᱷᱮᱱ ᱠᱷᱚᱱ ᱵᱚᱱ ᱮᱦᱚᱵ᱾ ᱟᱪᱪᱷᱟ, ᱴᱷᱤᱠ ᱦᱟᱭ, ᱦᱟᱢ ᱞᱳᱜ ᱤᱛᱱᱟ ᱥᱮ ᱥᱩᱨᱩ ᱠᱟᱨᱮᱝᱜᱮ, ᱡᱤᱛᱱᱟ ᱟᱯᱨᱤᱥᱤᱭᱮᱴ ᱦᱳᱜᱟ, ᱡᱤᱛᱱᱟ ᱫᱟᱢ ᱵᱟᱲᱷᱮᱜᱟ, ᱩᱥᱠᱳ ᱦᱟᱢ ᱞᱳᱜ ᱟᱜᱮ ᱵᱟᱲᱷᱟᱭᱮᱝᱜᱮ, ᱦᱮᱸ ᱥᱮ? ᱚᱱᱠᱟ ᱠᱟᱛᱮ ᱟᱵᱚ ᱵᱚᱱ ᱢᱟᱲᱟᱝ ᱥᱮᱫ ᱫᱟᱲᱮᱭᱟᱜᱼᱟ᱾ ᱱᱚᱣᱟ ᱡᱤᱱᱤᱥ ᱨᱮ ᱟᱹᱞᱤᱧ ᱞᱤᱧ ᱢᱮᱱᱟ, ᱟᱨ ᱢᱤᱫᱴᱤᱡ ᱤᱭᱟᱹ, ᱟᱵᱚᱨᱮᱱ ᱡᱟᱦᱟᱸ ᱛᱤᱱᱟᱹᱜ ᱛᱟᱵᱚᱱ ᱠᱚᱲᱟ ᱵᱚᱭᱦᱟ ᱠᱚ ᱢᱮᱱᱟᱜ ᱠᱚᱣᱟ, ᱦᱮᱸ ᱥᱮ, ᱩᱱᱠᱩ ᱢᱟᱨᱠᱮᱴᱤᱝ ᱨᱮᱵᱚᱱ ᱞᱟᱜᱟᱣ ᱠᱚᱣᱟ᱾ ᱟᱨ ᱱᱚᱣᱟ ᱱᱟᱦᱟᱜ ᱢᱟ ᱪᱤᱱᱛᱟᱹᱭ ᱢᱟᱵᱚᱱ ᱱᱟᱦᱟᱜ, ᱦᱮᱸ ᱥᱮ, ᱟᱹᱰᱤ ᱥᱤᱨᱤᱭᱟᱥ ᱠᱟᱛᱷᱟ ᱱᱟᱦᱟᱜ ᱞᱤᱧ ᱢᱮᱱᱮᱜᱼᱟ, ᱦᱮᱸ ᱥᱮ, ᱱᱚᱣᱟ ᱫᱚ ᱩᱱᱠᱩ ᱢᱟᱨᱠᱮᱴᱤᱝ ᱨᱮᱵᱚᱱ ᱞᱟᱜᱟᱣ ᱠᱚᱣᱟ᱾ ᱢᱟᱨᱠᱮᱴᱤᱝ ᱨᱮ ᱩᱱᱠᱩ ᱠᱚ ᱛᱟᱦᱮᱸ ᱞᱮᱱᱠᱷᱟᱱ ᱪᱮᱫ ᱦᱩᱭᱩᱜᱼᱟ? ᱦᱮᱸ? ᱟᱪᱪᱷᱟ, ᱟᱪᱪᱷᱟ, ᱦᱟᱯᱮ᱾ ᱛᱚ ᱡᱩᱫᱤ ᱟᱵᱚ ᱟᱠᱚ ᱵᱚᱱ ᱱᱮᱦᱚᱨ ᱫᱟᱲᱮᱭᱟᱠᱚᱣᱟ, ᱟᱵᱚᱨᱮᱱ ᱚᱲᱟᱜ ᱦᱚᱲ ᱠᱚᱜᱮ ᱱᱟᱦᱟᱜ, ᱦᱮᱸ ᱥᱮ, ᱟᱵᱚ ᱱᱟᱛᱮ ᱯᱨᱚᱰᱟᱠᱥᱚᱱ ᱨᱮ ᱢᱮᱱᱟᱜ ᱵᱚᱱᱟ ᱟᱨ ᱟᱠᱚ ᱱᱟᱦᱟᱜ ᱢᱟᱨᱠᱮᱴᱤᱝ ᱨᱮᱠᱚ ᱛᱟᱦᱮᱱᱟ, ᱮᱱᱠᱷᱟᱱ ᱮᱲᱮ ᱮᱯᱮᱲᱮ ᱨᱮᱱᱟᱜ ᱠᱟᱛᱷᱟ ᱵᱟᱹᱱᱩᱜᱼᱟ᱾ ᱢᱤᱫᱴᱤᱡ ᱯᱨᱚᱛᱷᱚᱢ ᱡᱤᱱᱤᱥ, ᱦᱮᱸ ᱥᱮ᱾ ᱥᱮᱠᱮᱱᱰ ᱡᱤᱱᱤᱥ, ᱟᱵᱚ ᱱᱟᱦᱟᱜ ᱟᱵᱚᱣᱟᱜ ᱵᱷᱤᱛᱨᱤ ᱨᱮᱜᱮ ᱮᱢᱯᱞᱚᱭᱢᱮᱱᱴ ᱱᱟᱦᱟᱜ ᱵᱚᱱ ᱮᱢᱟ ᱠᱚ ᱠᱟᱱᱟ ᱟᱵᱚᱨᱮᱱ ᱦᱚᱲ ᱠᱚᱜᱮ, ᱴᱷᱤᱠ ᱜᱮᱭᱟ᱾ ᱟᱹᱰᱤᱜᱟᱱ ᱟᱹᱛᱩ ᱱᱚᱝᱠᱟ ᱜᱮ ᱱᱟᱦᱟᱜ ᱵᱮᱨᱮᱫ ᱟᱠᱟᱱᱟ, ᱡᱟᱦᱟᱸ ᱴᱷᱮᱱ ᱡᱮ ᱚᱲᱟᱜ ᱨᱮᱜᱮ ᱢᱟᱨᱠᱮᱴ ᱢᱮᱱᱟᱜᱼᱟ, ᱦᱟᱱᱛᱮ ᱨᱳᱰ ᱨᱮᱫᱚ ᱵᱟᱠᱚ ᱛᱮᱭᱟᱨ ᱟᱠᱟᱫᱼᱟ ᱢᱟᱨᱠᱮᱴ ᱠᱚᱫᱚ, ᱟᱹᱛᱩ ᱨᱮᱜᱮ, ᱟᱡᱟᱜ ᱚᱲᱟᱜ ᱨᱮᱜᱮ ᱛᱟᱭ, ᱚᱸᱰᱮ ᱜᱮ ᱢᱮᱱᱟᱜᱼᱟ, ᱚᱸᱰᱮ ᱜᱮ ᱡᱚᱛᱚᱣᱟᱜ ᱢᱮᱱᱟᱜᱼᱟ᱾ ᱟᱨ ᱚᱸᱰᱮ ᱜᱮ ᱟᱠᱚ ᱠᱚ ᱡᱚᱛᱚᱣᱟᱜ ᱠᱚ ᱠᱟᱹᱢᱤ ᱠᱚ ᱤᱭᱟᱹᱭᱟ, ᱯᱩᱨᱟᱹᱣᱟᱠᱚ᱾ ᱟᱨ ᱩᱱᱠᱩ ᱜᱮ ᱱᱟᱦᱟᱜ ᱟᱠᱚ ᱠᱚ ᱢᱟᱲᱟᱝ ᱥᱮᱫ ᱠᱚ ᱤᱫᱤᱭᱟ᱾ ᱛᱚ ᱱᱚᱜᱼᱚᱭ ᱱᱚᱝᱠᱟ ᱞᱮᱠᱟ ᱢᱤᱫᱴᱤᱡ ᱪᱮᱱ ᱵᱚᱱ ᱮᱦᱚᱵ ᱞᱮᱠᱷᱟᱱ ᱪᱮᱫ ᱦᱩᱭᱩᱜ ᱠᱟᱱᱟ ᱱᱟᱦᱟᱜ? ᱯᱩᱭᱥᱟᱹ ᱡᱟᱦᱟᱸ ᱛᱤᱱᱟᱹᱜ ᱜᱷᱟᱹᱲᱤᱡ ᱟᱵᱚ ᱴᱷᱮᱱ ᱛᱟᱦᱮᱱᱟ, ᱩᱱᱟᱹᱜ ᱱᱟᱦᱟᱜ ᱚᱱᱟ ᱫᱚ ᱟᱵᱚ ᱜᱮ ᱵᱷᱤᱡᱟᱹᱣ ᱠᱟᱛᱮᱫ ᱮ ᱫᱚᱦᱚ ᱵᱚᱱᱟ᱾ ᱚᱱᱠᱟ ᱞᱮᱠᱟᱞᱤᱧ ᱢᱮᱱᱟ, ᱵᱟᱹᱫᱽ ᱡᱟᱦᱟᱸ ᱞᱮᱠᱟ ᱵᱚᱱ ᱤᱭᱟᱹ ᱠᱟᱛᱮᱫ ᱵᱚᱱ ᱫᱚᱦᱚᱭᱟ, ᱡᱟᱦᱟᱸ ᱛᱤᱱᱟᱹᱜ ᱫᱷᱟᱹᱵᱤᱡ ᱚᱱᱟ ᱵᱷᱤᱡᱟᱹᱣ ᱠᱟᱛᱮᱫ ᱛᱟᱦᱮᱱᱟ, ᱩᱱᱟᱹᱜ ᱵᱷᱟᱹᱜᱤ ᱚᱱᱟ ᱫᱚ ᱚᱸᱰᱮ ᱠᱷᱚᱱ ᱫᱚ ᱦᱟᱨᱟᱜᱼᱟ ᱫᱟᱨᱮ᱾ ᱟᱵᱚ ᱴᱷᱮᱱ ᱪᱮᱫ ᱪᱤᱠᱟᱹᱜ ᱠᱟᱱᱟ ᱱᱤᱛᱚᱜ? ᱯᱩᱭᱥᱟᱹ ᱦᱤᱡᱩᱜ ᱠᱟᱱᱟ ᱡᱟᱦᱟᱸ ᱟᱠᱟᱨ ᱛᱮᱜᱮ, ᱟᱵᱚ ᱵᱚᱱ ᱠᱟᱹᱢᱤ ᱠᱟᱱ ᱵᱚᱱ, ᱡᱟᱦᱟᱸ ᱨᱮᱜᱮ ᱵᱚᱱ ᱠᱟᱹᱢᱤ ᱠᱟᱱ ᱥᱮ ᱡᱟᱦᱟᱸ ᱤᱭᱟᱹ ᱨᱮᱜᱮ, ᱚᱱᱟ ᱯᱩᱭᱥᱟᱹ ᱟᱹᱰᱤ ᱜᱷᱟᱹᱲᱤᱡ ᱛᱮ ᱢᱤᱫᱴᱤᱡ ᱠᱷᱚᱱ ᱵᱟᱨᱭᱟ ᱛᱤ ᱨᱮ ᱟᱵᱚ ᱴᱷᱮᱱ ᱛᱟᱦᱮᱱ ᱠᱟᱱᱟ, ᱤᱱᱟᱹ ᱛᱟᱭᱱᱚᱢ ᱫᱚ ᱚᱴᱟᱝ ᱪᱟᱞᱟᱜ ᱠᱟᱱᱟ, ᱵᱟᱦᱨᱮ ᱚᱴᱟᱝ ᱪᱟᱞᱟᱜ ᱠᱟᱱᱟ᱾ ᱵᱟᱦᱨᱮ ᱚᱴᱟᱝᱚᱜ ᱠᱟᱱ ᱠᱷᱟᱹᱛᱤᱨ ᱛᱮᱜᱮ ᱵᱟᱦᱨᱮ ᱨᱮᱱ ᱦᱟᱸᱜ ᱡᱟᱦᱟᱸ ᱛᱤᱱᱟᱹᱜ ᱢᱮᱱᱟᱜ ᱠᱚᱣᱟ ᱛᱟᱵᱚᱱ, ᱩᱱᱠᱩ ᱠᱚ ᱛᱤᱸᱜᱩ ᱟᱠᱟᱱᱟ ᱚᱱᱟ ᱥᱟᱥᱟᱵ ᱞᱟᱹᱜᱤᱫ ᱜᱮ᱾ ᱟᱨ ᱚᱱᱟ ᱞᱟᱹᱜᱤᱫ ᱜᱮ ᱩᱱᱠᱩ ᱜᱮ ᱱᱟᱦᱟᱜ ᱵᱚᱱ ᱢᱮᱱᱮᱜᱼᱟ ᱱᱤᱛᱚᱝ ᱫᱷᱟᱹᱵᱤᱡ ᱡᱮ ᱩᱱᱤ ᱧᱮᱞᱮ ᱢᱮ, ᱩᱱᱤ ᱵᱟᱦᱨᱮ ᱠᱷᱚᱱᱟᱜ ᱮ ᱦᱮᱡ ᱮᱱᱟ, ᱩᱱᱠᱩ ᱫᱚᱠᱚ ᱠᱤᱥᱟᱹᱬ ᱜᱚᱫ ᱠᱟᱱᱟ, ᱛᱮᱦᱮᱧ ᱫᱚ ᱵᱤᱞᱰᱤᱝ ᱮ ᱛᱮᱭᱟᱨ ᱠᱮᱜᱼᱟ᱾ ᱟᱵᱚ ᱴᱷᱮᱱ ᱟᱵᱚ ᱥᱟᱵ ᱠᱟᱛᱮᱫ ᱵᱟᱵᱚᱱ ᱫᱚᱦᱚ ᱫᱟᱲᱮᱭᱟᱜ ᱠᱟᱱᱟ᱾ ᱠᱟᱨᱚᱱ ᱫᱚ ᱦᱩᱭᱩᱜ ᱠᱟᱱᱟ ᱚᱱᱮ ᱚᱱᱟ, ᱟᱵᱚ ᱴᱷᱮᱱ ᱦᱩᱱᱟᱹᱝ ᱟᱹᱪᱩᱨᱚᱜᱼᱟ, ᱮᱱᱠᱷᱟᱱ ᱫᱚ ᱟᱵᱚ ᱴᱷᱮᱱ ᱜᱮᱵᱚᱱ ᱠᱤᱥᱟᱹᱬᱚᱜᱼᱟ ᱦᱩᱱᱟᱹᱝ ᱡᱚᱛᱚ᱾ ᱤᱠᱷᱟᱹᱡ ᱟᱵᱚ ᱱᱟᱦᱟᱜ ᱵᱚᱱ ᱟᱲᱟᱜ ᱜᱤᱰᱤ ᱜᱚᱫ ᱠᱟᱜ ᱠᱟᱱᱟ ᱥᱚᱸᱜᱮ᱾ ᱯᱩᱭᱥᱟᱹ ᱦᱮᱡ ᱮᱱᱟ, ᱟᱵᱚ ᱱᱟᱦᱟᱜ ᱡᱟᱦᱟᱸ ᱜᱮ ᱢᱤᱫᱴᱤᱡ ᱡᱤᱱᱤᱥ ᱵᱚᱱ ᱟᱹᱠᱷᱨᱤᱧ ᱠᱮᱜᱼᱟ ᱵᱚᱱ, ᱚᱸᱰᱮ ᱠᱷᱚᱱ ᱯᱩᱭᱥᱟᱹ ᱦᱮᱡ ᱮᱱᱟ, ᱥᱚᱸᱜᱮ ᱱᱟᱦᱟᱜ ᱚᱱᱟ ᱯᱩᱭᱥᱟᱹ ᱫᱚ ᱪᱟᱞᱟᱣ ᱮᱱᱟ ᱚᱠᱟ ᱴᱷᱮᱱ? ᱫᱟᱹᱞ ᱠᱤᱨᱤᱧ ᱨᱮ, ᱵᱩᱞᱩᱝ ᱠᱤᱨᱤᱧ ᱨᱮ, ᱤᱭᱟᱹ ᱠᱤᱨᱤᱧ ᱨᱮ᱾ ᱚᱠᱚᱭ ᱫᱩᱲᱩᱵ ᱟᱠᱟᱱᱟ ᱚᱸᱰᱮ ᱱᱟᱦᱟᱜ? ᱟᱠᱚ ᱜᱮ ᱱᱟᱦᱟᱜ ᱫᱩᱲᱩᱵ ᱟᱠᱟᱱᱟ ᱠᱚ, ᱵᱟᱦᱨᱮ ᱦᱚᱲ᱾ ᱮᱱᱠᱷᱟᱱ ᱩᱱᱠᱩ ᱜᱮ ᱱᱟᱦᱟᱜ ᱵᱚᱱ ᱮᱢ ᱨᱩᱣᱟᱹᱲ ᱟᱠᱚ ᱠᱟᱱᱟ᱾ ᱛᱚ ᱟᱵᱚ ᱴᱷᱮᱱ ᱫᱚ ᱵᱟᱭ ᱛᱟᱦᱮᱸ ᱞᱮᱱᱟ ᱚᱱᱟ ᱫᱚ᱾ ᱱᱚᱜᱼᱚ ᱱᱚᱣᱟ ᱡᱤᱱᱤᱥ ᱟᱵᱚ ᱴᱷᱮᱱ ᱚᱴᱠᱟᱣ ᱠᱟᱛᱮᱫ ᱫᱚᱦᱚ ᱞᱟᱹᱜᱤᱫ ᱛᱮ ᱟᱵᱚᱨᱮᱱ ᱦᱚᱲ, ᱟᱵᱚᱨᱮᱱ ᱵᱟᱹᱵᱩ ᱜᱤᱫᱽᱨᱟᱹ ᱥᱮ ᱢᱟᱹᱭ ᱜᱤᱫᱽᱨᱟᱹ ᱥᱮ ᱡᱟᱦᱟᱸᱭ ᱜᱮ ᱢᱮᱱᱟᱜ ᱠᱚ, ᱩᱱᱠᱩ ᱱᱚᱛᱮ ᱵᱚᱱ ᱞᱟᱜᱟᱣ ᱠᱚᱣᱟ ᱱᱚᱣᱟ ᱥᱮᱫ᱾ ᱮᱱ ᱮᱱᱟᱝ ᱱᱟᱦᱟᱜ ᱟᱵᱚ ᱵᱚᱱ ᱢᱟᱲᱟᱝ ᱥᱮᱫ ᱵᱚᱱ ᱥᱮᱱ ᱫᱟᱲᱮᱭᱟᱜᱼᱟ᱾ ᱟᱨ ᱱᱚᱣᱟ ᱫᱚ ᱠᱳᱭ ᱠᱷᱟᱨᱟᱯ ᱡᱤᱱᱤᱥ ᱫᱚ ᱵᱟᱝ ᱠᱟᱱᱟ᱾ ᱱᱚᱣᱟ ᱫᱚ ᱡᱟᱦᱟᱸ ᱱᱟᱦᱟᱜ ᱵᱤᱡᱽᱱᱮᱥ ᱱᱟᱦᱟᱜ ᱵᱚᱱ ᱢᱮᱱᱮᱜᱼᱟ ᱵᱚᱱ, ᱢᱟ ᱱᱟᱦᱟᱜ ᱵᱚᱱ ᱧᱮᱞ ᱠᱚᱢᱟ ᱮᱴᱟᱜ ᱟᱹᱛᱩ ᱠᱚᱨᱮ, ᱩᱱᱠᱩ ᱚᱱᱠᱟ ᱠᱚ ᱠᱟᱹᱢᱤᱭᱮᱜᱼᱟ ᱠᱚ᱾ ᱩᱱᱤ ᱜᱤᱫᱽᱨᱟᱹ ᱱᱟᱦᱟᱜ ᱮ ᱫᱩᱲᱩᱵ ᱟᱠᱟᱱᱟᱭ, ᱢᱤᱫ ᱰᱚᱸᱰᱮᱠ ᱮ ᱫᱩᱲᱩᱵ ᱮᱱᱟᱭ, ᱯᱟᱲᱦᱟᱣ ᱦᱚᱸᱭ ᱯᱟᱲᱦᱟᱜ ᱠᱟᱱᱟ, ᱱᱚᱝᱠᱟ ᱠᱟᱛᱷᱟ ᱫᱚ ᱵᱟᱝ ᱠᱟᱱᱟ ᱡᱮ ᱵᱟᱝ᱾ ᱟᱫᱚ ᱩᱱᱤ ᱪᱮᱫ ᱞᱮᱠᱟᱛᱮ ᱚᱸᱰᱮ ᱫᱩᱲᱩᱵ ᱫᱟᱲᱮᱭᱟᱜ ᱠᱟᱱᱟᱭ? ᱩᱱᱤ ᱫᱚ ᱱᱟᱦᱟᱜ ᱚᱠᱟ ᱥᱮᱫ ᱦᱚᱸ ᱟᱞᱛᱩ ᱯᱷᱟᱞᱛᱩ ᱠᱟᱹᱢᱤ ᱨᱮᱫᱚ ᱱᱟᱦᱟᱜ ᱵᱟᱹᱱᱩᱜ᱾ ᱯᱷᱩᱴᱵᱚᱞ ᱮᱱᱮᱡ ᱫᱚ ᱵᱟᱭ ᱥᱮᱱᱚᱜ ᱠᱟᱱᱟ, ᱩᱱᱤ ᱫᱚ ᱱᱟᱦᱟᱜ ᱯᱟᱛᱟ ᱮᱱᱮᱡ ᱦᱚᱸ ᱵᱟᱭ ᱥᱮᱱᱚᱜ ᱠᱟᱱᱟ, ᱥᱮ ᱚᱠᱟ ᱥᱮᱫ ᱱᱟᱦᱟᱜ, ᱚᱠᱟ ᱪᱚᱠ ᱨᱮ ᱱᱟᱦᱟᱜ ᱵᱟᱭ ᱫᱩᱲᱩᱵ ᱠᱟᱱᱟ, ᱥᱮ ᱚᱠᱟ ᱫᱚᱠᱟᱱ ᱴᱷᱮᱱ ᱱᱟᱦᱟᱜ ᱵᱟᱝ ᱫᱩᱲᱩᱵ ᱠᱟᱱᱟ᱾ ᱩᱱᱤᱭᱟᱜ ᱠᱟᱹᱢᱤ ᱫᱚ ᱪᱮᱫ ᱠᱟᱱᱟ ᱛᱟᱭ? ᱟᱡᱟᱜ ᱡᱟᱦᱟᱱᱟᱜ ᱠᱟᱹᱢᱤ ᱮᱢ ᱟᱠᱟᱣᱫᱮᱭᱟ, ᱩᱱᱤ ᱫᱚ ᱚᱱᱟ ᱨᱮᱜᱮ ᱪᱷᱩᱴᱟᱹᱣ᱾ ᱟᱨ ᱛᱮᱦᱮᱧ ᱫᱚ ᱟᱵᱚ ᱦᱚᱸ ᱱᱚᱝᱠᱟ ᱜᱮ ᱫᱚᱨᱠᱟᱨᱚᱜ ᱠᱟᱱᱟ᱾ ᱡᱩᱫᱤ ᱟᱵᱚ ᱵᱟᱵᱚᱱ ᱱᱚᱝᱠᱟᱭᱟ, ᱟᱵᱚ ᱛᱤᱱᱟᱹᱜ ᱦᱚᱲ ᱵᱚᱱ ᱠᱟᱹᱢᱤ ᱠᱟᱱᱟ? ᱢᱟ ᱱᱟᱦᱟᱜ ᱵᱚᱱ ᱠᱩᱞᱤᱜ ᱢᱟᱵᱚᱱ, ᱦᱮᱸ ᱥᱮ? ᱛᱤᱱᱟᱹᱜ ᱦᱚᱲ ᱵᱚᱱ ᱠᱟᱹᱢᱤ ᱠᱟᱱᱟ? ᱱᱚᱰᱮ ᱠᱷᱚᱱ ᱪᱟᱹᱠᱨᱤ ᱠᱚ ᱛᱤᱱᱟᱹᱜ ᱦᱚᱲ ᱱᱟᱦᱟᱜ ᱢᱮᱱᱟᱜ ᱠᱚᱣᱟ? ᱡᱩᱫᱤ ᱵᱚᱱ ᱞᱮᱠᱷᱟᱭᱟ ᱱᱟᱦᱟᱜ, ᱟᱹᱰᱤ ᱠᱚᱢ ᱜᱮ᱾ ᱱᱚᱰᱮ ᱥᱩᱢᱩᱝ ᱨᱮᱱᱟᱜ ᱫᱚ ᱱᱟᱦᱟᱜ ᱵᱟᱹᱞᱤᱧ ᱢᱮᱱᱮᱫᱼᱟ, ᱱᱚᱣᱟ ᱫᱚ ᱜᱚᱴᱟ ᱨᱮᱱᱟᱜ, ᱦᱮᱸ ᱥᱮ, ᱡᱚᱛᱚ ᱟᱹᱛᱩ ᱨᱮᱱᱟᱜ ᱜᱮ ᱚᱱᱟ ᱚᱵᱚᱥᱛᱷᱟ ᱨᱮᱜᱮ ᱢᱮᱱᱟᱜᱼᱟ᱾ ᱮᱱᱠᱷᱟᱱ ᱚᱠᱟ ᱠᱷᱚᱱ ᱟᱵᱚ ᱵᱚᱱ ᱡᱚᱢ ᱵᱚᱱ ᱤᱭᱟᱹᱭᱮᱫᱼᱟ, ᱦᱤᱡᱩᱜ ᱠᱟᱱᱟ ᱥᱮ ᱤᱭᱟᱹ, ᱱᱚᱜᱼᱚᱭ ᱱᱚᱝᱠᱟ ᱱᱟᱦᱟᱜ᱾ ᱟᱫᱚ ᱚᱠᱚᱭ ᱫᱚ ᱴᱷᱤᱠᱟᱹᱫᱟᱨ ᱨᱮ ᱪᱟᱞᱟᱣ ᱮᱱᱟᱭ, ᱚᱠᱚᱭ ᱫᱚ ᱚᱠᱟᱨᱮ ᱪᱟᱞᱟᱣ ᱮᱱᱟᱭ, ᱚᱠᱚᱭ ᱫᱚ ᱠᱟᱹᱡ ᱪᱩᱞᱩᱝ ᱮ ᱠᱟᱹᱢᱤ ᱠᱮᱜᱼᱟ ᱟᱨᱮ ᱤᱭᱟᱹ ᱠᱟᱛᱮ, ᱟᱨ ᱚᱱᱟ ᱫᱚ ᱱᱟᱦᱟᱜ ᱥᱚᱸᱜᱮ ᱦᱮᱡ ᱮᱱᱟᱭ ᱟᱨ ᱫᱚᱥᱟᱨ ᱦᱤᱞᱳᱜ ᱜᱮ ᱮᱢ ᱠᱟᱛᱮ ᱜᱮ ᱦᱮᱡ ᱮᱱᱟᱭ᱾ ᱛᱚ ᱱᱚᱣᱟ ᱡᱤᱱᱤᱥ ᱟᱵᱚ ᱱᱚᱰᱮ ᱚᱴᱠᱟᱣ ᱛᱮ ᱦᱩᱭᱩᱜᱼᱟ᱾ ᱱᱚᱣᱟ ᱴᱷᱮᱱ ᱟᱵᱚᱨᱮᱱ ᱜᱤᱫᱽᱨᱟᱹ ᱥᱮ ᱟᱵᱚᱨᱮᱱ ᱤᱭᱟᱹ, ᱟᱨ ᱱᱚᱣᱟ ᱞᱟᱹᱜᱤᱫ ᱫᱚ ᱡᱚᱛᱚ ᱠᱷᱚᱱ ᱢᱟᱨᱟᱝ ᱡᱤᱱᱤᱥ ᱠᱟᱱᱟ ᱡᱮ ᱟᱵᱚᱣᱟᱜ ᱢᱤᱫ ᱞᱮᱠᱟ ᱩᱭᱦᱟᱹᱨ ᱫᱚᱨᱠᱟᱨ᱾ ᱟᱵᱚ ᱢᱟ ᱱᱟᱦᱟᱜ ᱵᱚᱱ ᱱᱤᱛᱚᱝ ᱜᱮᱵᱚᱱ ᱢᱮᱱᱟ ᱡᱮ ᱢᱤᱫᱴᱤᱡ ᱡᱟᱶᱟᱭ ᱱᱟᱦᱟᱜ ᱠᱚ ᱦᱤᱡᱩᱜ ᱠᱟᱱᱟ ᱠᱚ, ᱦᱮᱸ ᱥᱮ, ᱵᱟᱹᱦᱩ ᱧᱮᱞ, ᱦᱮᱸ ᱥᱮ᱾ ᱟᱫᱚ ᱪᱮᱫ ᱞᱮᱠᱟ ᱵᱚᱱ ᱤᱭᱟᱹᱭᱟ? ᱟᱨ ᱪᱮᱫ ᱮ ᱪᱤᱠᱟᱹᱭᱟ? ᱡᱚᱛᱚ ᱠᱷᱚᱱ ᱢᱟᱲᱟᱝ ᱱᱟᱦᱟᱜ, ᱦᱮᱸ ᱥᱮ, ᱢᱟᱱᱮ ᱪᱮᱫ ᱞᱮᱠᱟ ᱧᱮᱞᱚᱜᱼᱟ ᱫᱚ ᱵᱟᱝᱜᱮ, ᱴᱷᱤᱠ ᱜᱮᱭᱟ, ᱪᱮᱫ ᱮ ᱪᱤᱠᱟᱹᱭᱟ? ᱦᱮᱸ ᱥᱮ, ᱚᱠᱟᱨᱮᱱ ᱠᱟᱱᱟ ᱱᱟᱦᱟᱜ ᱠᱚ, ᱪᱮᱫ ᱞᱮᱠᱟ ᱤᱭᱟᱹ, ᱪᱮᱫ ᱪᱤᱠᱟᱹᱭᱮᱫᱼᱟᱭ, ᱪᱮᱫ ᱮ ᱪᱤᱠᱟᱹᱭᱮᱫᱼᱟ, ᱚᱱᱟ ᱫᱚ ᱱᱟᱦᱟᱜ ᱠᱟᱛᱷᱟ ᱠᱟᱱᱟ ᱡᱮ ᱩᱱᱤᱭᱟᱜ ᱛᱟᱭ ᱛᱤᱱᱟᱹᱜ ᱟᱢᱫᱟᱱᱤ ᱛᱟᱭ ᱢᱮᱱᱟᱜᱼᱟ, ᱩᱱᱤᱭᱟᱜ ᱫᱚ ᱟᱡ ᱮ ᱟᱹᱥᱩᱞ ᱫᱟᱲᱮᱭᱟᱭᱟ ᱥᱮ ᱵᱟᱝ, ᱟᱡ ᱮ ᱞᱟᱭᱮᱠᱟ ᱥᱮ ᱵᱟᱝ᱾ ᱛᱚ ᱡᱩᱫᱤ ᱟᱵᱚᱣᱟᱜ ᱟᱹᱛᱩ ᱨᱮ ᱥᱮ ᱟᱵᱚ ᱴᱷᱮᱱ ᱜᱮ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱡᱩᱫᱤ ᱱᱤᱛᱚᱝ ᱠᱷᱚᱱ ᱵᱟᱵᱚᱱ ᱴᱨᱮᱱᱤᱝ ᱠᱚᱣᱟ, ᱮᱱᱠᱷᱟᱱ ᱟᱵᱚᱭᱤᱡ ᱜᱤᱫᱽᱨᱟᱹ ᱜᱮᱛᱚ ᱱᱟᱦᱟᱜ ᱢᱤᱫ ᱫᱤᱱ ᱦᱤᱞᱳᱜ ᱡᱟᱶᱟᱭ ᱱᱟᱦᱟᱜ ᱮ ᱛᱮᱭᱟᱨᱚᱜᱼᱟ, ᱥᱮ ᱟᱵᱚ ᱜᱮᱛᱚ ᱱᱟᱦᱟᱜ ᱢᱤᱫ ᱫᱤᱱ ᱦᱤᱞᱳᱜ ᱡᱟᱶᱟᱭ ᱦᱚᱸ ᱱᱟᱦᱟᱜ ᱟᱨ ᱵᱟᱹᱦᱩ ᱱᱟᱦᱟᱜ ᱧᱮᱧᱮᱞ ᱵᱚᱱ ᱥᱮᱱᱚᱜᱼᱟ᱾ ᱮᱱᱠᱷᱟᱱ ᱥᱚᱢᱟᱡᱽ ᱨᱮᱜᱮ ᱛᱚ ᱱᱟᱦᱟᱜ ᱵᱚᱱ ᱥᱮᱱᱚᱜᱼᱟ᱾ ᱚᱠᱟ ᱨᱮᱵᱚᱱ ᱥᱮᱱᱚᱜᱼᱟ? ᱵᱟᱦᱨᱮ ᱢᱟ ᱱᱟᱦᱟᱜ ᱵᱟᱝ ᱜᱮ᱾ ᱮᱱᱠᱷᱟᱱ ᱟᱵᱚᱣᱟᱜ ᱫᱟᱭᱤᱛᱛᱚ ᱠᱟᱱᱟ ᱱᱚᱣᱟ ᱫᱚ, ᱡᱮ ᱱᱤᱛᱚᱝ ᱫᱚ ᱡᱚᱛᱚ ᱜᱤᱫᱽᱨᱟᱹ ᱟᱵᱚᱨᱮᱱ ᱠᱟᱱᱟ ᱠᱚ, ᱡᱟᱦᱟᱸᱭ ᱜᱮ ᱢᱮᱱᱟᱜ ᱠᱚ, ᱠᱩᱲᱤ ᱜᱤᱫᱽᱨᱟᱹ ᱠᱚᱦᱚᱸ, ᱠᱚᱲᱟ ᱜᱤᱫᱽᱨᱟᱹ ᱠᱚᱦᱚᱸ᱾ ᱱᱤᱛᱚᱝ ᱫᱚ ᱚᱱᱟ ᱫᱚ ᱟᱞᱚᱵᱚᱱ ᱩᱭᱦᱟᱹᱨ ᱢᱟ, ᱦᱟᱹᱱᱤ ᱴᱷᱩᱢᱯᱩ ᱵᱟᱹᱵᱩᱭᱤᱡ ᱜᱤᱫᱽᱨᱟᱹ ᱠᱟᱱᱟᱭ, ᱥᱮ ᱦᱟᱹᱱᱤ ᱱᱟᱦᱟᱜ ᱦᱟᱱᱠᱟᱭᱮᱫᱼᱟᱭ, ᱟᱫᱚ ᱱᱟᱦᱟᱜ ᱡᱟᱦᱟᱱᱟᱜ ᱮ ᱪᱤᱠᱟᱹᱭᱟ ᱱᱟᱦᱟᱜ ᱵᱷᱩᱜᱽᱛᱟᱹᱜ ᱟᱭ᱾ ᱵᱟᱝᱜᱮ, ᱩᱱᱤ ᱫᱚ ᱵᱟᱭ ᱵᱷᱩᱜᱽᱛᱟᱹᱜᱼᱟ, ᱟᱵᱚ ᱡᱚᱛᱚ ᱠᱚᱜᱮ ᱱᱟᱦᱟᱜ ᱵᱚᱱ ᱵᱷᱩᱜᱽᱛᱟᱹᱜᱼᱟ᱾ ᱪᱮᱫ ᱞᱮᱠᱟ ᱵᱚᱱ ᱵᱷᱩᱜᱽᱛᱟᱹᱜᱼᱟ? ᱡᱩᱫᱤ ᱩᱱᱤ ᱱᱟᱦᱟᱜ ᱦᱟᱺᱰᱤ ᱧᱩ ᱠᱟᱛᱮᱫ ᱚᱠᱟ ᱨᱮ ᱱᱟᱦᱟᱜ ᱮ ᱜᱩᱲᱫᱟᱹᱜ ᱠᱟᱱᱟᱭ, ᱮᱱᱠᱷᱟᱱ ᱫᱚ ᱱᱟᱦᱟᱜ ᱠᱚ ᱡᱟᱦᱟᱸᱭ ᱜᱮ ᱱᱟᱦᱟᱜ ᱮ ᱢᱮᱱᱟᱭ, ᱥᱟᱱᱛᱟᱲ ᱠᱚᱫᱚ ᱠᱚ ᱱᱚᱝᱠᱟᱱ ᱜᱮᱭᱟ᱾ ᱢᱟ ᱵᱚᱱ ᱵᱷᱩᱠᱛᱟᱹᱣ ᱮᱱᱟ ᱥᱮ ᱵᱟᱝ ᱜᱮ? ᱩᱱᱤ ᱱᱟᱦᱟᱜ ᱢᱤᱫ ᱦᱚᱲ ᱱᱟᱦᱟᱜ ᱮ ᱵᱷᱤᱸᱫᱟᱹᱲ ᱟᱠᱟᱱᱟ ᱦᱟᱸᱰᱮ, ᱤᱠᱷᱟᱹᱱ ᱱᱟᱦᱟᱜ ᱛᱤᱱᱟᱹᱜ ᱵᱚᱱ ᱵᱷᱩᱠᱛᱟᱹᱣ ᱮᱱᱟ, ᱥᱟᱱᱛᱟᱲ ᱠᱚᱫᱚ ᱠᱚ ᱱᱚᱝᱠᱟᱱ ᱜᱮᱭᱟ, ᱱᱩᱠᱩ ᱫᱚ ᱱᱚᱝᱠᱟ ᱜᱮ, ᱱᱩᱠᱩ ᱤᱭᱟᱹ ᱫᱚ᱾ ᱟᱫᱚ ᱱᱚᱣᱟ ᱡᱤᱢᱢᱮᱣᱟᱨᱤ ᱠᱟᱱᱟ ᱱᱤᱛᱚᱝ ᱫᱚ, ᱟᱯᱮ ᱱᱚᱣᱟ ᱡᱤᱢᱢᱮᱣᱟᱨᱤ ᱯᱮ ᱩᱴᱷᱟᱹᱣ ᱟᱠᱟᱫᱼᱟ, ᱟᱹᱰᱤ ᱨᱟᱹᱥᱠᱟᱹ ᱨᱮᱱᱟᱜ ᱠᱟᱛᱷᱟ᱾ ᱟᱨ ᱱᱚᱣᱟ ᱢᱟᱲᱟᱝ ᱥᱮᱫ ᱯᱮ ᱥᱮᱱᱚᱜ ᱠᱟᱱᱟ᱾ ᱟᱨ ᱱᱚᱜᱼᱚᱭ ᱱᱚᱝᱠᱟᱱ ᱡᱤᱱᱤᱥ ᱡᱟᱦᱟᱸ ᱡᱮ ᱢᱟᱨᱠᱮᱴᱤᱝ ᱨᱮᱱᱟᱝ ᱤᱭᱟᱹ ᱠᱚ, ᱱᱚᱣᱟ ᱠᱚ, ᱱᱚᱣᱟ ᱚᱱᱞᱟᱭᱤᱱ ᱠᱚᱨᱮ ᱦᱚᱸ ᱢᱮᱱᱟᱜᱼᱟ ᱱᱚᱣᱟ ᱡᱤᱱᱤᱥ ᱠᱚ᱾ ᱛᱚ ᱱᱚᱣᱟ ᱱᱟᱦᱟᱜ ᱟᱞᱮ ᱞᱮ ᱧᱮᱞᱮᱫ ᱜᱮ ᱛᱟᱦᱮᱸᱫᱚᱜ ᱱᱟᱦᱟᱜ ᱞᱮ, ᱟᱨ ᱟᱹᱰᱤ ᱪᱟᱬᱮ ᱱᱟᱦᱟᱜ ᱚᱱᱟ ᱠᱚᱦᱚᱸ ᱱᱟᱦᱟᱜ ᱞᱮ ᱞᱟᱹᱭ ᱟᱯᱮᱭᱟ, ᱦᱮᱸ ᱥᱮ᱾ ᱟᱨ ᱡᱮ ᱚᱱᱞᱟᱭᱤᱱ ᱛᱮᱦᱚᱸ ᱟᱵᱚ ᱪᱮᱫ ᱞᱮᱠᱟ ᱵᱚᱱ ᱪᱤᱠᱟᱹ ᱫᱟᱲᱮᱭᱟᱜᱼᱟ, ᱪᱮᱫ ᱞᱮᱠᱟ ᱢᱟᱲᱟᱝ ᱥᱮᱫ ᱵᱚᱱ ᱤᱫᱤ ᱫᱟᱲᱮᱭᱟᱜᱼᱟ᱾ ᱟᱨ ᱱᱟᱦᱟᱜ ᱚᱱᱟ ᱟᱞᱮ ᱮᱠᱡᱮᱠᱴ ᱤᱭᱟᱹ ᱠᱚᱦᱚᱸ ᱱᱟᱦᱟᱜ ᱞᱮ ᱞᱟᱹᱭ ᱟᱯᱮᱭᱟ ᱡᱮ ᱱᱚᱰᱮ ᱠᱚᱱᱴᱟᱠᱴ ᱠᱚᱯᱮ, ᱱᱚᱰᱮ ᱠᱚᱱᱴᱟᱠᱴ ᱠᱚᱯᱮ᱾ ᱡᱚᱛᱚ ᱦᱚᱲ ᱛᱮᱜᱮ ᱚᱱᱠᱟ ᱜᱚᱲᱚ ᱜᱚᱯᱚᱲᱚ ᱠᱟᱛᱮᱫ ᱜᱮ ᱱᱟᱦᱟᱜ ᱵᱚᱱ ᱪᱟᱞᱟᱜ ᱟᱵᱚᱱ ᱱᱟᱦᱟᱜ᱾ ᱟᱨ ᱱᱚᱣᱟ ᱠᱚᱦᱚᱸ ᱱᱟᱦᱟᱜ ᱵᱚᱱ ᱥᱚᱞᱩᱥᱚᱱ ᱤᱫᱤᱭᱟ᱾ ᱤᱠᱷᱟᱹᱡ ᱫᱟᱭᱤᱛᱛᱚ ᱟᱯᱮ ᱪᱮᱛᱟᱱ ᱨᱮ ᱢᱮᱱᱟᱜᱼᱟ᱾ ᱟᱹᱰᱤ ᱢᱟᱨᱟᱝ ᱥᱴᱮᱯ ᱯᱮ ᱦᱟᱛᱟᱣ ᱟᱠᱟᱫᱼᱟ ᱱᱚᱣᱟ, ᱡᱮ ᱠᱟᱹᱣᱰᱤ ᱥᱟᱶᱛᱮ ᱡᱟᱦᱟᱸ ᱞᱮᱠᱟᱧ ᱢᱮᱱ ᱠᱮᱫ ᱡᱮ ᱠᱟᱹᱣᱰᱤ ᱫᱚ ᱱᱟᱦᱟᱜ ᱟᱹᱰᱤ ᱫᱚᱨᱠᱟᱨ ᱜᱮᱭᱟ ᱡᱚᱛᱚᱣᱟᱜ ᱡᱤᱱᱤᱥ ᱵᱮᱥ ᱞᱟᱹᱜᱤᱫ ᱛᱮ᱾ ᱤᱠᱷᱟᱹᱡ ᱚᱱᱟ ᱥᱟᱶᱛᱮ ᱟᱵᱚᱣᱟᱜ ᱛᱟᱵᱚᱱ ᱱᱚᱣᱟ ᱦᱚᱸ ᱫᱟᱭᱤᱛᱛᱚ ᱠᱟᱱᱟ ᱡᱮ ᱡᱟᱦᱟᱸ ᱠᱚ ᱢᱮᱱᱟ ᱦᱤᱥᱟᱹ ᱥᱩᱭᱟᱹ, ᱴᱷᱮᱞᱟᱣ ᱴᱷᱮᱯᱞᱟᱣ ᱥᱮ ᱤᱭᱟᱹ, ᱚᱱᱟ ᱠᱚᱦᱚᱸ ᱵᱚᱱ ᱫᱮᱭᱟ ᱤᱫᱤᱭᱟ ᱪᱮᱫ ᱞᱮᱠᱟᱛᱮ᱾ ᱟᱨ ᱱᱚᱣᱟ ᱫᱚ ᱛᱤᱨᱞᱟᱹ ᱦᱚᱯᱚᱱ ᱠᱚᱜᱮ ᱠᱚ ᱫᱟᱲᱮᱭᱟᱜᱼᱟ᱾ ᱠᱚᱲᱟ ᱠᱚᱫᱚ ᱩᱱᱠᱩ ᱫᱚ ᱪᱮᱫ ᱠᱟᱱᱟ ᱡᱮ ᱯᱩᱱ ᱦᱚᱲ ᱠᱚ ᱢᱮᱥᱟᱭᱮᱱ ᱠᱷᱟᱱ ᱜᱮ, ᱚᱠᱟ ᱥᱮᱫ? ᱟᱪᱪᱷᱟ, ᱦᱟᱱᱛᱮ ᱵᱟᱡᱟᱨ ᱥᱮᱫ ᱤᱧ ᱥᱮᱱ ᱧᱚᱜᱚᱜ ᱠᱟᱱᱟ᱾ ᱟᱢ ᱫᱚ ᱪᱮᱫ ᱮᱢ ᱪᱤᱠᱟᱹᱭᱟ? ᱟᱪᱪᱷᱟ, ᱫᱮᱞᱟ ᱛᱚᱵᱮ ᱵᱟᱱᱟ ᱦᱚᱲ ᱞᱟᱝ ᱥᱮᱱᱚᱜᱼᱟ᱾ ᱟᱫᱚ ᱩᱱᱤ ᱴᱷᱮᱱ ᱫᱚ ᱱᱟᱦᱟᱜ ᱠᱟᱹᱢᱤ ᱢᱮᱱᱟᱜ ᱨᱮᱦᱚᱸ ᱩᱱᱤ ᱫᱚᱭ ᱩᱴᱷᱟᱹᱣ ᱦᱟᱱᱛᱮ᱾ ᱟᱨ ᱵᱟᱝᱠᱷᱟᱱ ᱫᱚ ᱩᱱᱤ ᱱᱟᱦᱟᱜ ᱟᱨ ᱢᱤᱫ ᱦᱚᱲ ᱥᱟᱞᱟᱜ, ᱚᱠᱚᱭ ᱥᱟᱞᱟᱜ ᱪᱚ ᱱᱟᱦᱟᱜ ᱠᱤᱱ ᱧᱟᱯᱟᱢ ᱜᱚᱫ ᱮᱱᱟ᱾ ᱪᱮᱫ ᱠᱚᱢ ᱪᱤᱠᱟᱹᱭᱟ? ᱵᱟᱝ ᱜᱮ, ᱱᱚᱝᱠᱟ ᱜᱮ᱾ ᱟᱫᱚ ᱪᱮᱫ ᱠᱚᱵᱚᱱ ᱪᱤᱠᱟᱹᱭᱟ? ᱟᱪᱪᱷᱟ, ᱴᱷᱤᱠ ᱜᱮᱭᱟ, ᱫᱮᱞᱟ ᱛᱟᱥ ᱵᱚᱱ ᱮᱱᱮᱡ ᱧᱚᱜᱟ, ᱫᱮᱞᱟ᱾ ᱢᱟ ᱱᱟᱦᱟᱜ ᱦᱟᱹᱱᱤ ᱦᱚᱦᱚ ᱧᱚᱜ ᱟᱭ ᱢᱟ ᱱᱟᱦᱟᱜ᱾ ᱟᱫᱚ ᱦᱟᱹᱱᱤ ᱡᱟᱦᱟᱸᱭ ᱱᱟᱦᱟᱜ ᱮ ᱠᱟᱹᱢᱤ ᱠᱟᱱᱟ, ᱩᱱᱤ ᱦᱚᱸ ᱱᱟᱦᱟᱜ ᱠᱤᱱ ᱥᱟᱵ ᱛᱚᱨᱟ᱾ ᱦᱮᱸ ᱥᱮ? ᱱᱚᱝᱠᱟ ᱦᱚᱸ ᱦᱩᱭᱩᱜᱼᱟ᱾ ᱢᱟ ᱱᱟᱦᱟᱜ ᱵᱚᱱ ᱧᱮᱞ ᱢᱟ, ᱚᱱᱟ ᱠᱚᱫᱚ ᱟᱵᱚ ᱟᱹᱛᱩ ᱛᱟᱞᱟ ᱨᱮᱱᱟᱜ ᱠᱟᱛᱷᱟ ᱠᱚᱜᱮ ᱠᱟᱱᱟ ᱱᱟᱦᱟᱜ ᱱᱚᱣᱟ ᱠᱚ᱾ ᱤᱠᱷᱟᱹᱡ ᱱᱚᱣᱟ ᱠᱚ ᱚᱠᱚᱭ ᱥᱩᱫᱷᱟᱹᱨᱟ? ᱚᱠᱚᱭ ᱵᱮᱥ ᱥᱮᱫ ᱮ ᱤᱫᱤᱭᱟ? ᱱᱚᱣᱟ ᱫᱚ ᱟᱵᱚ ᱠᱚᱜᱮ᱾ ᱱᱚᱣᱟ ᱫᱚ ᱱᱚᱜᱼᱚ ᱱᱚᱝᱠᱟ ᱠᱟᱹᱢᱤ ᱠᱟᱛᱮ ᱡᱟᱦᱟᱱᱟᱜ ᱵᱚᱱ ᱤᱭᱟᱹᱭᱮᱫᱼᱟ, ᱱᱚᱣᱟ ᱫᱚ ᱟᱫᱚ ᱩᱱᱠᱩ ᱦᱚᱸᱵᱚᱱ ᱞᱟᱹᱭ ᱟᱠᱚ, ᱚᱲᱟᱜ ᱦᱚᱲ ᱠᱚᱦᱚᱸ ᱵᱚᱱ ᱞᱟᱹᱭ ᱟᱠᱚ ᱡᱮ ᱦᱩᱱᱟᱹᱝ ᱠᱩᱲᱤ ᱦᱚᱯᱚᱱ ᱫᱚ ᱢᱟᱱᱮ ᱡᱟᱦᱟᱸ ᱞᱮᱠᱟ ᱠᱚ ᱠᱟᱹᱢᱤ ᱠᱟᱱᱟ ᱠᱚ, ᱚᱱᱟ ᱥᱟᱶ ᱥᱟᱶ ᱛᱮᱜᱮ ᱟᱯᱮ ᱦᱚᱸ ᱡᱩᱫᱤ ᱢᱟᱱᱮ ᱢᱤᱫ ᱞᱮᱠᱟᱜᱮ ᱟᱵᱚ ᱡᱩᱫᱤ ᱵᱚᱱ ᱠᱟᱹᱢᱤ ᱫᱟᱲᱮᱭᱟᱜᱼᱟ, ᱮᱱᱠᱷᱟᱱ ᱟᱹᱰᱤᱜᱟᱱ ᱡᱤᱱᱤᱥ ᱟᱵᱚ ᱵᱚᱱ ᱫᱟᱲᱮᱭᱟᱜᱼᱟ᱾ ᱡᱟᱦᱟᱸ ᱡᱤᱱᱤᱥ ᱠᱚ ᱡᱮ ᱢᱟᱨᱠᱮᱴᱤᱝ ᱞᱮᱠᱟᱱᱟᱜ, ᱤᱭᱟᱹ ᱞᱮᱠᱟᱱᱟᱜ, ᱟᱵᱚ ᱱᱟᱦᱟᱜ ᱵᱚᱱ ᱧᱮᱞ ᱠᱚᱢᱟ ᱵᱚᱱ, ᱱᱩᱠᱩ ᱠᱟᱹᱡ ᱪᱩᱞᱩᱝ ᱮᱴᱟᱜ ᱡᱟᱹᱛᱤ ᱞᱮᱠᱟᱞᱤᱧ ᱢᱮᱱᱟᱞᱤᱧ, ᱟᱠᱚᱨᱮᱱ ᱱᱟᱦᱟᱜ ᱠᱚᱲᱟ ᱠᱚ ᱧᱮᱞ ᱠᱚᱢᱟ, ᱩᱱᱠᱩ ᱢᱟᱨᱠᱮᱴᱤᱝ ᱨᱮ ᱢᱮᱱᱟᱜ ᱠᱚᱣᱟ ᱰᱷᱮᱨ᱾ ᱢᱟ ᱱᱟᱦᱟᱜ ᱵᱚᱱ ᱧᱮᱞ ᱢᱟ ᱱᱟᱦᱟᱜ, ᱦᱮᱸ ᱥᱮ, ᱱᱚᱣᱟ ᱚᱱᱛᱮ ᱱᱟᱦᱟᱜ ᱫᱷᱮᱭᱟᱱ ᱞᱤᱧ ᱤᱫᱤᱭᱮᱫᱼᱟ, ᱦᱮᱸ ᱥᱮ, ᱚᱱᱛᱮ ᱱᱟᱦᱟᱜ ᱫᱷᱮᱭᱟᱱ ᱞᱤᱧ ᱤᱫᱤᱭᱮᱫᱼᱟ᱾ ᱩᱱᱠᱩ ᱢᱟᱨᱠᱮᱴᱤᱝ ᱨᱮ ᱢᱮᱱᱟᱜ ᱠᱚᱣᱟ, ᱩᱱᱠᱩ ᱟᱠᱚ ᱦᱚᱸ ᱚᱲᱟᱜ ᱨᱮᱠᱚ ᱠᱟᱹᱢᱤ ᱠᱟᱱᱟ ᱠᱚ, ᱵᱟᱹᱦᱩ ᱠᱚ, ᱤᱭᱟᱹ ᱠᱚ, ᱠᱩᱲᱤ ᱜᱤᱫᱽᱨᱟᱹ ᱠᱚ, ᱡᱚᱛᱚ ᱠᱚ ᱠᱟᱹᱢᱤ ᱠᱟᱱᱟ᱾ ᱟᱨ ᱵᱟᱦᱨᱮ ᱥᱮᱫᱟᱜ ᱤᱭᱟᱹ ᱫᱚ, ᱡᱤᱱᱤᱥ ᱫᱚ ᱟᱠᱚᱨᱮᱱ ᱠᱚᱲᱟ ᱠᱚᱠᱚ ᱧᱮᱞ ᱮᱫᱟ᱾ ᱪᱤᱠᱟᱹᱛᱮ ᱵᱟᱦᱨᱮ ᱨᱮᱱᱟᱝ ᱫᱚ ᱫᱟᱹᱲ ᱫᱷᱟᱯ ᱢᱮᱱᱟᱜᱼᱟ, ᱦᱟᱹᱱᱤ ᱱᱟᱹᱭ ᱥᱟᱞᱟᱜ ᱧᱟᱯᱟᱢ ᱢᱮᱱᱟᱜᱼᱟ, ᱥᱮ ᱤᱭᱟᱹ ᱠᱚ ᱢᱮᱱᱟᱜᱼᱟ᱾ ᱛᱚ ᱚᱱᱟ ᱡᱤᱱᱤᱥ ᱠᱚ ᱟᱵᱚ ᱦᱚᱸᱵᱚᱱ ᱚᱱᱠᱟ ᱞᱮᱠᱟ ᱵᱚᱱ ᱠᱟᱹᱢᱤ ᱠᱷᱟᱱ, ᱯᱟᱞᱮᱫ ᱞᱤᱧ ᱢᱮᱱᱟ, ᱟᱵᱚ ᱵᱚᱱ ᱫᱟᱲᱮᱭᱟᱜᱼᱟ ᱵᱚᱱ᱾ ᱚᱱᱟ ᱡᱤᱱᱤᱥ ᱫᱚ ᱟᱹᱰᱤ ᱢᱟᱨᱟᱝ ᱡᱤᱱᱤᱥ ᱫᱚ ᱵᱟᱝ ᱠᱟᱱᱟ᱾ ᱱᱚᱣᱟ ᱵᱚᱱ ᱫᱟᱲᱮᱭᱟᱫᱟ, ᱱᱚᱣᱟ ᱛᱤᱥ ᱵᱚᱱ ᱠᱟᱹᱢᱤ ᱞᱮᱜᱼᱟ? ᱢᱟ ᱱᱟᱦᱟᱜ ᱵᱚᱱ ᱢᱮᱱ ᱢᱟ, ᱵᱟᱵᱚᱱ ᱠᱟᱹᱢᱤ ᱞᱮᱜᱼᱟ᱾ ᱮᱱᱠᱷᱟᱱ ᱡᱩᱫᱤ ᱟᱵᱚ ᱱᱚᱣᱟ ᱵᱚᱱ ᱫᱟᱲᱮᱭᱟᱜ ᱠᱟᱱᱟ ᱵᱚᱱ, ᱮᱱᱠᱷᱟᱱ ᱟᱠᱚ ᱪᱮᱫ ᱵᱟᱠᱚ ᱫᱟᱲᱮᱭᱟᱜᱼᱟ? ᱟᱵᱚ ᱠᱟᱹᱡ ᱪᱩᱞᱩᱝ ᱩᱱᱠᱩ ᱫᱩᱞᱟᱹᱲ ᱛᱮᱵᱚᱱ ᱵᱩᱡᱷᱟᱹᱣ ᱧᱚᱜ ᱠᱚᱢᱟ, ᱠᱟᱹᱡ ᱪᱩᱞᱩᱝ ᱩᱱᱠᱩ ᱵᱚᱱ ᱞᱟᱹᱭ ᱟᱠᱚ ᱢᱟ ᱡᱮ ᱱᱤᱛᱚᱝ ᱜᱤᱫᱽᱨᱟᱹ ᱠᱚᱠᱚ ᱦᱟᱨᱟᱜ ᱠᱟᱱᱟ ᱠᱚ ᱥᱮ ᱤᱭᱟᱹᱜ ᱠᱟᱱᱟ ᱠᱚ, ᱜᱟᱯᱟ ᱡᱩᱫᱤ ᱱᱩᱭ ᱜᱤᱫᱽᱨᱟᱹ ᱯᱟᱲᱦᱟᱜ ᱞᱟᱹᱜᱤᱫ ᱠᱤᱪᱷᱤᱴᱟ ᱯᱩᱭᱥᱟᱹ ᱫᱚᱨᱠᱟᱨᱚᱜᱼᱟ ᱥᱮ ᱤᱭᱟᱹ, ᱪᱮᱫ ᱵᱚᱱ ᱪᱮᱠᱟᱭᱟ? ᱪᱤᱱᱛᱟᱹ ᱨᱮᱱᱟᱜ ᱵᱤᱥᱚᱭ ᱠᱟᱱᱟ᱾ ᱜᱤᱫᱽᱨᱟᱹ ᱡᱟᱦᱟᱱᱟᱜ ᱜᱮ ᱵᱮᱥ ᱡᱤᱱᱤᱥᱮ ᱵᱚᱱ ᱮᱢᱟᱭᱟ, ᱥᱮ ᱢᱤᱫᱴᱤᱡ ᱵᱮᱥ ᱞᱮᱠᱟᱱ ᱫᱚᱛᱚ ᱯᱮᱱᱴ ᱥᱮ ᱤᱭᱟᱹ, ᱚᱱᱟ ᱫᱚ ᱡᱚᱛᱚ ᱦᱚᱲᱟᱜ ᱫᱟᱭᱤᱛᱛᱚ ᱠᱟᱱᱟ, ᱚᱲᱟᱜ ᱨᱮᱱ ᱡᱚᱛᱚ ᱦᱚᱲᱟᱜ ᱜᱮ ᱫᱟᱭᱤᱛᱛᱚ ᱠᱟᱱᱟ᱾ ᱟᱫᱚ ᱩᱱ ᱡᱚᱠᱷᱟᱱ ᱪᱮᱫ ᱵᱚᱱ ᱪᱮᱠᱟᱭᱟ? ᱚᱠᱚᱭ ᱪᱮᱠᱟ? ᱟᱵᱚ ᱡᱩᱫᱤ ᱱᱤᱛᱚᱝ ᱠᱷᱚᱱ ᱵᱟᱵᱚᱱ ᱤᱭᱟᱹᱭᱟ, ᱢᱟ ᱱᱟᱦᱟᱜ ᱵᱚᱱ ᱤᱭᱟᱹᱭ ᱢᱟ, ᱡᱟᱦᱟᱸᱭ ᱜᱮ ᱡᱩᱫᱤ ᱯᱟᱲᱦᱟᱜ ᱟᱭ, ᱱᱤᱛᱚᱝ ᱥᱮᱬᱟ ᱠᱞᱟᱥ ᱨᱮ ᱯᱟᱲᱦᱟᱜ ᱟᱭ, ᱥᱮᱬᱟ ᱞᱮᱠᱟ ᱯᱩᱭᱥᱟᱹ, ᱩᱱ ᱡᱚᱠᱷᱟᱱ ᱪᱮᱫ ᱵᱚᱱ ᱪᱮᱠᱟᱭᱟ? ᱪᱮᱫ ᱩᱱ ᱡᱚᱠᱷᱟᱱ ᱫᱟᱨᱮ ᱵᱚᱱ ᱨᱚᱦᱚᱭᱟ? ᱵᱟᱝᱜᱮ᱾ ᱟᱨ ᱱᱤᱛᱚᱝ ᱠᱷᱚᱱ ᱚᱱᱟ ᱫᱚ, ᱫᱟᱨᱮ ᱫᱚ ᱱᱤᱛᱚᱝ ᱠᱷᱚᱱ ᱜᱮ ᱨᱚᱦᱚᱭ ᱦᱩᱭᱩᱜᱼᱟ, ᱚᱱᱟ ᱡᱤᱱᱤᱥ ᱫᱚ᱾ ᱟᱨ ᱚᱱᱟ ᱞᱟᱹᱜᱤᱫ ᱟᱯᱮ ᱱᱟᱦᱟᱜ ᱯᱮ ᱠᱟᱹᱢᱤ ᱠᱟᱱᱟ, ᱚᱱᱟᱜᱮ ᱟᱹᱰᱤ ᱥᱟᱨᱦᱟᱣᱟᱱ ᱠᱟᱛᱷᱟ᱾ ᱚᱱᱟ ᱫᱚ ᱥᱟᱹᱨᱤᱜᱮ ᱟᱹᱰᱤ ᱢᱟᱨᱟᱝ ᱠᱟᱛᱷᱟ᱾ ᱟᱨ ᱟᱹᱰᱤ ᱪᱮᱦᱨᱟ ᱯᱮ ᱠᱟᱹᱢᱤᱭᱮᱫᱼᱟ ᱯᱮ, ᱟᱹᱰᱤ ᱵᱮᱥ ᱯᱮ ᱠᱟᱹᱢᱤᱭᱮᱫᱼᱟ ᱯᱮ ᱱᱚᱣᱟ ᱡᱤᱱᱤᱥ ᱫᱚ᱾ ᱟᱨ ᱪᱤᱱᱛᱟᱹ ᱨᱮᱱᱟᱝ ᱵᱤᱥᱚᱭ ᱠᱟᱱᱟ ᱱᱚᱣᱟ ᱠᱚᱫᱚ ᱠᱟᱹᱡ ᱪᱩᱞᱩᱝ, ᱡᱮ ᱱᱤᱛᱚᱝ ᱟᱹᱛᱩ ᱦᱚᱲ ᱠᱚ ᱥᱮ ᱟᱵᱚ ᱠᱚ, ᱡᱟᱦᱟᱸ ᱛᱤᱱᱟᱹᱜ ᱜᱮ ᱠᱚᱲᱟ ᱦᱚᱯᱚᱱ ᱠᱚ ᱛᱟᱵᱚᱱ ᱢᱮᱱᱟᱜ ᱠᱚᱣᱟ, ᱯᱷᱩᱴᱵᱚᱞ ᱮᱱᱮᱡ ᱥᱮᱫ ᱟᱹᱰᱤ ᱥᱚᱠᱛᱚ ᱠᱚ ᱫᱟᱹᱲᱟ᱾ ᱟᱨ ᱢᱤᱫᱴᱤᱡ ᱚᱠᱟᱨᱮ ᱴᱩᱨᱱᱟᱢᱮᱱᱴ ᱡᱩᱫᱤ ᱦᱩᱭᱮᱱᱟ, ᱡᱚᱛᱚ ᱠᱚ ᱫᱟᱹᱲ ᱠᱮᱜᱼᱟ, ᱟᱹᱛᱩ ᱮᱠᱫᱚᱢ ᱥᱟᱡ ᱥᱩᱡ ᱩᱛᱟᱹᱨ᱾ ᱚᱠᱟ ᱠᱚᱨᱮ ᱯᱟᱛᱟ ᱠᱚ ᱦᱩᱭᱮᱱᱟ, ᱡᱚᱛᱚ ᱠᱚ ᱩᱴᱷᱟᱹᱣ ᱩᱛᱟᱹᱨᱚᱜᱼᱟ ᱠᱚ᱾ ᱟᱫᱚ ᱵᱟᱝᱜᱮ, ᱚᱱᱠᱟ ᱫᱚ ᱯᱟᱛᱟ ᱦᱩᱭᱩᱜ ᱠᱟᱱᱟ, ᱯᱷᱩᱴᱵᱚᱞ ᱦᱩᱭᱩᱜ ᱠᱟᱱᱟ, ᱡᱚᱛᱚᱣᱟᱜ ᱵᱮᱥ, ᱡᱚᱛᱚᱣᱟᱜ ᱵᱮᱥ ᱜᱮᱭᱟ, ᱚᱠᱟ ᱦᱚᱸ ᱠᱷᱟᱨᱟᱯ ᱫᱚ ᱵᱟᱭ ᱠᱷᱟᱨᱟᱯ᱾ ᱤᱠᱷᱟᱹᱱ ᱢᱤᱫᱴᱤᱡ ᱞᱤᱢᱤᱴ ᱨᱮ, ᱡᱚᱛᱚᱣᱟᱜ ᱡᱤᱱᱤᱥ ᱜᱮ ᱢᱤᱫᱴᱤᱡ ᱞᱤᱢᱤᱴ ᱨᱮ᱾ ᱢᱟ ᱱᱟᱦᱟᱜ ᱵᱚᱱ ᱧᱮᱞ ᱠᱚᱢᱟ ᱯᱟᱛᱟ ᱨᱮ ᱚᱠᱚᱭ ᱚᱸᱰᱮ ᱫᱚᱠᱟᱱᱮ ᱞᱟᱜᱟᱣᱟ, ᱚᱠᱚᱭ ᱪᱮᱫ ᱮ ᱪᱤᱠᱟᱹᱭᱟ᱾ ᱟᱫᱚ ᱟᱵᱚ ᱫᱚᱵᱚᱱ ᱥᱮᱱᱚᱜ ᱠᱟᱱᱟ, ᱮᱢ ᱠᱟᱛᱮ ᱵᱚᱱ ᱦᱤᱡᱩᱜ ᱠᱟᱱᱟ᱾ ᱚᱱᱠᱟ ᱫᱚ ᱵᱟᱝ᱾ ᱟᱵᱚ ᱱᱤᱛᱚᱝ ᱫᱚ ᱟᱵᱚ ᱴᱷᱮᱱ ᱜᱮ ᱯᱩᱭᱥᱟᱹ ᱫᱚᱦᱚ ᱨᱮᱱᱟᱜ ᱚᱱᱟ ᱵᱚᱱ ᱵᱮᱵᱚᱥᱛᱷᱟᱭᱟ, ᱚᱱᱟ ᱵᱚᱱ ᱪᱤᱱᱛᱟᱹᱭᱟ᱾ ᱯᱷᱩᱴᱵᱚᱞ ᱚᱠᱚᱭ ᱮᱱᱮᱡᱼᱟ? ᱮᱴᱟᱜ ᱡᱟᱹᱛᱤ ᱢᱟᱥᱮ ᱱᱟᱦᱟᱜ ᱵᱚᱱ ᱧᱮᱞ ᱠᱚᱣᱟ, ᱩᱱᱤ ᱜᱮ ᱮᱱᱮᱡᱼᱟᱭ ᱡᱟᱦᱟᱸᱭ ᱡᱮ ᱱᱟᱦᱟᱜ ᱦᱟᱱᱮ ᱰᱤᱥᱴᱨᱤᱠᱴ ᱨᱮ ᱮᱱᱮᱡ ᱠᱟᱱᱟ ᱥᱮ ᱵᱟᱝᱠᱷᱟᱱ ᱥᱴᱮᱴ ᱞᱮᱵᱮᱞ ᱨᱮ ᱱᱟᱦᱟᱜ ᱮᱱᱮᱡ ᱠᱟᱱᱟ, ᱩᱱᱠᱩ ᱠᱚ ᱮᱱᱮᱡ ᱠᱟᱱᱟ, ᱡᱚᱛᱚ ᱫᱚ ᱵᱟᱠᱚ ᱮᱱᱮᱡ ᱠᱟᱱᱟ᱾ ᱟᱨ ᱪᱮᱫ ᱩᱱᱠᱩ ᱫᱚ ᱦᱚᱲᱢᱚ ᱛᱟᱠᱚ ᱵᱮᱥ ᱵᱟᱹᱱᱩᱜᱼᱟ? ᱢᱮᱱᱟᱜᱼᱟ, ᱩᱱᱠᱩᱣᱟᱜ ᱦᱚᱸ ᱵᱮᱥ ᱢᱮᱱᱟᱜᱼᱟ, ᱵᱮᱥ ᱠᱚ ᱡᱚᱢ ᱧᱩᱭᱮᱫᱼᱟ ᱠᱚ, ᱵᱮᱥ ᱠᱚ ᱤᱭᱟᱹᱭᱮᱫᱼᱟ᱾ ᱚᱱᱟ ᱫᱚ ᱚᱠᱟ ᱠᱷᱚᱱ ᱦᱤᱡᱩᱜ ᱠᱟᱱᱟ? ᱚᱱᱟ ᱫᱚ ᱱᱚᱜᱼᱚ ᱱᱚᱣᱟ ᱯᱩᱭᱥᱟᱹ ᱠᱷᱚᱱ ᱦᱤᱡᱩᱜ ᱠᱟᱱᱟ᱾ ᱩᱱᱠᱩ ᱠᱚ ᱵᱟᱲᱟᱭᱟ ᱡᱮ ᱱᱚᱜᱼᱚ ᱱᱚᱰᱮ ᱡᱩᱫᱤ ᱤᱧ ᱱᱟᱦᱟᱜ ᱴᱷᱤᱠ ᱤᱧ ᱟᱹᱜᱩ ᱟᱠᱟᱫᱼᱟ, ᱮᱱᱠᱷᱟᱱ ᱫᱚ ᱮᱠᱫᱚᱢ ᱡᱚᱛᱚ ᱦᱚᱲᱢᱚ ᱛᱤᱧ ᱵᱮᱥ ᱛᱤᱧ ᱛᱟᱦᱮᱱᱟ᱾ ᱡᱩᱫᱤ ᱨᱩᱣᱟᱹ ᱦᱚᱸᱧ ᱨᱩᱣᱟᱹᱭᱮᱱᱟ, ᱵᱮᱥ ᱦᱚᱥᱯᱤᱴᱟᱞ ᱨᱤᱧ ᱥᱮᱱᱚᱜᱼᱟ᱾ ᱡᱩᱫᱤ ᱡᱟᱦᱟᱱᱟᱜ ᱜᱮ ᱦᱩᱭᱮᱱᱟ, ᱢᱟᱱᱮ ᱮᱠᱥᱤᱰᱮᱱᱴ ᱦᱩᱭᱮᱱᱟ ᱥᱮ ᱡᱟᱦᱟᱱᱟᱜ ᱦᱩᱭᱮᱱᱟ, ᱮᱱᱠᱷᱟᱱ ᱵᱮᱥ ᱡᱟᱭᱜᱟ ᱨᱮ ᱤᱧ ᱴᱨᱤᱴᱢᱮᱱᱴᱚᱜᱼᱟ᱾ ᱟᱨ ᱱᱚᱣᱟ ᱠᱚᱫᱚ ᱦᱩᱭ ᱫᱟᱲᱮᱭᱟᱜ ᱠᱟᱱᱟ ᱯᱩᱭᱥᱟᱹ᱾ ᱛᱚ ᱟᱵᱚ ᱵᱚᱱ ᱱᱚᱣᱟ ᱜᱮᱵᱚᱱ ᱤᱭᱟᱹᱭ ᱢᱟ, ᱟᱵᱚ ᱵᱚᱱ ᱩᱭᱦᱟᱹᱨ ᱧᱟᱢ ᱟᱠᱟᱫᱼᱟ, ᱨᱤᱠᱟᱹ ᱧᱟᱢ ᱟᱠᱟᱫᱼᱟ ᱵᱚᱱ ᱡᱮ ᱱᱤᱛᱚᱝ ᱯᱩᱭᱥᱟᱹ ᱵᱚᱱ ᱤᱭᱟᱹᱭᱟ᱾ ᱟᱹᱰᱤ ᱱᱟᱯᱟᱭ ᱠᱟᱛᱷᱟ᱾ ᱦᱩᱰᱤᱧ ᱚᱠᱚᱡ ᱱᱟᱦᱟᱜ ᱤᱭᱟᱹ ᱞᱤᱧ ᱞᱟᱹᱭᱟ, ᱟᱨ ᱪᱮᱫ ᱞᱮᱠᱟ ᱯᱩᱭᱥᱟᱹ ᱫᱚ ᱵᱟᱧᱪᱟᱜ ᱟᱵᱚᱣᱟᱜ ᱛᱟᱵᱚᱱ ᱢᱟᱨᱮ ᱫᱤᱱ ᱨᱮᱦᱚᱸ, ᱚᱱᱟ ᱦᱤᱞᱳᱜ ᱨᱮᱦᱚᱸ ᱱᱚᱣᱟ ᱵᱚᱱ ᱜᱟᱞᱢᱟᱨᱟᱣ ᱧᱚᱜ ᱞᱮᱫ ᱜᱮᱭᱟ ᱡᱮ ᱟᱵᱚᱣᱟᱜ ᱛᱟᱵᱚᱱ ᱡᱷᱟᱴᱟ ᱠᱚ ᱛᱟᱦᱮᱸ ᱠᱟᱱᱟ ᱢᱟᱲᱟᱝ, ᱚᱲᱟᱜ ᱨᱮ ᱛᱟᱵᱚᱱ ᱡᱷᱟᱴᱟ ᱠᱚ ᱟᱨ ᱤᱭᱟᱹ ᱠᱚ ᱵᱟᱲᱜᱮ ᱠᱚᱨᱮ ᱚᱱᱟ ᱠᱟᱹᱡ ᱠᱟᱹᱡ ᱵᱚᱱ ᱨᱚᱦᱚᱭ ᱠᱟᱛᱮᱫ ᱵᱚᱱ ᱫᱚᱦᱚᱭ ᱛᱟᱦᱮᱸ ᱫᱚ, ᱚᱱᱟ ᱦᱚᱸ ᱟᱵᱚᱣᱟᱜ ᱛᱟᱵᱚᱱ ᱥᱮᱵᱷᱤᱝᱥ ᱛᱟᱦᱮᱸ ᱠᱟᱱᱟ᱾ ᱚᱱᱟ ᱫᱚ ᱢᱟ ᱱᱟᱦᱟᱜ ᱵᱚᱱ ᱩᱭᱦᱟᱹᱨ ᱢᱟ ᱡᱮ ᱟᱵᱚᱣᱟᱜ ᱡᱩᱫᱤ ᱡᱷᱟᱴᱟ ᱢᱮᱱᱟᱜᱼᱟ ᱥᱮ ᱟᱵᱚᱣᱟᱜ ᱛᱟᱵᱚᱱ ᱡᱟᱦᱟᱱᱟᱜ ᱜᱮ ᱥᱟᱹᱨᱩ ᱢᱮᱱᱟᱜᱼᱟ ᱥᱮ ᱤᱭᱟᱹ ᱢᱮᱱᱟᱜᱼᱟ, ᱚᱲᱟᱜ ᱨᱮᱜᱮ ᱛᱟᱵᱚᱱ ᱡᱚᱛᱚᱣᱟᱜ᱾ ᱡᱟᱦᱟᱸ ᱯᱩᱭᱥᱟᱹ ᱛᱮᱦᱮᱧ ᱢᱟᱨᱠᱮᱴ ᱨᱮᱵᱚᱱ ᱮᱢ ᱜᱤᱰᱤ ᱠᱟᱜ ᱠᱟᱱᱟ, ᱚᱱᱟ ᱱᱚᱣᱟ ᱱᱚᱰᱮ ᱨᱚᱦᱚᱭ ᱠᱟᱛᱮ ᱫᱚ ᱠᱳᱭ ᱤᱭᱟᱹ ᱫᱚ ᱵᱟᱹᱱᱩᱜ ᱟᱹᱱᱤᱡ, ᱢᱟᱱᱮ ᱟᱹᱰᱤ ᱢᱮᱦᱱᱚᱛ ᱫᱚ ᱵᱟᱹᱱᱩᱜ ᱟᱹᱱᱤᱡ ᱱᱚᱰᱮ ᱫᱚ᱾ ᱤᱠᱷᱟᱹᱡ ᱱᱚᱰᱮ ᱠᱷᱚᱱ ᱟᱵᱚ ᱡᱚᱛᱚᱣᱟᱜ ᱜᱮᱵᱚᱱ ᱧᱟᱢ ᱫᱟᱲᱮᱭᱟᱜᱼᱟ, ᱟᱹᱰᱤᱜᱟᱱ ᱯᱩᱭᱥᱟᱹ ᱱᱚᱰᱮ ᱠᱷᱚᱱ ᱦᱚᱸᱵᱚᱱ ᱵᱟᱧᱪᱟᱣ ᱫᱟᱲᱮᱭᱟᱜᱼᱟ᱾ ᱢᱟᱱᱮ ᱱᱚᱣᱟ ᱫᱚ ᱱᱟᱦᱟᱜ ᱠᱟᱹᱡ ᱪᱩᱞᱩᱝ ᱢᱮᱦᱱᱚᱛ ᱠᱟᱛᱮ, ᱱᱚᱣᱟ ᱫᱚ ᱟᱹᱰᱤ ᱰᱷᱮᱨ ᱫᱚ ᱵᱟᱝ ᱜᱮ᱾ ᱚᱱᱠᱟ ᱜᱮ ᱫᱟᱨᱮ ᱠᱚ, ᱡᱚ ᱫᱟᱨᱮ ᱠᱚ ᱢᱤᱫᱴᱤᱡ ᱵᱟᱨᱭᱟ ᱡᱩᱫᱤ ᱵᱚᱱ ᱨᱚᱦᱚᱭ ᱫᱟᱲᱮᱭᱟᱜᱼᱟ ᱵᱚᱱ ᱡᱚᱛᱚ ᱚᱲᱟᱜ ᱨᱮ, ᱢᱩᱱᱜᱟᱹ ᱫᱟᱨᱮ ᱠᱷᱟᱹᱞᱤ ᱵᱤᱱ ᱵᱤᱫ ᱜᱤᱰᱤ ᱠᱟᱫᱟ ᱟᱹᱵᱤᱱ, ᱚᱱᱟ ᱛᱮᱦᱚᱸ ᱚᱱᱟ ᱫᱚ ᱤᱭᱟᱹᱜᱼᱟ, ᱢᱟᱱᱮ ᱥᱟᱠᱟᱢᱚᱜᱼᱟ, ᱚᱱᱟ ᱛᱮᱦᱚᱸ ᱤᱭᱟᱹ᱾ ᱟᱨ ᱢᱤᱫᱴᱤᱡ ᱡᱤᱱᱤᱥ ᱵᱚᱱ ᱫᱷᱮᱭᱟᱱ ᱵᱚᱱ ᱫᱚᱦᱚᱭ ᱢᱟ, ᱡᱩᱫᱤ ᱟᱵᱚ ᱢᱤᱫᱴᱤᱡ ᱵᱟᱨᱭᱟ ᱱᱟᱦᱟᱜ ᱵᱚᱱ ᱤᱭᱟᱹᱭᱮᱫᱼᱟ, ᱫᱟᱨᱮᱭᱮᱫᱼᱟ ᱵᱚᱱ ᱢᱩᱱᱜᱟᱹ, ᱮᱱᱠᱷᱟᱱ ᱚᱱᱟ ᱨᱮᱫᱚ ᱯᱷᱟᱭᱫᱟ ᱫᱚ ᱵᱟᱹᱱᱩᱜᱼᱟ᱾ ᱡᱩᱫᱤ ᱟᱵᱚ ᱱᱚᱰᱮ 1000 ᱴᱤ ᱢᱩᱱᱜᱟᱹ ᱵᱚᱱ ᱫᱟᱨᱮ ᱠᱮᱜᱼᱟ ᱵᱚᱱ, ᱮᱱᱠᱷᱟᱱ ᱫᱚ ᱱᱟᱦᱟᱜ ᱯᱷᱟᱭᱫᱟ ᱢᱮᱱᱟᱜᱼᱟ᱾ ᱱᱚᱰᱮ ᱱᱟᱦᱟᱜ ᱢᱟᱨᱠᱮᱴ ᱵᱚᱱ ᱛᱮᱭᱟᱨ ᱠᱮᱜᱼᱟ, ᱮᱱᱠᱷᱟᱱ ᱫᱚ ᱦᱚᱲ ᱠᱚ ᱦᱤᱡᱩᱜᱼᱟ ᱡᱮ ᱴᱷᱤᱠ ᱜᱮᱭᱟ, ᱢᱩᱱᱜᱟᱹ ᱟᱞᱮ 5 ᱠᱤᱞᱳ ᱮᱢᱟ ᱞᱮ, ᱱᱩᱱᱟᱹᱜ ᱤᱧᱤᱧ ᱦᱤᱡᱩᱜᱼᱟ, ᱤᱧ 10 ᱠᱤᱞᱳ ᱤᱢᱟᱹᱧ ᱯᱮ᱾ ᱛᱚ ᱚᱱᱟ ᱵᱷᱚᱞᱤᱭᱩᱢ ᱨᱮᱵᱚᱱ ᱪᱟᱞᱟᱜ ᱢᱟ, ᱮᱱᱠᱷᱟᱱ ᱱᱟᱦᱟᱜ ᱵᱟᱨᱜᱮᱱ ᱯᱟᱣᱟᱨ ᱛᱟᱵᱚᱱ ᱛᱟᱦᱮᱱᱟ᱾ ᱟᱨ ᱮᱱᱠᱷᱟᱱ ᱜᱮ ᱱᱚᱰᱮ ᱠᱷᱚᱱ ᱦᱚᱸ ᱡᱟᱦᱟᱸᱭ ᱜᱤᱫᱽᱨᱟᱹ ᱜᱮ, ᱩᱱᱤ ᱦᱚᱸᱭ ᱨᱮᱵᱮᱱᱟᱭ, ᱥᱮ ᱩᱱᱤ ᱦᱚᱸ ᱠᱩᱥᱤ ᱠᱩᱥᱤ ᱢᱟᱲᱟᱝ ᱮ ᱦᱤᱡᱩᱜᱼᱟ, ᱢᱟᱲᱟᱝ ᱥᱮᱫ ᱮ ᱦᱤᱡᱩᱜᱼᱟ ᱡᱮ ᱦᱳᱭ, ᱱᱚᱰᱮ ᱱᱟᱦᱟᱜ 10 ᱠᱤᱞᱳ ᱤᱧ ᱱᱟᱦᱟᱜ ᱤᱧ ᱧᱟᱢᱟᱹᱧ, ᱮᱱᱠᱷᱟᱱ ᱱᱟᱦᱟᱜ ᱤᱧ ᱤᱫᱤ ᱜᱚᱫᱟᱹᱧ ᱱᱟᱦᱟᱜ, ᱟᱨ ᱱᱚᱰᱮ ᱠᱷᱚᱱ ᱱᱟᱦᱟᱜ 2 ᱴᱟᱠᱟᱧ ᱤᱭᱟᱹ ᱜᱚᱫᱟ᱾ ᱛᱚ ᱚᱲᱟᱜ ᱨᱮᱜᱮ ᱱᱟᱦᱟᱜ ᱱᱚᱜᱼᱚᱭ ᱱᱚᱝᱠᱟ ᱱᱟᱦᱟᱜ ᱢᱟᱨᱠᱮᱴ ᱵᱚᱱ ᱛᱮᱭᱟᱨᱮᱜᱼᱟ ᱟᱹᱛᱩ ᱨᱮᱜᱮ, ᱱᱚᱰᱮ ᱜᱮ ᱱᱟᱦᱟᱜ᱾ ᱟᱨ ᱡᱩᱫᱤ ᱢᱤᱫᱴᱤᱡ ᱜᱮ ᱢᱩᱱᱜᱟᱹ ᱫᱟᱨᱮ ᱢᱮᱱᱟᱜᱼᱟ, ᱮᱱᱠᱷᱟᱱ ᱚᱸᱰᱮ ᱠᱷᱚᱱ ᱱᱤᱱᱟᱹᱜ ᱜᱟᱱ ᱱᱟᱦᱟᱜ ᱚᱰᱚᱠᱮᱱᱟ, ᱟᱨ ᱚᱱᱟ ᱫᱚ ᱚᱠᱚᱭᱮ ᱤᱫᱤᱭᱟ? ᱟᱫᱚ ᱚᱱᱟ ᱫᱚ ᱱᱟᱦᱟᱜ ᱪᱟᱯᱟᱫ᱾ ᱱᱚᱣᱟ ᱚᱠᱚᱭ ᱡᱚᱢᱟ? ᱦᱮᱸ, ᱴᱷᱤᱠ ᱜᱮᱭᱟ, ᱫᱤᱱ ᱜᱮ ᱢᱩᱱᱜᱟᱹ ᱞᱮ ᱡᱚᱢᱮᱜᱼᱟ, ᱟᱨ ᱚᱠᱚᱭ ᱡᱚᱡᱚᱢ ᱠᱟᱱᱟ ᱚᱱᱟ ᱫᱚ? ᱟᱫᱚ ᱚᱱᱟ ᱫᱚ ᱵᱮᱨᱵᱟᱫ᱾ ᱵᱟᱝᱜᱮ, ᱚᱱᱟ ᱫᱚ ᱡᱚᱛᱚᱣᱟᱜ ᱡᱤᱱᱤᱥ ᱨᱮᱜᱮ ᱟᱵᱚ ᱚᱱᱟ ᱞᱮᱠᱟ ᱵᱚᱱ ᱩᱭᱦᱟᱹᱨ ᱢᱟ ᱡᱮ ᱚᱠᱟ ᱴᱷᱮᱱ ᱠᱷᱚᱱ ᱤᱧ ᱯᱩᱭᱥᱟᱹᱧ ᱧᱟᱢ ᱫᱟᱲᱮᱭᱟᱜᱼᱟ, ᱚᱠᱟ ᱴᱷᱮᱱ ᱠᱷᱚᱱ ᱟᱞᱮ ᱯᱩᱭᱥᱟᱹ ᱞᱮ ᱧᱟᱢ ᱫᱟᱲᱮᱭᱟᱜᱼᱟ, ᱚᱱᱟᱜᱮ᱾ ᱚᱱᱠᱟ ᱞᱮᱠᱟ ᱡᱩᱫᱤ ᱵᱚᱱ ᱩᱭᱦᱟᱹᱨ ᱫᱟᱲᱮᱭᱟᱜᱼᱟ, ᱮᱠᱫᱚᱢ ᱵᱚᱱ ᱜᱟᱱ᱾ ᱟᱨ ᱡᱟᱦᱟᱸ ᱛᱤᱱᱟᱹᱜ ᱯᱨᱚᱵᱞᱮᱢ ᱱᱟᱦᱟᱜ ᱵᱚᱱ ᱞᱟᱹᱭ ᱠᱮᱜᱼᱟ ᱢᱟᱨᱠᱮᱴᱤᱝ ᱞᱟᱹᱜᱤᱫ ᱛᱮ, ᱱᱤᱭᱟᱹ ᱠᱚᱫᱚ ᱱᱮᱜᱼᱮ ᱱᱤᱭᱟᱹ ᱠᱚ ᱠᱟᱱᱟ᱾ ᱟᱨ ᱟᱞᱚᱵᱚᱱ ᱦᱟᱛᱟᱥᱚᱜ᱾ ᱱᱚᱣᱟ ᱱᱤᱛᱚᱝ ᱱᱟᱦᱟᱜ ᱵᱚᱱ ᱜᱟᱞᱢᱟᱨᱟᱣ ᱠᱟᱱᱟ, ᱱᱟᱦᱟᱜ ᱵᱚᱱ ᱜᱟᱞᱢᱟᱨᱟᱣ ᱵᱚᱱ ᱮᱦᱚᱵ ᱟᱠᱟᱫᱼᱟ ᱱᱟᱦᱟᱜ, ᱦᱮᱸ ᱥᱮ? ᱟᱫᱚ ᱢᱤᱢᱤᱫᱴᱤᱡ ᱡᱤᱱᱤᱥ, ᱢᱤᱢᱤᱫᱴᱤᱡ ᱯᱚᱭᱮᱱᱴ ᱣᱟᱭᱤᱡᱽ ᱱᱟᱦᱟᱜ ᱵᱚᱱ ᱜᱟᱞᱢᱟᱨᱟᱣᱟ᱾ ᱛᱮᱦᱮᱧ ᱦᱚᱸ ᱱᱟᱦᱟᱜ ᱵᱚᱱ ᱚᱱᱠᱟ ᱜᱮᱵᱚᱱ ᱜᱟᱞᱢᱟᱨᱟᱣᱮᱫᱼᱟ, ᱟᱨᱦᱚᱸ ᱱᱟᱦᱟᱜ ᱰᱤᱴᱮᱞ ᱛᱮᱵᱚᱱ ᱜᱟᱞᱢᱟᱨᱟᱣᱟ ᱡᱮ ᱚᱠᱟ ᱴᱷᱮᱱ ᱚᱴᱠᱟᱜ ᱠᱟᱱᱟ ᱡᱤᱱᱤᱥ ᱛᱮ, ᱟᱨ ᱚᱠᱟ ᱥᱮᱫ ᱠᱷᱟᱱ ᱫᱚ ᱟᱵᱚ ᱵᱚᱱ ᱚᱱᱟ ᱦᱚᱸᱵᱚᱱ ᱪᱟᱵᱟ ᱫᱟᱲᱮᱭᱟᱜᱼᱟ, ᱥᱩᱥᱟᱹᱨ ᱫᱟᱲᱮᱭᱟᱜᱼᱟ ᱵᱚᱱ ᱚᱱᱟ ᱡᱤᱱᱤᱥ ᱦᱚᱸ᱾ ᱟᱨ ᱱᱤᱭᱟᱹ ᱞᱤᱧ ᱢᱮᱱᱟ, ᱯᱨᱚᱰᱭᱩᱥᱟᱨ ᱫᱚ ᱟᱞᱚᱵᱚᱱ ᱛᱮᱭᱟᱨᱚᱜ᱾ ᱯᱨᱚᱰᱭᱩᱥᱟᱨ ᱢᱟᱱᱮ ᱫᱚ ᱱᱟᱦᱟᱜ ᱱᱚᱣᱟ ᱡᱮ ᱡᱟᱦᱟᱸᱭ ᱱᱟᱦᱟᱜ ᱡᱟᱦᱟᱱᱟᱜ ᱜᱮ ᱪᱟᱥ ᱠᱮᱜᱼᱟᱭ, ᱦᱮᱸ ᱥᱮ? ᱪᱟᱥ ᱠᱷᱚᱱ ᱟᱵᱚ ᱫᱚ ᱳᱱᱟᱨ ᱵᱚᱱ ᱛᱮᱭᱟᱨᱚᱜ, ᱟᱵᱚ ᱢᱟᱹᱞᱤᱠ ᱥᱮᱫ ᱵᱚᱱ, ᱚᱱᱛᱮ ᱩᱭᱦᱟᱹᱨ ᱛᱟᱵᱚᱱ ᱛᱟᱦᱮᱱ ᱢᱟ᱾ ᱛᱮᱦᱮᱧ ᱯᱨᱚᱰᱭᱩᱥᱟᱨ ᱨᱮ ᱢᱮᱱᱟᱜ ᱵᱚᱱᱟ, ᱛᱮᱦᱮᱧ ᱵᱚᱱ ᱯᱨᱚᱰᱟᱠᱥᱚᱱᱮᱜᱼᱟ, ᱴᱷᱤᱠ ᱜᱮᱭᱟ, ᱤᱠᱷᱟᱹᱱ ᱩᱭᱦᱟᱹᱨ ᱫᱚ ᱛᱟᱵᱚᱱ ᱛᱟᱦᱮᱱ ᱢᱟ ᱡᱮ ᱟᱵᱚ ᱪᱮᱫ ᱞᱮᱠᱟ ᱢᱟᱹᱞᱤᱠ ᱵᱚᱱ ᱛᱮᱭᱟᱨ᱾ ᱡᱩᱫᱤ ᱱᱚᱰᱮ ᱟᱹᱰᱤᱜᱟᱱ, ᱚᱱᱮᱞᱤᱧ ᱢᱮᱱ ᱠᱮᱫ, ᱟᱹᱰᱤᱜᱟᱱ ᱡᱩᱫᱤ ᱢᱩᱱᱜᱟᱹ ᱫᱟᱨᱮ ᱢᱮᱱᱟᱜᱼᱟ, 1000 ᱴᱤ ᱢᱩᱱᱜᱟᱹ ᱫᱟᱨᱮ ᱢᱮᱱᱟᱜᱼᱟ, ᱦᱮᱸ ᱥᱮ, ᱮᱱᱠᱷᱟᱱ ᱜᱟᱯᱟ ᱚᱸᱰᱮ ᱠᱷᱚᱱ 1 ᱠᱩᱭᱤᱱᱴᱟᱞ ᱚᱰᱚᱠᱚᱜᱼᱟ᱾ ᱢᱩᱱᱜᱟᱹ ᱫᱟᱨᱮ ᱢᱟ ᱱᱟᱦᱟᱜ, ᱡᱩᱫᱤ ᱱᱟᱦᱟᱜ ᱵᱚᱱ ᱠᱟᱹᱡ ᱵᱚᱱ ᱱᱚᱝᱠᱟ ᱞᱮ ᱞᱟᱹᱭ ᱦᱚᱸᱞᱮ ᱞᱟᱹᱭ ᱥᱚᱫᱚᱨᱮᱜᱼᱟ, ᱵᱟᱦᱨᱮ ᱫᱤᱥᱚᱢ ᱠᱚᱨᱮ ᱫᱚ ᱟᱹᱰᱤ ᱥᱚᱠᱛᱚ ᱫᱟᱢᱟ ᱢᱩᱱᱜᱟᱹ ᱥᱩᱴᱤ ᱱᱟᱦᱟᱜ, ᱟᱨ ᱚᱱᱟ ᱠᱚ ᱵᱷᱮᱡᱟᱭᱮᱫᱼᱟ ᱠᱚ᱾ ᱚᱱᱟ ᱨᱮᱱᱟᱝ ᱟᱹᱰᱤ ᱟᱹᱰᱤ ᱫᱟᱢ ᱢᱮᱱᱟᱜᱼᱟ, ᱰᱚᱞᱟᱨ ᱛᱮᱠᱚ ᱦᱟᱛᱟᱣᱮᱫᱼᱟ᱾ ᱡᱟᱦᱟᱸ ᱡᱤᱱᱤᱥ ᱡᱮ ᱱᱚᱜᱼᱚ ᱱᱚᱝᱠᱟᱱ ᱟᱵᱚᱣᱟᱜ ᱡᱟᱭᱜᱟ ᱠᱚᱨᱮ ᱠᱷᱚᱱ ᱜᱮ ᱩᱱᱠᱩ ᱪᱮᱫ ᱠᱚ ᱪᱤᱠᱟᱹᱭᱮᱫᱼᱟ, ᱩᱱᱠᱩ ᱮᱡᱮᱱᱴ ᱠᱚ, ᱩᱱᱠᱩ ᱠᱚ ᱦᱤᱡᱩᱜ ᱠᱟᱱᱟ ᱟᱵᱚ ᱟᱹᱛᱩ ᱠᱚᱨᱮ ᱟᱨ ᱩᱱᱠᱩ ᱥᱟᱵ ᱠᱟᱛᱮᱫ ᱠᱚ ᱤᱫᱤᱭᱮᱫᱼᱟ᱾ ᱮᱱᱠᱷᱟᱱ ᱟᱵᱚ ᱱᱟᱦᱟᱜ ᱩᱱᱠᱩ ᱞᱟᱹᱜᱤᱫ ᱜᱮᱵᱚᱱ ᱪᱟᱥᱮᱜᱼᱟ, ᱚᱱᱠᱟ ᱫᱚ ᱵᱟᱝᱜᱮ᱾ ᱟᱵᱚ ᱵᱚᱱ ᱪᱟᱥ ᱟᱵᱚᱱ, ᱟᱵᱚᱨᱮᱱ ᱜᱤᱫᱽᱨᱟᱹ ᱠᱚᱜᱮ ᱚᱱᱠᱟ ᱠᱚ ᱛᱮᱭᱟᱨᱚᱜ ᱢᱟ ᱡᱮ ᱟᱠᱚ ᱢᱟᱲᱟᱝ ᱥᱮᱫ ᱠᱚ ᱤᱫᱤᱭᱟ᱾ ᱮᱱᱠᱷᱟᱱ ᱚᱱᱟ ᱯᱩᱭᱥᱟᱹ ᱡᱟᱦᱟᱸ ᱱᱟᱦᱟᱜ ᱦᱤᱡᱩᱜᱼᱟ ᱥᱮ ᱤᱭᱟᱹᱜᱼᱟ, ᱚᱱᱟ ᱫᱚ ᱟᱵᱚ ᱴᱷᱮᱱ ᱛᱟᱦᱮᱱᱟ᱾ ᱟᱨ ᱟᱵᱚᱨᱮᱱ ᱜᱤᱫᱽᱨᱟᱹ ᱦᱚᱸ ᱠᱟᱹᱢᱤ ᱧᱟᱢ ᱠᱮᱜᱼᱟᱭ ᱚᱱᱟ ᱨᱮᱫᱚ᱾ ᱟᱨ ᱵᱟᱝᱠᱷᱟᱱ ᱱᱩᱠᱩ ᱜᱤᱫᱽᱨᱟᱹ ᱚᱠᱚᱭᱮ ᱮᱢᱟ ᱠᱚᱣᱟ ᱠᱟᱹᱢᱤ? ᱱᱤᱛᱚᱜ ᱢᱟ ᱠᱟᱹᱢᱤ ᱦᱚᱸ ᱵᱟᱭ ᱧᱟᱢᱚᱜ ᱠᱟᱱᱟ᱾ ᱛᱚ ᱚᱱᱟ ᱥᱮᱫ ᱦᱚᱸ ᱟᱵᱚ ᱵᱚᱱ ᱪᱤᱱᱛᱟᱹ ᱫᱷᱟᱨᱟ ᱵᱚᱱ ᱤᱫᱤ ᱢᱟ᱾ ᱟᱨ ᱱᱚᱣᱟ ᱞᱟᱹᱜᱤᱫ ᱜᱮᱞᱤᱧ ᱢᱮᱱᱟ ᱡᱮ ᱡᱟᱦᱟᱸ ᱪᱮᱱ ᱯᱮ ᱮᱦᱚᱵ ᱟᱠᱟᱫᱼᱟ, ᱚᱱᱟ ᱵᱟᱵᱚᱱ ᱨᱟᱹᱯᱩᱫ ᱦᱚᱪᱚᱣᱟᱜᱼᱟ᱾ ᱟᱨ ᱚᱱᱟᱨᱮ ᱢᱟᱲᱟᱝ ᱥᱮᱫ ᱱᱟᱦᱟᱜ ᱟᱹᱰᱤ ᱵᱮᱥ ᱵᱮᱥ ᱡᱤᱱᱤᱥ ᱢᱮᱱᱟᱜᱼᱟ, ᱟᱹᱰᱤ ᱱᱟᱯᱟᱭ ᱱᱟᱯᱟᱭ ᱡᱤᱱᱤᱥ ᱢᱮᱱᱟᱜᱼᱟ ᱟᱵᱚ ᱞᱟᱹᱜᱤᱫ ᱦᱚᱸ, ᱟᱵᱚᱨᱮᱱ ᱜᱤᱫᱽᱨᱟᱹ ᱠᱚ ᱞᱟᱹᱜᱤᱫ ᱦᱚᱸ᱾ ᱟᱨ ᱢᱤᱫᱴᱤᱡ ᱥᱤᱠᱷᱱᱟᱹᱛ ᱢᱮᱱᱟᱜᱼᱟ ᱚᱱᱟᱨᱮ, ᱢᱤᱫᱴᱤᱡ ᱱᱟᱦᱟᱜ ᱦᱚᱨ ᱰᱟᱦᱟᱨ ᱢᱮᱱᱟᱜᱼᱟ ᱡᱮ ᱟᱵᱚ ᱪᱮᱫ ᱞᱮᱠᱟ ᱦᱤᱡᱩᱜ ᱠᱟᱱ ᱫᱤᱱ ᱨᱮ ᱱᱟᱦᱟᱜ ᱵᱚᱱ ᱛᱟᱦᱮᱱ ᱞᱟᱹᱜᱤᱫ, ᱦᱤᱡᱩᱜ ᱠᱟᱱ ᱫᱤᱱ ᱨᱮ ᱟᱵᱚ ᱪᱮᱫ ᱞᱮᱠᱟ ᱢᱟᱲᱟᱝ ᱥᱮᱫ ᱵᱚᱱ ᱥᱮᱱᱚᱜ ᱞᱟᱹᱜᱤᱫ᱾ ᱛᱚ ᱱᱚᱣᱟ ᱫᱚ ᱡᱟᱦᱟᱸ ᱛᱤᱱᱟᱹᱜ ᱞᱮ ᱥᱟᱨᱦᱟᱣ ᱯᱮᱭᱟ, ᱟᱞᱮ ᱜᱚᱴᱟ ᱜᱮᱞᱮ ᱞᱟᱹᱭ ᱟᱠᱚᱣᱟ ᱡᱮ ᱢᱤᱰᱷᱤᱭᱟᱹ ᱟᱹᱛᱩ ᱨᱮ ᱱᱚᱜᱼᱚᱭ ᱱᱚᱝᱠᱟ, ᱱᱚᱝᱠᱟ, ᱱᱚᱝᱠᱟ ᱠᱟᱹᱢᱤ ᱦᱩᱭᱩᱜᱼᱟ᱾ ᱛᱚ ᱱᱚᱣᱟ ᱫᱚ ᱢᱤᱫᱴᱤᱡ ᱩᱫᱟᱦᱚᱨᱚᱱ ᱞᱮᱠᱟ ᱪᱟᱞᱟᱣ ᱟᱠᱟᱱᱟ᱾ ᱛᱚ ᱡᱚᱠᱷᱚᱱ ᱱᱚᱣᱟ ᱩᱫᱟᱦᱚᱨᱚᱱ ᱞᱮᱠᱟ ᱪᱟᱞᱟᱣ ᱟᱠᱟᱱᱟ, ᱟᱞᱚ ᱯᱮ ᱢᱩᱪᱟᱹᱫ ᱦᱚᱪᱚᱣᱟᱜᱼᱟ ᱱᱚᱣᱟ ᱫᱚ᱾ ᱟᱨᱦᱚᱸ ᱵᱮᱥ ᱵᱮᱥ ᱩᱫᱟᱦᱚᱨᱚᱱ ᱠᱚ ᱟᱹᱜᱩ ᱤᱫᱤ ᱯᱮ ᱟᱨ ᱢᱟᱲᱟᱝ ᱥᱮᱫ ᱥᱮᱱ ᱤᱫᱤ ᱯᱮ᱾ ᱟᱨ ᱥᱮᱵᱷᱤᱝᱥ ᱠᱚ ᱞᱟᱹᱜᱤᱫ ᱥᱮ ᱡᱟᱦᱟᱸ ᱜᱮ ᱱᱟᱦᱟᱜ ᱵᱮᱝᱠ ᱨᱮᱱᱟᱜ ᱡᱟᱦᱟᱱᱟᱜ ᱠᱷᱟᱛᱟ ᱵᱚᱱ ᱠᱷᱩᱞᱟᱹᱣ ᱟᱠᱟᱫ, ᱚᱱᱟ ᱫᱚ ᱱᱚᱝᱠᱟ ᱞᱮᱠᱟ ᱯᱚᱨᱤᱪᱟᱞᱚᱱ ᱯᱮ ᱡᱮ ᱡᱟᱦᱟᱸ ᱛᱤᱱ ᱨᱮ ᱫᱚᱨᱠᱟᱨᱚᱜᱼᱟ ᱩᱱ ᱡᱚᱠᱷᱚᱱ ᱜᱮ ᱚᱰᱚᱠ ᱯᱮ, ᱟᱨ ᱡᱟᱦᱟᱸ ᱛᱤᱱ ᱨᱮ ᱫᱚᱨᱠᱟᱨ ᱪᱟᱵᱟᱭᱮᱱᱟ ᱚᱱᱟ ᱫᱚᱵᱚᱱ ᱡᱚᱢᱟ ᱨᱩᱣᱟᱹᱲ ᱠᱟᱜ ᱢᱟ᱾ ᱮᱱᱠᱷᱟᱱ ᱚᱱᱟ ᱫᱚ ᱱᱟᱦᱟᱜ ᱤᱱᱴᱟᱨᱮᱥᱴ ᱵᱚᱱ ᱠᱚᱢ ᱦᱚᱪᱚ ᱫᱟᱲᱮᱭᱟᱜᱼᱟ᱾ ᱚᱱᱠᱟ ᱞᱮᱠᱟ ᱜᱮᱵᱚᱱ ᱤᱭᱟᱹᱭ ᱢᱟ᱾ ᱟᱨ ᱢᱤᱫ ᱡᱤᱱᱤᱥ ᱨᱮ ᱟᱞᱮ ᱞᱮ ᱜᱚᱲᱚ ᱞᱮ ᱮᱢ ᱫᱟᱲᱮᱭᱟᱜᱼᱟ᱾ ᱟᱨ ᱡᱩᱫᱤ ᱟᱯᱮᱭᱟᱜ ᱠᱷᱟᱛᱟ ᱠᱚ ᱛᱟᱯᱮ ᱚᱱᱠᱟ ᱤᱭᱟᱹ ᱨᱮᱡᱤᱥᱴᱟᱨ ᱠᱚ, ᱚᱱᱟ ᱠᱚ ᱢᱟ ᱱᱟᱦᱟᱜ ᱵᱚᱱ ᱵᱟᱰᱟᱭ ᱜᱮᱭᱟᱵᱚᱱ ᱡᱮ ᱚᱱᱟ ᱠᱚᱫᱚ ᱡᱚᱛᱚ ᱨᱮᱡᱤᱥᱴᱟᱨ ᱛᱟᱵᱚᱱ ᱛᱮᱭᱟᱨ ᱜᱮ ᱫᱚᱨᱠᱟᱨ ᱵᱮᱥ ᱞᱮᱠᱟᱜᱮ᱾ ᱟᱨ ᱚᱱᱟ ᱠᱚ ᱡᱩᱫᱤ ᱚᱰᱤᱴ ᱞᱮᱠᱟ ᱯᱮ ᱢᱮᱱ ᱦᱚᱪᱚᱭᱟ ᱡᱮ ᱦᱳᱭ ᱴᱷᱤᱠ ᱜᱮᱭᱟ, ᱟᱞᱮᱭᱟᱜ ᱦᱚᱸ ᱠᱟᱹᱡ ᱪᱩᱞᱩᱝ ᱠᱷᱟᱛᱟ ᱠᱚ ᱧᱮᱞ ᱧᱚᱜ ᱠᱟᱜ ᱯᱮ, ᱮᱱᱠᱷᱟᱱ ᱱᱚᱝᱠᱟ ᱟᱞᱮ ᱞᱮ ᱦᱤᱡᱩᱜ ᱡᱚᱠᱷᱟᱱ ᱞᱮ ᱠᱟᱹᱡ ᱪᱩᱞᱩᱝ ᱞᱮ ᱧᱮᱞ ᱠᱟᱛᱮᱫ ᱞᱮ ᱞᱟᱹᱭ ᱦᱚᱸ ᱞᱮ ᱞᱟᱹᱭ ᱧᱚᱜ ᱟᱯᱮᱭᱟ ᱡᱮ ᱦᱳᱭ ᱢᱟ ᱱᱚᱝᱠᱟ ᱱᱚᱝᱠᱟ ᱧᱚᱜ ᱤᱭᱟᱹ ᱧᱚᱜ ᱯᱮ᱾ ᱚᱱᱟ ᱦᱚᱸ ᱢᱤᱫᱴᱤᱡ ᱟᱹᱰᱤ ᱢᱟᱨᱟᱝ ᱟᱞᱮ ᱯᱟᱦᱴᱟ ᱥᱮᱫ ᱠᱷᱚᱱ ᱜᱚᱲᱚ ᱦᱩᱭ ᱫᱟᱲᱮᱭᱟᱜᱼᱟ ᱡᱩᱫᱤ ᱟᱯᱮ ᱯᱮ ᱫᱚᱨᱠᱟᱨᱚᱜᱼᱟ᱾ ᱟᱞᱮ ᱟᱥᱟ ᱱᱟᱦᱟᱜ ᱡᱮ ᱚᱱᱟ ᱠᱚᱫᱚ ᱱᱟᱦᱟᱜ ᱟᱹᱰᱤ ᱱᱟᱯᱟᱭ ᱛᱮᱜᱮ ᱯᱮ ᱤᱭᱟᱹᱭᱮᱫᱼᱟ᱾ ᱮᱱ ᱨᱮᱦᱚᱸ ᱟᱨ ᱡᱩᱫᱤ ᱜᱚᱲᱚ ᱯᱮ ᱫᱚᱨᱠᱟᱨᱚᱜᱼᱟ, ᱚᱱᱟ ᱠᱚᱦᱚᱸ ᱟᱞᱮ ᱞᱮ ᱜᱚᱲᱚ ᱞᱮ ᱪᱟᱞ ᱫᱟᱲᱮᱭᱟᱜᱼᱟ᱾ ᱟᱫᱚ ᱯᱟᱞᱮᱫ ᱞᱤᱧ ᱵᱩᱡᱷᱟᱹᱣᱟ, ᱟᱹᱰᱤ ᱢᱟᱨᱟᱝ ᱴᱚᱯᱤᱠ ᱠᱟᱱᱟ ᱱᱟᱦᱟᱜ ᱱᱚᱣᱟ ᱢᱟᱨᱠᱮᱴᱤᱝ ᱢᱟ ᱱᱟᱦᱟᱜ, ᱦᱮᱸ ᱥᱮ᱾ ᱢᱩᱞ ᱢᱩᱞ ᱡᱤᱱᱤᱥ ᱱᱟᱦᱟᱜ ᱡᱟᱦᱟᱸ ᱠᱚ, ᱤᱱᱟᱹ ᱠᱚ ᱱᱟᱦᱟᱜ ᱞᱤᱧ ᱞᱟᱹᱭᱟᱫ ᱵᱚᱱᱟ᱾ ᱟᱫᱚ ᱟᱨᱦᱚᱸ ᱢᱤᱫ ᱫᱷᱟᱣ ᱞᱤᱧ ᱟᱯᱮ ᱜᱮᱞᱤᱧ ᱤᱭᱟᱹ ᱯᱮᱭᱟ, ᱟᱨ ᱥᱟᱨᱦᱟᱣ ᱥᱟᱶᱛᱮ ᱱᱚᱣᱟ ᱱᱟᱦᱟᱜ ᱞᱤᱧ ᱤᱭᱟᱹᱭᱟ ᱡᱮ ᱟᱹᱰᱤ ᱪᱮᱦᱨᱟ ᱯᱮ ᱠᱟᱹᱢᱤᱭᱮᱫᱼᱟ, ᱟᱨ ᱱᱚᱣᱟ ᱠᱟᱹᱢᱤ ᱫᱚ ᱟᱞᱚᱯᱮ ᱢᱩᱪᱟᱹᱫ ᱦᱚᱪᱚᱣᱟᱜᱼᱟ᱾ ᱢᱩᱪᱟᱹᱫ ᱨᱮᱱᱟᱜ ᱠᱟᱛᱷᱟ ᱜᱮ ᱱᱟᱦᱟᱜ ᱵᱟᱝ ᱠᱟᱱᱟ, ᱚᱱᱛᱮ ᱫᱚ ᱱᱟᱦᱟᱜ ᱱᱚᱝᱠᱟ ᱜᱮᱞᱤᱧ, ᱚᱱᱟ ᱥᱮᱫ ᱫᱚ ᱩᱭᱦᱟᱹᱨ ᱦᱚᱸ ᱵᱟᱝ ᱜᱮ᱾ ᱟᱹᱰᱤ ᱦᱚᱲ ᱱᱟᱦᱟᱜ ᱠᱚ ᱠᱚᱭᱚᱜ ᱟᱠᱟᱫ ᱯᱮᱭᱟ᱾ ᱱᱚᱣᱟ ᱫᱚ ᱱᱟᱦᱟᱜ ᱟᱞᱚᱯᱮ ᱩᱭᱦᱟᱹᱨᱟ ᱡᱮ ᱟᱯᱮ ᱥᱩᱢᱩᱝ ᱜᱮ ᱱᱟᱦᱟᱜ ᱤᱭᱟᱹ ᱢᱮᱱᱟᱜ ᱯᱮᱭᱟ, ᱚᱱᱠᱟ ᱫᱚ ᱵᱟᱝ ᱜᱮ᱾ ᱟᱹᱰᱤ ᱦᱚᱲ ᱠᱚ ᱠᱚᱭᱚᱜ ᱟᱠᱟᱫ ᱯᱮᱭᱟ, ᱟᱹᱰᱤ ᱦᱚᱲ ᱱᱚᱰᱮ ᱠᱷᱚᱱ ᱯᱨᱮᱨᱚᱱᱟ ᱦᱚᱸᱠᱚ ᱧᱟᱢᱮᱫᱼᱟ ᱠᱚ, ᱟᱨ ᱟᱹᱰᱤ ᱦᱚᱲ ᱱᱚᱰᱮ ᱠᱷᱚᱱ ᱪᱮᱫᱚᱜ ᱨᱮᱱᱟᱜ ᱦᱚᱸᱠᱚ ᱪᱮᱥᱴᱟᱭᱮᱫᱼᱟ᱾ ᱛᱚ ᱦᱩᱭ ᱫᱟᱲᱮᱭᱟᱜᱼᱟ ᱱᱟᱦᱟᱜ ᱦᱤᱡᱩᱜ ᱠᱟᱱ ᱫᱤᱱ ᱨᱮ ᱟᱯᱮ ᱱᱟᱦᱟᱜ ᱥᱮᱱ ᱠᱟᱛᱮᱫ ᱮᱴᱟᱜ ᱡᱟᱭᱜᱟ ᱨᱮᱦᱚᱸ ᱱᱟᱦᱟᱜ ᱴᱨᱮᱱᱤᱝ ᱱᱟᱦᱟᱜ ᱯᱮ ᱮᱢᱟ ᱠᱚᱣᱟ, ᱚᱱᱠᱟ ᱦᱚᱸ ᱱᱟᱦᱟᱜ ᱦᱩᱭ ᱫᱟᱲᱮᱭᱟᱜᱼᱟ, ᱦᱮᱸ ᱥᱮ? ᱛᱚ ᱚᱱᱟ ᱞᱟᱹᱜᱤᱫ ᱟᱹᱰᱤ ᱵᱮᱥ ᱯᱮ ᱠᱟᱹᱢᱤ ᱠᱟᱱᱟ, ᱟᱹᱰᱤ ᱱᱟᱯᱟᱭ ᱯᱮ ᱠᱟᱹᱢᱤ ᱠᱟᱱᱟ᱾ ᱟᱞᱮ ᱯᱟᱦᱴᱟ ᱥᱮᱫ ᱠᱷᱚᱱ ᱡᱚᱛᱚ ᱞᱮᱠᱟᱱ ᱜᱚᱲᱚ, ᱟᱞᱮ ᱱᱚᱝᱠᱟ ᱡᱟᱦᱟᱱᱟᱜ ᱟᱣᱮᱨᱱᱮᱥ ᱞᱮᱠᱟᱱ ᱜᱚᱲᱚ ᱠᱚ, ᱟᱨ ᱡᱟᱦᱟᱸ ᱪᱮᱫᱚᱜ ᱞᱮᱠᱟᱱ ᱜᱚᱲᱚ ᱠᱚ, ᱚᱱᱟ ᱠᱚ ᱟᱞᱮ ᱞᱮ ᱢᱮᱱᱟ, ᱚᱱᱟ ᱠᱚᱫᱚ ᱟᱞᱮ ᱞᱮ ᱮᱢ ᱫᱟᱲᱮᱭᱟᱯᱮᱭᱟ᱾ ᱟᱨ ᱛᱟᱥᱟᱨ ᱨᱮᱱᱟᱝ ᱟᱹᱰᱤ ᱵᱮᱥ ᱠᱟᱹᱢᱤ ᱠᱟᱱᱟ᱾ ᱟᱨ ᱛᱟᱥᱟᱨ ᱵᱳᱨᱰ ᱥᱟᱞᱟᱜ ᱛᱮ ᱟᱵᱚ ᱵᱚᱱ ᱡᱩᱲᱟᱹᱜ ᱟᱵᱚᱱ, ᱟᱨ ᱚᱱᱟ ᱠᱚᱨᱮᱱᱟᱜ ᱦᱚᱸ ᱟᱞᱮ ᱦᱚᱸᱞᱮ ᱜᱚᱲᱚ ᱟᱯᱮᱭᱟ ᱚᱱᱟ ᱤᱭᱟᱹ ᱫᱚ᱾ ᱟᱨ ᱵᱷᱚᱞᱤᱭᱩᱢ ᱪᱮᱛᱟᱱ ᱨᱮ ᱠᱟᱹᱡ ᱪᱩᱞᱩᱝ ᱵᱚᱱ ᱤᱭᱟᱹ ᱧᱚᱜᱽ ᱢᱟ᱾ ᱟᱨ ᱡᱩᱫᱤ ᱡᱟᱦᱟᱸ ᱞᱮᱠᱟ ᱱᱟᱦᱟᱜ ᱱᱚᱰᱮ ᱠᱷᱟᱨᱥᱚᱣᱟ ᱠᱚᱨᱮ ᱦᱚᱸ ᱱᱟᱦᱟᱜ ᱢᱮᱱᱟᱜ ᱠᱚᱣᱟ ᱛᱟᱥᱟᱨ ᱤᱭᱟᱹ ᱨᱮᱱ ᱱᱟᱦᱟᱜ, ᱟᱵᱚᱨᱮᱱ ᱚᱱᱛᱮᱱ ᱨᱮᱦᱚᱸ ᱩᱱᱠᱩ ᱦᱚᱸᱠᱚ ᱠᱟᱹᱢᱤ ᱠᱟᱱᱟ ᱱᱟᱦᱟᱜ ᱠᱚ, ᱱᱩᱠᱤᱱ ᱱᱟᱦᱟᱜ ᱪᱟᱢᱤ ᱢᱮᱰᱟᱢ ᱛᱤᱠᱤᱱ ᱱᱟᱦᱟᱜ ᱤᱭᱟᱹ ᱱᱟᱦᱟᱜ, ᱩᱱᱠᱩ ᱜᱨᱩᱯ ᱠᱚ ᱱᱟᱦᱟᱜ ᱯᱟᱞᱮᱫ ᱠᱤᱪᱷᱤᱴᱟ ᱫᱚ ᱱᱟᱦᱟᱜ ᱠᱚ ᱠᱟᱹᱢᱤ ᱠᱟᱱᱟ ᱠᱚ, ᱚᱱᱠᱟ ᱞᱤᱧ ᱟᱸᱡᱚᱢ ᱟᱠᱟᱫᱼᱟ ᱱᱟᱦᱟᱜ, ᱚᱱᱠᱟ ᱤᱭᱟᱹ᱾ ᱛᱚ ᱩᱱᱠᱩ ᱥᱟᱞᱟᱜ ᱦᱚᱸᱵᱚᱱ ᱡᱩᱲᱟᱹᱣ ᱫᱟᱲᱮᱭᱟᱜᱼᱟ᱾ ᱟᱪᱪᱷᱟ, ᱟᱪᱪᱷᱟ, ᱠᱩᱞᱤ ᱠᱤᱱ ᱵᱤᱱ ᱥᱮ ᱱᱟᱦᱟᱜ᱾ ᱟᱹᱞᱤᱧ ᱡᱟᱦᱟᱸ ᱛᱤᱱᱟᱹᱜ ᱱᱟᱦᱟᱜ ᱟᱹᱞᱤᱧ ᱴᱷᱮᱱ ᱠᱷᱚᱵᱚᱨ ᱢᱮᱱᱟᱜᱼᱟ, ᱟᱹᱠᱤᱱ ᱯᱟᱦᱴᱟ ᱥᱮᱫ ᱠᱷᱚᱱ ᱦᱚᱸ ᱱᱟᱦᱟᱜ ᱠᱤᱪᱷᱤᱴᱟ ᱠᱚ ᱠᱟᱹᱢᱤ ᱠᱟᱱᱟ᱾ ᱟᱨ ᱚᱸᱰᱮ ᱱᱟᱦᱟᱜ ᱱᱟᱵᱟᱨᱰ ᱯᱟᱦᱴᱟ ᱥᱮᱫ ᱠᱷᱚᱱ ᱱᱟᱦᱟᱜ ᱟᱹᱰᱤᱜᱟᱱ ᱱᱟᱦᱟᱜ ᱠᱚ ᱮᱢ ᱟᱠᱟᱣᱟᱫ ᱠᱚᱣᱟ, ᱱᱟᱵᱟᱨᱰ ᱯᱟᱦᱴᱟ ᱥᱮᱫ ᱠᱷᱚᱱ᱾ ᱛᱚ ᱚᱱᱟ ᱟᱵᱚ ᱦᱚᱸ ᱱᱚᱣᱟ ᱯᱟᱦᱴᱟ ᱵᱚᱱ ᱟᱹᱜᱩ ᱨᱮᱱᱟᱜ ᱵᱚᱱ ᱪᱮᱥᱴᱟᱭᱟ᱾ ᱛᱚ ᱚᱱᱟ ᱜᱚᱲᱚ ᱠᱚ ᱡᱩᱫᱤ ᱵᱚᱱ ᱧᱟᱢ ᱫᱟᱲᱮᱭᱟᱜᱼᱟ, ᱮᱱᱠᱷᱟᱱ ᱟᱹᱰᱤ ᱢᱟᱨᱟᱝ ᱢᱟᱨᱟᱝ ᱜᱚᱲᱚ ᱠᱟᱱᱟ ᱚᱱᱟ ᱠᱚᱫᱚ, ᱢᱟᱱᱮ ᱱᱮᱥᱱᱟᱞ ᱞᱮᱵᱮᱞ ᱨᱮᱱᱟᱜ ᱜᱚᱲᱚ ᱠᱚ ᱠᱟᱱᱟ ᱚᱱᱟ ᱠᱚ᱾ ᱛᱚ ᱟᱠᱚ ᱫᱚ ᱱᱟᱦᱟᱜ ᱢᱤᱫᱴᱤᱡ ᱫᱚ ᱱᱟᱦᱟᱜ ᱠᱚ ᱤᱭᱟᱹ ᱟᱠᱟᱫᱼᱟ ᱠᱚ, ᱟᱨ ᱚᱱᱠᱟ ᱱᱟᱦᱟᱜ ᱯᱟᱞᱮᱫ ᱢᱤᱫ ᱜᱨᱩᱯ ᱫᱚ ᱱᱟᱦᱟᱜ ᱠᱚ ᱢᱟᱲᱟᱝ ᱟᱠᱟᱱᱟ ᱱᱟᱦᱟᱜ ᱚᱱᱠᱟ ᱞᱮᱠᱟ᱾ ᱟᱫᱚ ᱟᱵᱚ ᱦᱚᱸᱵᱚᱱ ᱢᱟᱲᱟᱝ ᱫᱟᱲᱮᱭᱟᱜᱼᱟ, ᱚᱱᱟ ᱠᱚ ᱥᱠᱳᱯ ᱢᱮᱱᱟᱜᱼᱟ, ᱟᱨ ᱚᱱᱛᱮ ᱥᱮᱫ ᱠᱷᱚᱱ ᱟᱵᱚ ᱵᱚᱱ ᱢᱟᱲᱟᱝ ᱥᱮᱫ ᱵᱚᱱ ᱥᱮᱱ ᱫᱟᱲᱮᱭᱟᱜᱼᱟ᱾ ᱟᱫᱚ ᱟᱨ ᱡᱟᱦᱟᱱᱟᱜ ᱠᱚ ᱛᱟᱵᱚᱱ ᱚᱱᱠᱟ ᱡᱩᱫᱤ ᱞᱤᱧ ᱢᱮᱱᱟ, ᱱᱤᱭᱟᱹ ᱠᱷᱟᱴᱚ ᱤᱭᱟᱹᱨᱮ, ᱥᱚᱢᱚᱭ ᱨᱮ, ᱯᱟᱞᱮᱫ ᱚᱠᱟ ᱠᱚ ᱵᱟᱹᱞᱤᱧ ᱴᱟᱪ ᱫᱟᱲᱮᱭᱟᱜ ᱠᱷᱟᱱ, ᱚᱱᱠᱟ ᱥᱯᱮᱥᱤᱯᱷᱤᱠ ᱡᱩᱫᱤ ᱠᱩᱠᱞᱤ ᱠᱚ ᱛᱟᱵᱚᱱ ᱢᱮᱱᱟᱜᱼᱟ, ᱮᱱᱠᱷᱟᱱ ᱫᱚᱵᱚᱱ ᱞᱟᱹᱭ ᱫᱟᱲᱮᱭᱟᱜᱼᱟ, ᱠᱩᱞᱤ ᱫᱟᱲᱮᱭᱟᱜᱼᱟ ᱵᱚᱱ᱾ ᱟᱹᱰᱤ ᱦᱚᱲ ᱛᱟᱞᱮ ᱢᱮᱱᱟᱜ ᱠᱚᱣᱟ, ᱩᱱᱠᱩ ᱦᱚᱸᱠᱚ ᱚᱱᱟ ᱨᱮᱠᱚ ᱠᱷᱚᱡᱟ ᱫᱟᱲᱮᱭᱟᱜᱼᱟ ᱠᱚ᱾ ᱢᱟ ᱮᱱᱠᱷᱟᱱ ᱟᱹᱞᱤᱧ ᱯᱟᱦᱴᱟ ᱥᱮᱫ ᱠᱷᱚᱱ ᱫᱚ ᱟᱹᱰᱤ ᱟᱹᱰᱤ ᱥᱟᱨᱦᱟᱣ᱾ ᱟᱨ ᱢᱤᱫ ᱫᱷᱟᱣ ᱛᱮᱵᱚᱱ ᱠᱟᱹᱢᱤ ᱵᱚᱱ ᱮᱦᱚᱵ ᱟᱠᱟᱫᱼᱟ, ᱱᱚᱝᱠᱟ ᱜᱮ ᱢᱟᱲᱟᱝ ᱥᱮᱫ ᱢᱤᱫ ᱫᱷᱟᱣ ᱛᱮᱵᱚᱱ ᱠᱟᱹᱢᱤ ᱤᱫᱤᱭᱟ᱾ ᱟᱨ ᱡᱟᱦᱟᱸ ᱛᱤᱱ ᱨᱮᱜᱮ ᱟᱞᱮ ᱥᱟᱞᱟᱜ ᱱᱚᱝᱠᱟᱱ ᱵᱮᱝᱠ ᱨᱮᱱᱟᱝ ᱥᱮ ᱡᱟᱦᱟᱱᱟᱜ ᱜᱮ ᱢᱟᱨᱠᱮᱴᱤᱝ ᱨᱮᱱᱟᱝ ᱡᱟᱦᱟᱸ ᱜᱮ ᱜᱟᱞᱢᱟᱨᱟᱣ ᱛᱟᱦᱮᱱᱟ, ᱰᱟᱭᱨᱮᱠᱴ ᱯᱷᱳᱱ ᱟᱞᱮ ᱯᱮ᱾ ᱚᱱᱟ ᱞᱟᱹᱜᱤᱫ ᱱᱟᱦᱟᱜ ᱢᱤᱫᱴᱤᱡ ᱨᱮᱥᱯᱚᱱᱥ ᱜᱨᱩᱯ ᱱᱟᱦᱟᱜ ᱞᱮ ᱢᱮᱱ ᱟᱠᱟᱫᱼᱟ᱾ ᱛᱚ ᱩᱱᱠᱩᱣᱟᱜ ᱛᱷᱨᱩ ᱛᱮ, ᱵᱟᱝᱠᱷᱟᱱ ᱰᱟᱭᱨᱮᱠᱴ ᱛᱷᱨᱩ ᱛᱮᱦᱚᱸ ᱟᱞᱮᱭᱟᱜ ᱯᱮ ᱯᱷᱳᱱ ᱫᱟᱲᱮᱭᱟᱞᱮᱭᱟ ᱯᱮ, ᱠᱩᱞᱤ ᱫᱟᱲᱮᱭᱟᱞᱮᱭᱟ ᱯᱮ᱾ ᱪᱮᱫ ᱦᱚᱸ ᱞᱟᱡᱟᱣ ᱵᱚᱛᱚᱨ ᱨᱮᱱᱟᱝ ᱚᱱᱟ ᱪᱮᱫ ᱦᱚᱸ ᱤᱭᱟᱹ ᱵᱟᱝ ᱠᱟᱱᱟ᱾ ᱟᱨ ᱪᱤᱠᱟᱹᱛᱮ ᱱᱤᱛᱚᱝ ᱱᱚᱣᱟ ᱠᱚᱫᱚ ᱟᱹᱰᱤ ᱯᱷᱟᱥᱴ ᱱᱤᱛᱚᱝ ᱪᱟᱞᱟᱜ ᱠᱟᱱᱟ ᱫᱩᱱᱤᱭᱟᱹ᱾ ᱟᱨ ᱡᱩᱫᱤ ᱢᱤᱫ ᱫᱤᱱ ᱦᱚᱸᱵᱤᱱ ᱜᱷᱟᱹᱲᱤᱠ ᱮᱱᱟ, ᱮᱱᱠᱷᱟᱱ ᱫᱚ ᱟᱹᱰᱤᱜᱟᱱ ᱱᱚᱠᱥᱟᱱ ᱜᱚᱫᱚᱜᱼᱟ, ᱚᱱᱠᱟ ᱦᱚᱸ ᱢᱮᱱᱟᱜᱼᱟ᱾ ᱛᱚ ᱚᱱᱟ ᱞᱟᱹᱜᱤᱫ ᱟᱞᱚᱵᱚᱱ ᱞᱟᱡᱟᱣ ᱵᱚᱛᱚᱨᱚᱜ ᱢᱟ, ᱟᱵᱚ ᱞᱟᱹᱜᱤᱫ ᱵᱚᱱ ᱠᱟᱹᱢᱤ ᱠᱟᱱᱟ᱾ ᱟᱵᱚ ᱢᱤᱫ ᱫᱷᱟᱣ ᱛᱮᱵᱚᱱ ᱢᱮᱱ ᱟᱠᱟᱫᱼᱟ ᱡᱮ ᱢᱤᱫ ᱫᱷᱟᱣ ᱛᱮᱵᱚᱱ ᱠᱟᱹᱢᱤᱭᱟ, ᱮᱱᱠᱷᱟᱱ ᱫᱚ ᱚᱱᱟ ᱩᱱᱟᱹᱜ ᱚᱫᱷᱤᱠᱟᱨ ᱫᱚ ᱟᱞᱮ ᱦᱚᱸᱞᱮ ᱮᱢᱟ ᱯᱮ ᱠᱟᱱᱟ ᱡᱮ ᱡᱟᱦᱟᱸ ᱛᱤᱱ ᱨᱮᱜᱮ ᱟᱯᱮ ᱯᱮ ᱫᱚᱨᱠᱟᱨᱚᱜᱼᱟ, ᱟᱯᱮ ᱠᱩᱞᱤ ᱞᱮᱯᱮ, ᱡᱟᱦᱟᱱᱟᱜ ᱜᱮ ᱟᱞᱮ ᱴᱷᱮᱱ ᱚᱱᱠᱟᱱᱟᱜ ᱵᱟᱲᱟᱭ ᱞᱮᱠᱟᱱ ᱡᱤᱱᱤᱥ ᱛᱟᱦᱮᱱᱟ, ᱟᱞᱮ ᱮᱢ ᱪᱟᱞ ᱨᱮᱱᱟᱜ ᱞᱮ ᱠᱩᱨᱩᱢᱩᱴᱩᱭᱟᱞᱮ, ᱪᱮᱥᱴᱟᱭᱟᱞᱮ᱾ ᱢᱟ ᱮᱱᱠᱷᱟᱱ ᱟᱹᱰᱤ ᱟᱹᱰᱤ ᱥᱟᱨᱦᱟᱣ᱾ ᱟᱹᱞᱤᱧ ᱯᱟᱦᱴᱟ ᱥᱮᱫ ᱠᱷᱚᱱ ᱫᱚ ᱤᱱᱟᱹᱜ ᱜᱮ᱾ ᱟᱨ ᱡᱟᱦᱟᱱᱟᱜ ᱠᱚᱜᱮ ᱠᱩᱠᱞᱤ ᱢᱮᱱᱟᱜ ᱠᱷᱟᱱ ᱫᱚ ᱟᱨᱦᱚᱸ ᱵᱚᱱ ᱠᱩᱞᱤ᱾ ᱢᱟ ᱮᱱᱠᱷᱟᱱ ᱡᱚᱦᱟᱨ ᱜᱮ᱾ ᱛᱮᱦᱮᱧ ᱱᱚᱣᱟ ᱯᱚᱧᱪᱟᱭᱮᱛ ᱥᱚᱪᱤᱵᱟᱞᱚᱭ ᱢᱮᱲᱤᱭᱟ ᱨᱮᱱᱟᱝ ᱡᱟᱦᱟᱸ ᱟᱠᱷᱲᱟ ᱨᱮ ᱥᱟᱱᱟᱢ ᱠᱚᱵᱚ ᱥᱮᱴᱮᱨ ᱟᱠᱟᱱᱟ, ᱱᱚᱣᱟ ᱟᱹᱛᱩ ᱨᱤᱱ ᱢᱟᱹᱡᱷᱤ ᱵᱟᱵᱟ, ᱢᱟᱹᱡᱷᱤ ᱟᱭᱳ, ᱱᱟᱭᱠᱮ ᱵᱟᱵᱟ, ᱱᱟᱭᱠᱮ ᱟᱭᱳ, ᱟᱹᱛᱩ ᱢᱟᱹᱡᱷᱤ ᱢᱚᱬᱮ ᱦᱚᱲ, ᱟᱨ ᱥᱟᱶᱛᱮ ᱥᱮᱴᱮᱨ ᱟᱠᱟᱱ ᱦᱩᱰᱤᱧ ᱦᱩᱰᱤᱧ ᱢᱟᱹᱭ ᱵᱟᱹᱵᱩ ᱛᱟᱠᱚ, ᱟᱨ ᱱᱚᱰᱮ ᱠᱚ ᱥᱮᱴᱮᱨ ᱟᱠᱟᱱ All India Bank Employee Welfare Association ᱨᱤᱱ ᱥᱟᱱᱟᱢ ᱜᱚᱢᱠᱮ ᱠᱚ ᱤᱧ ᱯᱟᱦᱴᱟ ᱠᱷᱚᱱ ᱥᱟᱹᱜᱩᱱ ᱡᱚᱦᱟᱨ᱾ ᱤᱧ ᱫᱚ ᱱᱟᱦᱟᱜ ᱟᱢᱯᱟ ᱠᱩᱢᱟᱨ ᱦᱮᱢᱵᱨᱚᱢ, ᱟᱹᱛᱩ ᱛᱤᱧ ᱫᱚ ᱠᱟᱫᱢᱟ᱾ ᱟᱫᱚ ᱛᱟᱦᱮᱸ ᱫᱚ ᱱᱟᱦᱟᱜ ᱤᱧ ᱫᱚ ᱳᱭᱮᱥᱴ ᱵᱮᱝᱜᱚᱞ ᱨᱤᱧ ᱛᱟᱦᱮᱱᱟ᱾ ᱪᱟᱹᱠᱨᱤ ᱞᱟᱡ ᱡᱟᱞᱟ ᱟᱹᱰᱤ ᱢᱟᱨᱟᱝ ᱡᱟᱞᱟ ᱠᱟᱱᱟ, ᱟᱫᱚ ᱚᱱᱛᱮ ᱨᱮᱜᱤᱧ ᱪᱟᱹᱠᱨᱤᱭᱟ᱾ ᱟᱫᱚ ᱛᱮᱦᱮᱧ ᱫᱚ ᱤᱧ ᱫᱚ ᱰᱟᱭᱨᱮᱠᱴ ᱢᱮᱫᱽᱱᱤᱯᱩᱨ ᱠᱷᱚᱱ ᱜᱮ ᱱᱟᱦᱟᱜ ᱟᱯᱮ ᱠᱚ ᱥᱟᱞᱟᱜ ᱜᱟᱞᱢᱟᱨᱟᱣ ᱜᱤᱧ ᱦᱮᱡ ᱟᱠᱟᱱᱟ ᱰᱟᱭᱨᱮᱠᱴ᱾ ᱟᱸᱡᱚᱢ ᱠᱮᱜᱼᱟᱹᱧ ᱢᱟᱲᱟᱝ ᱠᱷᱚᱱ ᱜᱮ ᱱᱩᱠᱩ ᱜᱚᱢᱠᱮ ᱠᱚ ᱫᱟᱨᱟᱭ ᱛᱮ ᱱᱚᱰᱮ ᱤᱭᱟᱹ ᱪᱟᱞᱟᱜ ᱠᱟᱱᱟ, ᱠᱳᱪᱤᱝ ᱥᱮᱱᱴᱟᱨ ᱡᱟᱦᱟᱸ ᱪᱟᱞᱟᱜ ᱠᱟᱱᱟ ᱯᱩᱱ ᱡᱟᱭᱜᱟ ᱨᱮ, ᱚᱱᱟ ᱢᱚᱫᱽᱫᱷᱮ ᱨᱮ ᱱᱚᱰᱮ ᱢᱤᱫᱴᱟᱝ ᱟᱨ ᱟᱞᱮ ᱥᱩᱨ ᱨᱮᱜᱮ ᱱᱟᱦᱟᱜ ᱦᱤᱛᱠᱩ ᱨᱮ ᱢᱤᱫᱴᱟᱝ ᱫᱚ, ᱦᱤᱛᱠᱩ ᱢᱮᱱᱟᱜᱼᱟ ᱠᱮᱰᱚ ᱨᱮ᱾ ᱡᱮᱦᱮᱛᱩ ᱤᱧ ᱫᱚ ᱴᱤᱪᱤᱝ ᱯᱷᱤᱞᱰ ᱨᱮ ᱢᱤᱱᱟᱹᱧᱟ, ᱠᱚᱞᱮᱡᱽ ᱨᱤᱧ ᱯᱟᱲᱦᱟᱣ ᱠᱚᱣᱟ ᱮᱠᱷᱮᱱ ᱡᱩᱣᱟᱹᱱ ᱠᱚᱲᱟ ᱠᱩᱲᱤ ᱠᱚ᱾ ᱟᱵᱚᱣᱟᱜ ᱡᱚᱛᱚ ᱜᱮ ᱧᱮᱞ ᱟᱠᱟᱱᱟ, ᱤᱠᱳᱱᱚᱢᱤ ᱡᱟᱦᱟᱸ ᱯᱨᱚᱵᱞᱮᱢ ᱛᱟᱵᱚ, ᱚᱱᱟ ᱢᱟ ᱜᱚᱴᱟ ᱜᱮ ᱢᱮᱱᱟᱜᱼᱟ᱾ ᱛᱮᱦᱮᱧ ᱟᱯᱮ ᱡᱟᱦᱟᱸ ᱯᱮ ᱠᱟᱹᱢᱤ ᱠᱟᱱᱟ, ᱱᱚᱣᱟ ᱟᱹᱰᱤ ᱢᱟᱨᱟᱝ ᱯᱨᱚᱵᱞᱮᱢ ᱠᱟᱱ ᱜᱮᱭᱟ᱾ ᱤᱧ ᱫᱚ ᱚᱱᱟᱨᱮ ᱨᱤᱥᱟᱨᱪ ᱦᱚᱸ ᱱᱟᱜ ᱤᱧ ᱨᱤᱥᱟᱨᱪ ᱮᱜᱼᱟ᱾ ᱛᱮᱦᱮᱧ ᱫᱚ ᱵᱟᱹᱧ ᱫᱮᱠᱷᱟᱣ ᱟᱯᱮᱭᱟ, ᱤᱧ ᱟᱹᱰᱤ ᱜᱟᱱ ᱜᱚᱢᱠᱮ ᱠᱚ ᱱᱟᱜ ᱤᱧ ᱫᱮᱠᱷᱟᱣ ᱟᱠᱚᱣᱟ ᱨᱤᱥᱟᱨᱪ ᱨᱮᱱᱟᱝ ᱡᱟᱦᱟᱸ ᱛᱤᱱᱟᱹᱜ ᱤᱧ ᱫᱟᱲᱮ ᱟᱠᱟᱜᱼᱟ᱾ ᱚᱱᱟ ᱢᱚᱫᱽᱫᱷᱮ ᱨᱮ ᱱᱩᱠᱩ ᱜᱤᱫᱽᱨᱟᱹ ᱠᱚ ᱡᱟᱦᱟᱸ ᱜᱟᱭᱤᱰ, ᱚᱱᱟ ᱦᱚᱸ ᱢᱤᱫᱴᱟᱝ ᱯᱟᱨᱴ ᱠᱟᱱᱟ, ᱡᱟᱦᱟᱸ ᱫᱚ ᱱᱟᱦᱟᱜ ᱜᱨᱩᱯ ᱨᱤᱧ ᱥᱮᱭᱟᱨ ᱞᱮᱜᱼᱟ᱾ ᱜᱨᱩᱯ ᱨᱮ ᱡᱮ ᱱᱚᱣᱟ ᱱᱚᱣᱟ ᱠᱚ ᱠᱟᱹᱢᱤ ᱫᱚᱨᱠᱟᱨ, ᱡᱮ ᱤᱧ ᱫᱚ ᱚᱱᱟ ᱢᱟᱲᱟᱝ ᱠᱷᱚᱱ ᱜᱤᱧ ᱥᱚᱨᱴ ᱟᱣᱩᱴ ᱞᱮᱜᱼᱟ ᱡᱮ ᱱᱤᱭᱟᱹ ᱱᱤᱭᱟᱹ ᱠᱚᱫᱚ ᱵᱟᱵᱚ ᱠᱟᱹᱢᱤ ᱞᱮᱠᱷᱟᱱ ᱫᱚ ᱵᱟᱝ ᱜᱟᱱᱚᱜᱼᱟ, ᱟᱨ ᱚᱱᱟ ᱚᱠᱚᱭ ᱫᱟᱨᱟᱭ ᱛᱮ ᱠᱟᱹᱢᱤ ᱜᱟᱱᱚᱜᱼᱟ, ᱚᱱᱟ ᱱᱟᱦᱟᱜ ᱧᱮᱞ ᱢᱮ ᱟᱵᱚᱣᱟᱜ ᱜᱨᱩᱯ ᱨᱤᱧ ᱮᱢ ᱟᱠᱟᱜᱼᱟ᱾ ᱱᱚᱜᱼᱚᱭ ᱡᱮ ᱥᱮᱞᱯ ᱦᱮᱞᱯ ᱜᱨᱩᱯ ᱯᱮ ᱞᱟᱹᱭᱮᱜᱼᱟ, ᱡᱮᱦᱮᱛᱩ ᱤᱧ ᱫᱚ ᱳᱭᱮᱥᱴ ᱵᱮᱝᱜᱚᱞ ᱨᱤᱧ ᱛᱟᱦᱮᱱᱟ, ᱱᱚᱰᱮᱱᱟᱜ ᱱᱟᱦᱟᱜ ᱟᱹᱣᱨᱤᱧ ᱵᱚᱞᱚ ᱜᱚᱫᱚᱜᱼᱟ᱾ ᱡᱷᱟᱲᱠᱷᱚᱸᱰ ᱨᱮ ᱪᱮᱫ ᱢᱮᱱᱟᱜᱼᱟ? ᱳᱭᱮᱥᱴ ᱵᱮᱝᱜᱚᱞ ᱨᱮᱫᱚ self help group and self employment ᱫᱚ ᱟᱞᱟᱫᱟ ᱛᱮ ᱢᱤᱱᱤᱥᱴᱨᱤ ᱠᱚ ᱵᱮᱱᱟᱣ ᱟᱠᱟᱫᱼᱟ᱾ ᱢᱟᱱᱮ ᱟᱹᱰᱤ ᱫᱩᱠ ᱨᱮᱭᱟᱜ ᱠᱟᱛᱷᱟ, ᱟᱵᱚ ᱡᱷᱟᱲᱠᱷᱚᱸᱰ ᱨᱮᱫᱚ ᱢᱤᱱᱤᱥᱴᱨᱤ ᱠᱚ ᱱᱩᱱᱟᱹᱜ ᱥᱚᱲᱮ ᱢᱮᱱᱟᱜᱼᱟ, ᱡᱟᱦᱟᱸ ᱫᱚ ᱠᱟᱹᱢᱤ ᱨᱮ ᱟᱹᱰᱤ ᱜᱮ ᱚᱥᱩᱵᱤᱫᱷᱟ ᱢᱮᱱᱟᱜᱼᱟ᱾ ᱳᱭᱮᱥᱴ ᱵᱮᱝᱜᱚᱞ ᱨᱮᱫᱚ 53ᱴᱤ ᱢᱤᱱᱤᱥᱴᱨᱤ ᱢᱮᱱᱟᱜᱼᱟ᱾ ᱟᱵᱚ ᱡᱷᱟᱲᱠᱷᱚᱸᱰ ᱨᱮᱱᱟᱝ ᱫᱚ ᱤᱧ ᱞᱮᱠᱷᱟ ᱞᱮᱜᱼᱟᱹᱧ, 24-25ᱴᱤ ᱜᱟᱱ ᱨᱮᱜᱮ ᱪᱟᱵᱟ ᱟᱠᱟᱫ᱾ ᱡᱟᱠ, ᱚᱱᱟ ᱫᱚ ᱜᱟᱞᱢᱟᱨᱟᱣ ᱨᱮᱭᱟᱜ ᱠᱟᱛᱷᱟ ᱠᱟᱱᱟ᱾ ᱟᱫᱚ ᱤᱧ ᱡᱟᱦᱟᱸ ᱱᱟᱦᱟᱜ ᱟᱯᱮ ᱥᱟᱞᱟᱜ ᱜᱟᱞᱢᱟᱨᱟᱣ, ᱡᱮ ᱤᱧ ᱫᱚ ᱩᱱᱫᱤᱱ ᱠᱷᱚᱱ ᱜᱮ ᱱᱚᱣᱟ ᱱᱟᱦᱟᱜ ᱤᱭᱩᱴᱤᱭᱩᱵᱽ, ᱯᱷᱮᱥᱵᱩᱠ, ᱱᱚᱣᱟ ᱨᱮᱫᱚ ᱟᱹᱰᱤ ᱡᱟᱹᱥᱛᱤᱧ ᱮᱠᱴᱤᱵᱷᱟ᱾ ᱛᱮᱦᱮᱧ ᱡᱟᱦᱟᱸ ᱠᱚᱵᱚ ᱜᱟᱞᱢᱟᱨᱟᱣ ᱠᱟᱱᱟ, ᱱᱚᱣᱟ ᱠᱚᱫᱚ ᱱᱟᱦᱟᱜ ᱤᱭᱩᱴᱤᱭᱩᱵᱽ ᱛᱟᱞᱟ ᱛᱮᱯᱮ ᱧᱟᱢᱟ᱾ ᱪᱮᱫ ᱵᱚ ᱫᱟᱲᱮᱭᱟᱜ ᱠᱟᱱᱟ, ᱵᱟᱵᱚ ᱫᱟᱲᱮᱭᱟᱜ ᱠᱟᱱᱟ, ᱥᱩᱫᱷᱩ ᱱᱚᱰᱮ ᱫᱚ ᱵᱟᱝᱜᱮ, ᱤᱧ ᱫᱚ ᱡᱟᱦᱟᱸ ᱨᱮᱜᱮᱧ ᱪᱟᱞᱟᱣ ᱫᱟᱲᱮᱭᱟᱜ ᱠᱟᱱᱟ, ᱩᱲᱤᱥᱥᱟ ᱦᱩᱭᱮᱱ, ᱵᱮᱝᱜᱚᱞ ᱨᱮ ᱦᱩᱭᱮᱱ, ᱡᱟᱦᱟᱸ ᱨᱮᱜᱮ, ᱚᱱᱟ ᱠᱚ ᱤᱭᱩᱴᱤᱭᱩᱵᱽ ᱛᱟᱞᱟᱛᱮ ᱟᱯᱮ ᱥᱟᱢᱟᱝ ᱨᱤᱧ ᱟᱹᱜᱩᱭᱮᱫ ᱛᱟᱵᱚᱱᱟ᱾ ᱚᱠᱟ ᱜᱟᱱᱚᱜ ᱠᱟᱱᱟ, ᱵᱟᱝ ᱜᱟᱱᱚᱜ ᱠᱟᱱᱟ, ᱡᱚᱛᱚ ᱠᱚᱜᱮ ᱦᱩᱭ ᱫᱟᱲᱮᱭᱟᱜᱼᱟ᱾ ᱱᱚᱰᱮ ᱱᱟᱯᱟᱭᱟᱜ ᱦᱩᱭᱩᱜ ᱠᱟᱱᱟ, ᱚᱱᱟ ᱫᱤᱥᱚᱢ ᱦᱚᱲ ᱨᱮ ᱜᱚᱢᱠᱮ ᱵᱟᱭ ᱞᱟᱹᱭ ᱠᱮᱜᱼᱟ ᱡᱮ ᱟᱯᱮ ᱜᱮ ᱯᱟᱪᱷᱮ ᱴᱨᱮᱱᱟᱨ ᱯᱮ ᱦᱩᱭᱩᱜᱼᱟ, ᱯᱟᱪᱷᱮ ᱮᱴᱟᱜ ᱨᱮ ᱟᱹᱰᱤ ᱪᱮᱦᱨᱟ ᱠᱚ ᱠᱟᱹᱢᱤᱭᱮᱜᱼᱟ, ᱚᱱᱟ ᱟᱯᱮ ᱠᱚ ᱥᱮ ᱟᱵᱚ ᱠᱚ ᱥᱟᱱᱟᱢ ᱠᱚᱛᱮ ᱵᱚᱱ ᱧᱮᱞ ᱪᱮᱫᱚᱜᱼᱟ᱾ ᱛᱚ ᱚᱱᱟᱛᱮ ᱤᱧᱤᱧ ᱱᱮᱦᱚᱨ ᱯᱮᱭᱟ ᱡᱮ ᱱᱚᱜᱼᱚᱭ ᱡᱮ ᱱᱚᱝᱠᱟᱱᱟᱜ ᱫᱩᱯᱲᱩᱵ ᱠᱚᱯᱮ ᱦᱚᱦᱚᱭᱮᱜᱼᱟ ᱟᱨ ᱯᱮ ᱫᱩᱲᱩᱵ ᱠᱟᱱᱟ, ᱠᱟᱹᱢᱤ ᱠᱟᱱᱟ, ᱥᱮᱞᱯ ᱦᱮᱞᱯ ᱟᱨ ᱥᱮᱞᱯ ᱮᱢᱯᱞᱚᱭᱢᱮᱱᱴ ᱫᱚ ᱢᱤᱫᱴᱤᱡ ᱟᱹᱰᱤ ᱢᱟᱨᱟᱝ ᱜᱮ ᱯᱟᱱᱛᱷᱟ ᱠᱟᱱᱟ, ᱯᱞᱟᱱ ᱠᱟᱱᱟ, ᱡᱟᱦᱟᱸ ᱨᱮᱫᱚ ᱟᱵᱚ ᱟᱹᱰᱤ ᱰᱷᱮᱨ ᱵᱚ ᱠᱟᱹᱢᱤ ᱫᱟᱲᱮᱭᱟᱜᱼᱟ᱾ ᱱᱚᱜᱼᱚᱭ ᱡᱮ ᱢᱩᱱᱜᱟᱹ ᱟᱲᱟᱜ ᱨᱮᱭᱟᱜ ᱠᱟᱛᱷᱟᱭ ᱞᱟᱹᱭᱮᱜᱼᱟ, ᱢᱩᱱᱜᱟᱹ ᱟᱲᱟᱜ ᱟᱯᱮ ᱡᱩᱫᱤ ᱤᱭᱩᱴᱤᱭᱩᱵᱽ ᱨᱮᱯᱮ ᱯᱟᱸᱡᱟᱭᱟ, ᱟᱵᱚ ᱱᱚᱰᱮ ᱫᱚ ᱠᱳᱱᱳ ᱥᱮᱛᱟᱜ ᱟᱹᱭᱩᱵ ᱤᱱᱟᱹ ᱜᱮᱵᱚ ᱡᱚᱢᱮᱫ ᱛᱮ ᱵᱷᱮᱞᱩ ᱵᱟᱹᱱᱩᱜᱼᱟ, ᱢᱮᱱᱠᱷᱟᱱ ᱵᱤᱫᱮᱥ ᱨᱮ ᱱᱚᱣᱟ ᱨᱮᱱᱟᱝ ᱡᱩᱫᱤ ᱢᱤᱢᱤᱫᱴᱟᱝ ᱟᱯᱮ ᱵᱷᱤᱰᱤᱭᱳ ᱥᱮ ᱱᱮᱴ ᱨᱮᱯᱮ ᱯᱟᱸᱡᱟᱭᱟ, ᱱᱚᱣᱟ ᱨᱮᱱᱟᱝ ᱵᱤᱥᱟᱞ ᱰᱤᱢᱟᱱᱰ ᱢᱮᱱᱟᱜᱼᱟ᱾ ᱛᱟᱦᱚᱞᱮ ᱟᱵᱚ ᱴᱷᱮᱱ ᱡᱟᱦᱟᱸ ᱦᱩᱭ ᱫᱟᱲᱮᱭᱟᱜᱼᱟ ᱵᱷᱮᱞᱩ ᱵᱟᱹᱱᱩᱜᱼᱟ, ᱵᱟᱦᱨᱮ ᱨᱮ ᱵᱷᱮᱞᱩ ᱢᱮᱱᱟᱜᱼᱟ, ᱪᱮᱠᱟ ᱵᱚ ᱵᱟᱲᱟᱭ ᱦᱚᱪᱚᱭᱮᱭᱟ ᱡᱮ ᱟᱞᱮ ᱴᱷᱮᱱ ᱱᱚᱣᱟ ᱢᱮᱱᱟᱜᱼᱟ? ᱠᱳᱣᱟᱱᱴᱤᱴᱤ ᱨᱮᱱᱟᱜ ᱡᱟᱦᱟᱸ ᱠᱟᱛᱷᱟᱭ ᱞᱟᱹᱭ ᱠᱮᱜᱼᱟ, ᱟᱯᱮ ᱡᱩᱫᱤ ᱠᱳᱣᱟᱱᱴᱤᱴᱤ ᱵᱟᱯᱮ ᱠᱚᱨᱟᱣᱟ, ᱵᱟᱦᱨᱮ ᱨᱮᱱᱟᱝ ᱤᱫᱤ ᱨᱮᱱᱟᱝ ᱫᱚ ᱩᱭᱦᱟᱹᱨ ᱜᱮ ᱟᱞᱚᱯᱮ ᱩᱭᱦᱟᱹᱨᱟ᱾ ᱠᱳᱣᱟᱱᱴᱤᱴᱤ ᱪᱷᱟᱲᱟ ᱱᱟᱜ ᱵᱟᱦᱨᱮ ᱦᱚᱲ ᱫᱚ ᱪᱮᱫᱟᱜ? ᱟᱡ ᱦᱚᱸᱛᱚ ᱚᱸᱰᱮ ᱠᱷᱚᱱ ᱵᱟᱨ ᱯᱩᱭᱥᱟᱹ ᱡᱟᱦᱟᱸᱭ ᱜᱮ ᱱᱟᱦᱟᱜ ᱤᱫᱤᱭᱟ, ᱡᱟᱦᱟᱸᱭ ᱜᱮ ᱢᱟᱨᱠᱮᱴᱤᱝᱟ, ᱵᱟᱨ ᱯᱩᱭᱥᱟᱹ ᱡᱩᱫᱤ ᱵᱟᱭ ᱚᱰᱚᱠᱟᱭᱟ, ᱦᱮᱸ, ᱛᱟᱦᱚᱞᱮ ᱠᱳᱣᱟᱱᱴᱤᱴᱤ ᱨᱮ ᱫᱚᱨᱠᱟᱨ᱾ ᱫᱚᱥᱟᱨ ᱫᱚ ᱱᱚᱜᱼᱚᱭ ᱡᱮ ᱡᱟᱦᱟᱸ ᱯᱮ ᱠᱟᱹᱢᱤ ᱠᱟᱱᱟ, ᱱᱚᱣᱟ ᱠᱚ ᱪᱮᱫ ᱞᱮᱠᱟ ᱨᱮᱠᱚᱨᱰ ᱯᱮ ᱫᱚᱦᱚᱭᱮᱫᱼᱟ ᱥᱮ ᱪᱮᱫ ᱞᱮᱠᱟ ᱯᱮ ᱠᱟᱹᱢᱤᱭᱮᱫᱼᱟ, ᱥᱮ ᱟᱵᱚᱣᱟᱜ ᱱᱚᱣᱟ ᱮᱨᱤᱭᱟ ᱨᱮ ᱟᱨᱦᱚᱸ ᱪᱮᱫ ᱪᱮᱫ ᱵᱚ ᱪᱮᱠᱟ ᱫᱟᱲᱮᱭᱟᱜᱼᱟ, ᱱᱚᱣᱟ ᱠᱚ ᱵᱟᱨᱮᱛᱮ ᱜᱟᱞᱢᱟᱨᱟᱣ ᱯᱮ ᱛᱟᱵᱚ᱾ ᱥᱚᱢᱚᱭ ᱥᱚᱢᱚᱭ ᱨᱮ ᱡᱩᱫᱤ ᱯᱮ ᱫᱟᱲᱮᱭᱟᱜᱼᱟ, ᱟᱞᱮ ᱠᱚ ᱠᱟᱹᱡ ᱠᱷᱚᱡᱽ ᱞᱮᱯᱮ, ᱚᱱᱛᱚᱛᱚ ᱛᱤᱱᱟᱹᱜ ᱞᱮ ᱞᱟᱹᱭ ᱫᱟᱲᱮ ᱯᱮᱭᱟ ᱚᱱᱟ ᱫᱚ ᱵᱟᱝᱜᱮ, ᱢᱮᱱᱠᱷᱟᱱ ᱟᱯᱮ ᱠᱚᱣᱟᱜ ᱠᱟᱛᱷᱟ ᱫᱤᱥᱚᱢ ᱦᱚᱲ ᱞᱮ ᱵᱟᱲᱟᱭ ᱦᱚᱪᱚ ᱠᱚᱣᱟ᱾ ᱱᱚᱣᱟ ᱫᱚ ᱤᱧ ᱞᱮᱠᱟᱛᱮ ᱤᱧ ᱪᱷᱩᱴᱟᱹᱣ ᱱᱟᱜ ᱤᱧ ᱪᱷᱩᱴᱟᱹᱣ ᱟᱠᱟᱱᱟ᱾ ᱱᱚᱣᱟ ᱫᱚ ᱦᱩᱭᱱᱟ ᱥᱮᱞᱯᱷ ᱦᱮᱞᱯ ᱜᱨᱩᱯ ᱨᱮᱭᱟᱜ᱾ ᱱᱚᱜᱼᱚᱭ ᱡᱮ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱛᱮᱦᱮᱧ ᱱᱚᱰᱮ ᱠᱳᱪᱤᱝ ᱩᱱᱠᱩ ᱵᱟᱠᱷᱨᱟ ᱵᱚ ᱪᱷᱩᱴᱟᱹᱣ ᱟᱠᱟᱱᱟ᱾ ᱟᱵᱚ ᱡᱚᱛᱚ ᱜᱮᱵᱚ ᱵᱟᱲᱟᱭᱟ ᱟᱹᱛᱩ ᱫᱤᱥᱚᱢ ᱨᱮᱱᱟᱝ ᱪᱮᱫ ᱚᱵᱚᱥᱛᱷᱟ᱾ ᱱᱚᱜᱼᱚᱭ ᱯᱮ ᱪᱷᱩᱴᱟᱹᱣ ᱟᱠᱟᱱ ᱫᱚ, ᱱᱚᱣᱟ ᱢᱟᱫᱽᱫᱷᱚᱢ ᱛᱮ ᱚᱱᱛᱚᱛᱚ ᱡᱟᱦᱟᱸᱭ ᱠᱚᱠᱚ ᱠᱤᱪᱷᱩ ᱱᱟ ᱠᱤᱪᱷᱩ ᱥᱟᱠᱥᱮᱥ ᱠᱚ ᱧᱟᱢᱟ, ᱠᱤᱪᱷᱩ ᱡᱟᱦᱟᱸ ᱡᱟᱭᱜᱟ ᱨᱮ ᱵᱮᱥ ᱡᱟᱭᱜᱟ ᱨᱮᱠᱚ ᱪᱟᱞᱟᱜᱼᱟ, ᱚᱱᱟ ᱧᱮᱞᱛᱮ ᱟᱨᱦᱚᱸ ᱦᱚᱲ ᱠᱚ ᱢᱮᱥᱟᱜᱼᱟ᱾ ᱱᱚᱣᱟ ᱜᱮᱛᱚ ᱟᱵᱚᱣᱟᱜ ᱜᱩᱱ ᱫᱚ᱾ ᱢᱤᱫ ᱦᱚᱲ ᱵᱚᱞ ᱠᱷᱮᱞᱮ ᱪᱟᱞᱟᱜ ᱠᱷᱟᱱ ᱵᱚᱞ ᱠᱷᱮᱞ ᱜᱮᱭ ᱪᱟᱞᱟᱜᱼᱟ, ᱯᱟᱛᱟ ᱧᱮᱞᱮ ᱪᱟᱞᱟᱜ ᱠᱷᱟᱱ ᱯᱟᱛᱟ ᱧᱮᱞᱮ ᱪᱟᱞᱟᱜᱼᱟ᱾ ᱚᱞᱚᱜ ᱠᱟᱛᱮ ᱡᱮ ᱪᱮᱫ ᱪᱮᱠᱟ ᱜᱟᱱᱚᱜᱼᱟ, ᱱᱚᱣᱟ ᱟᱵᱚ ᱩᱫᱩᱜ ᱦᱩᱭ ᱟᱵᱚᱣᱟ ᱟᱨ ᱡᱮᱛᱮ ᱱᱚᱣᱟ ᱟᱨᱦᱚᱸ ᱠᱚ ᱯᱟᱸᱡᱟ ᱵᱚᱱ ᱢᱟ᱾ ᱟᱫᱚ ᱱᱚᱜᱼᱚᱭ ᱡᱮ ᱱᱚᱣᱟ ᱠᱚᱵᱚ ᱠᱟᱹᱢᱤ ᱠᱟᱱᱟ, ᱱᱚᱣᱟ ᱠᱟᱹᱢᱤ ᱧᱮᱞ ᱛᱮᱦᱚᱸ ᱟᱹᱰᱤ ᱦᱚᱲ ᱫᱚᱠᱚ ᱥᱩᱨᱩᱜᱼᱟ᱾ ᱟᱫᱚ ᱱᱚᱜᱼᱚᱭ ᱡᱮ ᱟᱯᱮ ᱠᱞᱟᱥᱨᱩᱢ ᱠᱚᱯᱮ ᱠᱚᱨᱟᱣᱟ, ᱱᱟᱣᱟ ᱱᱟᱣᱟ ᱮᱠᱴᱤᱵᱷᱤᱴᱤ ᱛᱟᱞᱟᱛᱮ, ᱛᱟᱞᱟ ᱛᱟᱞᱟᱨᱮ ᱱᱚᱜᱼᱚᱭ ᱛᱮᱦᱮᱧ 15 ᱟᱜᱚᱥᱴ ᱦᱩᱭᱱᱟ, ᱠᱤᱪᱷᱩ ᱮᱠᱴᱤᱵᱷᱤᱴᱤ ᱵᱚ ᱠᱚᱨᱟᱣ ᱠᱮᱜᱼᱟ᱾ ᱥᱠᱤᱞ ᱰᱮᱵᱷᱞᱚᱯᱢᱮᱱᱴ ᱦᱚᱸᱛᱚ ᱫᱚᱨᱠᱟᱨ᱾ ᱛᱮᱦᱮᱧ ᱢᱤᱫᱴᱟᱝ ᱜᱤᱫᱽᱨᱟᱹ ᱚᱞ ᱛᱮ ᱟᱹᱰᱤ ᱪᱮᱦᱨᱟᱭ ᱫᱟᱲᱮᱭᱟᱜ ᱱᱟ, ᱧᱮᱞ ᱢᱮ ᱵᱷᱟᱭᱵᱟ ᱨᱮᱫᱚ ᱱᱟᱦᱟᱜ ᱢᱤᱫ ᱠᱟᱛᱷᱟ ᱦᱚᱸ ᱵᱟᱭ ᱨᱚᱲ ᱫᱟᱲᱮᱭᱟᱜᱼᱟ᱾ ᱢᱟᱭᱤᱠ ᱛᱮ ᱨᱚᱲ ᱟᱹᱰᱤ ᱡᱳᱨ ᱠᱚ ᱵᱚᱛᱚᱨᱚᱜᱼᱟ ᱟᱵᱚᱨᱮᱱ ᱜᱤᱫᱽᱨᱟᱹ ᱫᱚ, ᱚᱱᱟ ᱫᱚ ᱤᱧ ᱫᱚ ᱜᱚᱴᱟᱧ ᱧᱮᱞ ᱟᱠᱟᱫ ᱠᱚᱣᱟ᱾ ᱱᱩᱠᱩ ᱛᱤᱸᱜᱩ ᱠᱟᱛᱮᱫ ᱚᱱᱛᱚᱛᱚ ᱱᱚᱜᱼᱚᱭ ᱡᱮ ᱜᱚᱢᱠᱮ ᱠᱚᱠᱚ ᱦᱮᱡ ᱟᱠᱟᱱᱟ, ᱩᱱᱠᱩ ᱥᱟᱢᱟᱝ ᱨᱮ ᱡᱩᱫᱤ ᱵᱟᱨ ᱠᱟᱛᱷᱟ ᱠᱚ ᱨᱚᱲᱟ, ᱚᱱᱮ ᱡᱮ ᱤᱱᱴᱟᱨᱵᱷᱤᱭᱩ ᱥᱚᱢᱚᱭ ᱱᱟᱦᱟᱜ ᱡᱟᱦᱟᱸ ᱛᱟᱠᱚ ᱞᱟᱹᱠᱛᱤᱜᱼᱟ, ᱚᱱᱟ ᱨᱮᱱᱟᱝ ᱟᱹᱰᱤ ᱢᱟᱨᱟᱝ ᱵᱚᱛᱚᱨ ᱠᱟᱴᱟᱜᱼᱟ᱾ ᱛᱚ ᱦᱩᱰᱤᱧ ᱦᱩᱰᱤᱧ ᱮᱠᱴᱤᱵᱷᱤᱴᱤ ᱛᱟᱞᱟᱛᱮ ᱟᱵᱚᱨᱮᱱ ᱜᱤᱫᱽᱨᱟᱹ ᱠᱚ ᱚᱠᱟ ᱞᱮᱠᱟ ᱢᱤᱫᱴᱤᱡ ᱵᱮᱥ ᱰᱟᱦᱟᱨ ᱛᱮᱵᱚ ᱤᱫᱤ ᱫᱟᱲᱮᱭᱟᱠᱚᱣᱟ᱾ ᱤᱧ ᱯᱟᱦᱴᱟ ᱠᱷᱚᱱ, ᱜᱚᱢᱠᱮ ᱛᱟᱠᱚ ᱢᱟ ᱢᱮᱱᱟᱜ ᱠᱚᱜᱮᱭᱟ, ᱤᱧ ᱡᱟᱦᱟᱸ ᱛᱤᱱᱟᱹᱜ ᱤᱧ ᱫᱟᱲᱮᱭᱟᱜᱼᱟ ᱚᱱᱛᱚᱛᱚ ᱞᱟᱹᱭᱛᱮ ᱥᱮ ᱢᱤᱰᱤᱭᱟ, ᱤᱭᱩᱴᱤᱭᱩᱵᱽ, ᱯᱷᱮᱥᱵᱩᱠ ᱛᱟᱞᱟᱛᱮ ᱟᱯᱮ ᱥᱟᱱᱟᱢ ᱠᱚᱣᱟᱜ ᱠᱟᱛᱷᱟ ᱜᱮ ᱫᱤᱥᱚᱢ ᱦᱚᱲ ᱵᱟᱲᱟᱭ ᱦᱚᱪᱚ ᱨᱮᱱᱟᱝ ᱤᱧ ᱪᱮᱥᱴᱟᱧ ᱫᱚᱦᱚᱭᱟ᱾ ᱦᱮᱸ, ᱱᱤᱭᱟᱹ ᱠᱚ ᱢᱮᱱ ᱠᱟᱛᱮ ᱜᱮ ᱢᱟ ᱤᱧ ᱟᱨᱦᱚᱸᱧ ᱥᱟᱨᱦᱟᱣ ᱤᱧ ᱪᱟᱞ ᱯᱮᱭᱟ ᱡᱮ ᱱᱚᱜᱼᱚᱭ ᱱᱩᱱᱟᱹᱜ ᱢᱟᱨᱟᱝ ᱠᱟᱹᱢᱤ ᱦᱚᱨᱟ ᱯᱮ ᱥᱟᱵ ᱟᱠᱟᱜᱼᱟ᱾ ᱡᱚᱛᱚ ᱦᱚᱲᱛᱮ ᱵᱚᱸᱜᱟ ᱵᱩᱨᱩ ᱴᱷᱮᱱ ᱱᱮᱦᱚᱨᱚᱜ ᱟᱵᱚ ᱡᱮ ᱱᱚᱣᱟ ᱥᱟᱨ ᱠᱚᱜ ᱥᱟᱹᱜᱩᱱ ᱠᱚᱜ ᱛᱟᱵᱚᱱ ᱢᱟ᱾ ᱟᱫᱚ ᱢᱟ ᱮᱱᱠᱷᱟᱱ ᱥᱟᱱᱟᱢ ᱠᱚᱜᱮ ᱡᱚᱦᱟᱨ᱾